ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱞᱮᱠᱟᱱ ᱫᱤᱱ ᱨᱮ ᱥᱤᱠᱷᱱᱟᱹᱛ ᱨᱮᱱᱟᱜ ᱛᱤᱱᱟᱹᱜ ᱞᱟᱹᱠᱛᱤ ᱢᱮᱱᱟᱜ ᱟᱠᱟᱫᱟ, ᱟᱨ ᱥᱤᱠᱷᱱᱟᱹᱛ ᱪᱮᱫᱟᱜ ᱞᱟᱹᱠᱛᱤ ᱢᱮᱱᱟᱜ ᱟᱠᱟᱫᱟ᱾ ᱛᱤᱦᱤᱧ ᱦᱚᱠ ᱠᱟᱱᱟ, ᱟᱹᱭᱫᱟᱹᱨ ᱠᱟᱱᱟ ᱢᱤᱫᱴᱟᱝ ᱯᱟᱹᱴᱷᱩᱣᱟᱹᱣᱟᱜ, ᱢᱤᱫᱴᱟᱝ ᱜᱤᱫᱟᱹᱨᱟᱜ ᱥᱤᱠᱷᱱᱟᱹᱛ ᱨᱮᱱᱟᱜ ᱰᱟᱦᱟᱨ ᱛᱮ ᱪᱟᱪᱳ ᱨᱮᱱᱟᱜ᱾ ᱢᱮᱱᱠᱷᱟᱱ ᱥᱚᱨᱠᱟᱨᱤ ᱵᱷᱟᱵᱽᱛᱮ ᱡᱟᱦᱟᱸ ᱠᱚ ᱥᱩᱵᱤᱫᱷᱟ ᱧᱟᱢᱚᱜ ᱠᱟᱱᱟ, ᱚᱱᱟ ᱠᱚᱦᱚᱸ ᱦᱟᱛᱟᱣ ᱦᱩᱭᱩᱜᱼᱟ᱾ ᱟᱨ ᱡᱩᱫᱤ ᱡᱟᱦᱟᱸ ᱟᱛᱳ ᱨᱮ, ᱚᱲᱟᱜ ᱨᱮ ᱯᱟᱹᱨᱠᱟᱹᱣ ᱵᱟᱹᱱᱩᱜ ᱟᱠᱟᱫᱟ ᱚᱞᱚᱜ ᱯᱟᱲᱦᱟᱣ ᱨᱮᱱᱟᱜ, ᱢᱮᱱᱫᱚ ᱢᱤᱫᱴᱟᱝ ᱦᱚᱲ, ᱢᱮᱱᱫᱚ ᱡᱟᱦᱟᱸᱭ ᱞᱟᱹᱴᱩ ᱦᱚᱲ ᱧᱮᱞ ᱠᱟᱛᱮ ᱜᱮ ᱜᱤᱫᱟᱹᱨ ᱠᱚ ᱥᱮᱬᱟᱭᱟᱠᱚ, ᱩᱱᱠᱩᱣᱟᱜ ᱛᱟᱲᱟᱢ ᱰᱟᱦᱟᱨ ᱜᱮᱠᱚ ᱟᱯᱱᱟᱨᱟ᱾ ᱮᱱᱛᱮᱠᱷᱟᱱ ᱚᱱᱠᱟᱱ ᱢᱤᱫᱴᱟᱝ ᱡᱩᱫᱤ ᱡᱟᱭᱜᱟ ᱢᱮᱱᱟᱜ ᱟᱠᱟᱫᱟ, ᱟᱹᱛᱩ ᱢᱮᱱᱟᱜ ᱟᱠᱟᱫᱟ, ᱚᱲᱟᱜ ᱢᱮᱱᱟᱜ ᱟᱠᱟᱫᱟ, ᱚᱸᱰᱮ ᱠᱷᱚᱱ ᱯᱟᱹᱴᱷᱩᱣᱟᱹ ᱠᱚ, ᱜᱤᱫᱟᱹᱨ ᱠᱚ ᱚᱞᱚᱜ ᱰᱟᱦᱟᱨ ᱛᱮ ᱪᱟᱪᱳ ᱠᱚ ᱨᱮᱱᱟᱜ ᱫᱟᱭᱵᱷᱟᱨ ᱦᱚᱸ ᱠᱟᱱᱟ ᱡᱟᱦᱟᱸᱭ ᱫᱚ ᱞᱟᱦᱟ ᱛᱮᱜᱮ ᱩᱱᱤ ᱫᱚᱭ ᱥᱤᱠᱷᱱᱟᱹᱛ ᱟᱠᱟᱱᱟ, ᱡᱟᱦᱟᱸᱭ ᱫᱚ ᱱᱤᱛ ᱛᱤᱸᱜᱩ ᱠᱮᱴᱮᱡ ᱟᱠᱟᱱᱟᱭ, ᱩᱱᱠᱩ ᱦᱚᱲᱟᱜ ᱞᱟᱹᱠᱛᱤ ᱠᱟᱱᱟ ᱛᱤᱦᱤᱧ ᱪᱟᱪᱳ ᱟᱹᱜᱩ ᱨᱮᱱᱟᱜ᱾ ᱟᱨ ᱚᱱᱠᱟᱱᱟᱜ ᱠᱟᱹᱢᱤ ᱜᱮ ᱠᱟᱹᱢᱤᱭᱮᱫᱟᱭ ᱵᱟᱵᱩᱱᱟᱛᱷ ᱴᱩᱰᱩ᱾ ᱮᱱᱛᱮᱠᱷᱟᱱ ᱛᱤᱦᱤᱧ ᱥᱤᱠᱷᱱᱟᱹᱛ ᱵᱟᱵᱚᱫ ᱛᱮ ᱢᱤᱫᱴᱟᱝ ᱯᱟᱹᱴᱷᱩᱣᱟᱹᱣᱟᱜ ᱡᱟᱦᱟᱸ ᱞᱮᱠᱟ ᱥᱟᱱᱛᱟᱲ ᱜᱤᱫᱟᱹᱨ ᱠᱚ ᱚᱞ ᱯᱟᱲᱦᱟᱣ ᱮ ᱪᱮᱫ ᱟᱠᱚ ᱠᱟᱱᱟ, ᱛᱤᱦᱤᱧ ᱩᱱᱠᱩ ᱜᱤᱫᱟᱹᱨᱟᱜ ᱛᱤᱦᱤᱧ ᱦᱚᱠ ᱦᱚᱸ ᱠᱟᱱᱟ ᱡᱮ ᱢᱤᱫᱴᱟᱝ ᱦᱩᱰᱤᱧ ᱜᱤᱫᱟᱹᱨ ᱟᱭᱟᱜ ᱟᱭᱳ ᱟᱲᱟᱝ ᱛᱮᱭ ᱯᱟᱲᱦᱟᱣ ᱫᱟᱲᱮᱭᱟᱜ ᱢᱟ ᱦᱩᱰᱤᱧ ᱩᱢᱮᱨ ᱠᱷᱚᱱ᱾ ᱱᱚᱣᱟ ᱫᱚ ᱢᱤᱫᱴᱟᱝ ᱯᱷᱟᱱᱰᱟᱢᱮᱱᱴᱟᱞ ᱨᱟᱭᱤᱴᱥ ᱠᱟᱱᱟ᱾ ᱱᱚᱣᱟ ᱥᱚᱝᱵᱤᱫᱷᱟᱱ ᱨᱮᱦᱚᱸ ᱱᱚᱣᱟ ᱦᱚᱠ ᱫᱚᱭ ᱮᱢᱚᱜ ᱠᱟᱱᱟ᱾ ᱮᱱᱛᱮᱠᱷᱟᱱ ᱦᱚᱸᱜᱼᱚᱭ ᱱᱚᱣᱟ ᱦᱚᱠ ᱠᱚ ᱵᱟᱰᱟᱭ ᱞᱟᱹᱜᱤᱫ ᱛᱮᱦᱚᱸ ᱥᱤᱠᱷᱱᱟᱹᱛ ᱨᱮᱱᱟᱜ ᱞᱟᱹᱠᱛᱤ ᱢᱮᱱᱟᱜ ᱟᱠᱟᱫᱟ᱾ ᱛᱤᱦᱤᱧ ᱥᱤᱠᱷᱱᱟᱹᱛ ᱨᱮᱱᱟᱜ ᱟᱨᱦᱚᱸ ᱟᱭᱢᱟ ᱞᱮᱠᱟᱱᱟᱜ ᱞᱟᱹᱠᱛᱤ ᱢᱮᱱᱟᱜ ᱟᱠᱟᱫᱟ᱾ ᱫᱟᱨᱟᱭ ᱠᱟᱱ ᱫᱤᱱ ᱨᱮ ᱢᱤᱫᱴᱟᱝ ᱯᱤᱲᱦᱤ ᱱᱟᱯᱟᱭ ᱴᱷᱟᱶ ᱨᱮ ᱤᱫᱤ ᱥᱟᱶ ᱥᱟᱶᱛᱮ ᱫᱟᱨᱟᱭ ᱠᱟᱱ ᱫᱤᱱ ᱨᱮᱱ ᱯᱤᱲᱦᱤ ᱠᱚ ᱩᱱᱠᱩ ᱟᱨᱦᱚᱸ ᱢᱤᱫᱴᱟᱝ ᱱᱟᱯᱟᱭ ᱴᱷᱟᱶ ᱠᱚ ᱧᱟᱢᱟ᱾ ᱩᱱᱠᱩ ᱚᱱᱟ ᱱᱟᱯᱟᱭ ᱴᱷᱟᱶ ᱨᱮᱠᱚ ᱥᱮᱱ ᱞᱮᱱᱠᱷᱟᱱ ᱚᱴᱳᱢᱮᱴᱤᱠᱮᱞᱤ ᱢᱤᱫᱴᱟᱝ ᱥᱟᱶᱛᱟ ᱢᱤᱫᱴᱟᱝ ᱱᱟᱯᱟᱭ ᱰᱟᱦᱟᱨ ᱛᱮ ᱪᱟᱞᱟᱜᱼᱟ, ᱢᱟᱨᱥᱟᱞ ᱰᱟᱦᱟᱨ ᱛᱮ ᱪᱟᱞᱟᱜᱼᱟ᱾ ᱟᱨ ᱢᱤᱫᱴᱟᱝ ᱱᱟᱯᱟᱭ ᱴᱷᱟᱶ, ᱛᱤᱦᱤᱧ ᱡᱟᱦᱟᱸ ᱥᱟᱱᱛᱟᱲ ᱥᱚᱢᱟᱡᱽ, ᱥᱟᱱᱛᱟᱲ ᱥᱟᱶᱛᱟ ᱨᱮᱸᱜᱮᱡ ᱱᱟᱪᱟᱨ ᱠᱚ ᱩᱯᱨᱩᱢᱚᱜ ᱠᱟᱱᱟ, ᱨᱮᱸᱜᱮᱡ ᱱᱟᱪᱟᱨ ᱢᱮᱱᱛᱮ ᱵᱟᱰᱟᱭᱚᱜᱚᱜ ᱠᱟᱱᱟ, ᱚᱱᱟ ᱨᱮᱸᱜᱮᱡ, ᱚᱱᱟ ᱱᱟᱪᱟᱨ ᱵᱟᱝ ᱛᱟᱦᱮᱱᱟ᱾ ᱛᱤᱦᱤᱧ ᱨᱮᱸᱜᱮᱡ ᱱᱟᱪᱟᱨ ᱢᱮᱱᱟᱜ ᱟᱠᱟᱫᱟ, ᱠᱟᱹᱢᱤ ᱵᱟᱝ ᱵᱟᱰᱟᱭ ᱛᱮᱫᱚ ᱵᱟᱝ, ᱠᱟᱹᱢᱤ ᱵᱟᱰᱟᱭ ᱠᱟᱛᱮᱫ ᱜᱮ᱾ ᱠᱟᱹᱢᱤ ᱵᱟᱰᱟᱭ ᱢᱮᱱᱟᱜᱼᱟ, ᱢᱮᱱᱠᱷᱟᱱ ᱚᱠᱟ ᱞᱮᱠᱟᱨᱮ ᱪᱮᱫ ᱠᱟᱹᱢᱤ ᱦᱩᱭᱩᱜᱼᱟ, ᱚᱱᱟ ᱵᱟᱰᱟᱭ ᱞᱟᱹᱜᱤᱫ ᱥᱤᱠᱷᱱᱟᱹᱛ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾ ᱛᱤᱦᱤᱧ ᱦᱚᱭᱛᱳ ᱡᱚᱛᱚ ᱦᱚᱲ ᱪᱟᱹᱠᱨᱤ ᱵᱟᱝ ᱠᱚ ᱧᱟᱢᱟ ᱚᱞ ᱯᱟᱲᱦᱟᱣ ᱠᱟᱛᱮᱫ, ᱴᱷᱤᱠᱟᱹᱱ ᱜᱮᱭᱟ, ᱢᱮᱱᱠᱷᱟᱱ ᱵᱮᱯᱟᱨ ᱵᱟᱹᱱᱤᱡᱽ ᱞᱟᱹᱜᱤᱫ ᱛᱮᱦᱚᱸ ᱥᱤᱠᱷᱱᱟᱹᱛ ᱨᱮᱱᱟᱜ ᱞᱟᱹᱠᱛᱤ ᱢᱮᱱᱟᱜ ᱟᱠᱟᱫᱟ᱾ ᱛᱤᱦᱤᱧ ᱢᱤᱫ ᱦᱚᱲ ᱥᱤᱠᱷᱱᱟᱹᱛ ᱵᱟᱭ ᱟᱨᱡᱟᱣ ᱞᱮᱠᱷᱟᱱ, ᱟᱹᱠᱤᱞ ᱜᱮᱭᱟᱱ ᱛᱮ ᱵᱟᱭ ᱢᱟᱨᱥᱟᱞ ᱞᱮᱱᱠᱷᱟᱱ, ᱩᱱᱤ ᱫᱟᱨᱟᱭ ᱠᱟᱱ ᱫᱤᱱ ᱨᱮ ᱡᱟᱦᱟᱱᱟᱜ ᱵᱮᱯᱟᱨ ᱨᱮ ᱵᱟᱭ ᱟᱬᱜᱚ ᱫᱟᱲᱮᱭᱟᱜᱼᱟ᱾ ᱟᱨ ᱵᱮᱯᱟᱨ ᱨᱮ ᱟᱬᱜᱚ ᱠᱟᱛᱮᱫ ᱦᱚᱸ ᱩᱱᱤ ᱠᱚᱲᱯᱟ ᱞᱟᱹᱜᱤᱫ ᱛᱮ ᱥᱤᱠᱷᱱᱟᱹᱛᱚᱜ ᱞᱟᱜᱟᱣᱮᱭᱟ᱾ ᱪᱮᱫᱟᱜ ᱥᱮ ᱚᱱᱟ ᱵᱮᱯᱟᱨ ᱨᱮᱱᱟᱜ ᱦᱚᱸ, ᱵᱮᱯᱟᱨ ᱦᱚᱸ ᱢᱤᱫᱴᱟᱝ ᱥᱟᱛᱟᱢ ᱠᱟᱱᱟ, ᱚᱱᱟ ᱵᱮᱯᱟᱨ ᱵᱟᱵᱚᱫ ᱛᱮᱦᱚᱸ ᱵᱟᱰᱟᱭ ᱨᱮᱱᱟᱜ ᱞᱟᱹᱠ ᱢᱮᱱᱟᱜ ᱟᱠᱟᱫᱟ᱾ ᱟᱨ ᱵᱮᱜᱚᱨ ᱢᱩᱨᱩᱠ ᱫᱚᱥᱟ ᱠᱟᱛᱮ ᱡᱟᱦᱟᱸᱭ ᱵᱮᱯᱟᱨ ᱨᱮ ᱟᱬᱜᱚ ᱞᱮᱱᱠᱷᱟᱱ ᱩᱱᱤ ᱫᱚ ᱠᱟᱹᱣᱰᱤ ᱜᱮᱠᱚ ᱮᱲᱮ ᱵᱷᱩᱲᱩᱡ ᱪᱟᱵᱟᱭᱮᱭᱟ ᱡᱚᱛᱚ ᱦᱚᱲᱛᱮ, ᱡᱟᱦᱟᱸ ᱫᱚ ᱩᱱᱟᱹᱜ ᱫᱤᱱ ᱦᱟᱹᱵᱤᱡ ᱦᱩᱭ ᱟᱠᱟᱱᱟ᱾ ᱢᱮᱱᱫᱚ ᱢᱤᱫ ᱚᱠᱛᱚ ᱛᱟᱦᱮᱸ ᱠᱟᱱᱟ, ᱡᱟᱦᱟᱸ ᱚᱠᱛᱚ ᱫᱚ ᱢᱟᱦᱟᱡᱚᱱ ᱠᱚᱣᱟᱜ ᱟᱢᱟᱞ ᱛᱟᱦᱮᱸ ᱠᱟᱱᱟ᱾ ᱩᱱ ᱥᱚᱢᱚᱭ ᱡᱟᱦᱟᱸ ᱦᱩᱲᱩ ᱤᱫᱤ ᱠᱚ ᱦᱤᱡᱩᱜ ᱠᱟᱱ ᱛᱟᱦᱮᱸᱫ, ᱠᱷᱟᱡᱽᱱᱟ ᱟᱹᱫᱟᱹᱭ ᱠᱚ ᱦᱤᱡᱩᱜ ᱠᱟᱱ ᱛᱟᱦᱮᱸᱫ, ᱡᱟᱦᱟᱸ 20 ᱯᱚᱱ ᱦᱩᱭᱩᱜᱚᱜᱼᱟ ᱥᱮ 20 ᱯᱟᱹᱭ ᱞᱟᱜᱟᱜᱼᱟ, ᱱᱚᱣᱟ 20 ᱯᱟᱹᱭ ᱛᱤᱥ ᱨᱮᱦᱚᱸ ᱵᱟᱝ ᱥᱮᱴᱮᱨᱚᱜ ᱠᱟᱱ ᱛᱟᱦᱮᱸᱫ᱾ 5, 6, 7, 8, 9, 10 ᱠᱟᱛᱮᱫ, 11, 12 ᱠᱟᱛᱮᱫ, ᱟᱨᱦᱚᱸ ᱥᱮᱭ 9, 10, 11 ᱠᱟᱛᱮᱫ ᱠᱚ ᱞᱮᱠᱷᱟ ᱤᱫᱤᱭᱟ, ᱛᱤᱥ ᱦᱚᱸ 20 ᱴᱷᱮᱱ ᱵᱟᱝ ᱠᱚ ᱥᱮᱴᱮᱨᱟ᱾ ᱟᱫᱚ ᱱᱚᱣᱟ ᱫᱚ ᱥᱤᱠᱷᱱᱟᱹᱛ ᱵᱟᱝ ᱵᱟᱰᱟᱭ ᱛᱮ ᱩᱱ ᱥᱚᱢᱚᱭ ᱯᱟᱹᱦᱤᱞ ᱦᱟᱯᱲᱟᱢ ᱠᱚᱠᱚ ᱮᱲᱮ ᱦᱚᱪᱚ ᱞᱮᱱᱟ᱾ ᱟᱨ ᱛᱤᱦᱤᱧ ᱦᱚᱸ ᱡᱩᱫᱤ ᱥᱤᱠᱷᱱᱟᱹᱛ ᱵᱟᱝ ᱟᱨᱡᱟᱣ ᱦᱩᱭᱩᱜᱼᱟ, ᱮᱸᱰᱮᱠᱷᱟᱱ ᱮᱲᱮ ᱵᱷᱩᱲᱩᱡ ᱮᱱᱮᱜᱼᱟ᱾ ᱱᱚᱰᱮ ᱟᱨᱦᱚᱸ ᱢᱤᱫᱴᱟᱝ ᱡᱤᱱᱤᱥ ᱵᱟᱰᱟᱭ ᱠᱟᱜ, 13 ᱯᱚᱭᱮᱱᱴ ᱨᱳᱥᱴᱟᱨ ᱨᱮᱱᱟᱜ ᱠᱟᱛᱷᱟ ᱟᱸᱡᱚᱢ ᱟᱠᱟᱫ ᱜᱮᱭᱟ ᱵᱚᱱ᱾ ᱠᱤᱪᱷᱤ ᱥᱮᱨᱢᱟ ᱢᱟᱲᱟᱝ ᱨᱮᱜᱮ ᱠᱮᱱᱫᱨᱚ ᱥᱚᱨᱠᱟᱨᱮ ᱜᱷᱳᱥᱚᱱᱟ ᱞᱮᱫ ᱛᱟᱦᱮᱸᱫ 13 ᱯᱚᱭᱮᱱᱴ ᱨᱳᱥᱴᱟᱨ ᱞᱟᱹᱜᱩᱜᱼᱟ, ᱟᱨ ᱞᱟᱹᱜᱩ ᱦᱚᱸ ᱞᱟᱹᱜᱩ ᱟᱠᱟᱱᱟ ᱠᱤᱪᱷᱤ ᱠᱤᱪᱷᱤ ᱡᱮᱜᱮᱛ ᱵᱤᱨᱫᱟᱹᱜᱟᱲ ᱠᱚᱨᱮ, ᱠᱤᱪᱷᱩ ᱡᱟᱭᱜᱟ ᱠᱚᱨᱮ᱾ ᱟᱨ ᱱᱚᱣᱟ 13 ᱯᱚᱭᱮᱱᱴ ᱨᱳᱥᱴᱟᱨ ᱛᱮ ᱥᱟᱱᱟᱢ ᱞᱮᱠᱟᱱᱟᱜ ᱱᱤᱭᱳᱜᱽ ᱠᱟᱹᱢᱤ ᱦᱚᱨᱟ ᱦᱩᱭᱩᱜᱼᱟ, ᱪᱟᱹᱠᱨᱤ ᱠᱟᱹᱢᱤ ᱦᱚᱨᱟ ᱦᱩᱭᱩᱜᱚᱜᱼᱟ᱾ ᱟᱨ ᱚᱱᱟ ᱱᱤᱛ ᱦᱟᱹᱵᱤᱡ ᱛᱮ ᱡᱟᱦᱟᱸ ᱨᱳᱥᱴᱟᱨ ᱛᱮ, ᱢᱮᱱᱫᱚ 100 ᱯᱚᱭᱮᱱᱴ ᱥᱮ 200 ᱯᱚᱭᱮᱱᱴ ᱨᱳᱥᱴᱟᱨ ᱛᱮ ᱡᱟᱦᱟᱸ ᱱᱤᱭᱳᱜᱽ ᱠᱟᱹᱢᱤ ᱦᱚᱨᱟ ᱪᱟᱞᱟᱜ ᱠᱟᱱᱟ, ᱚᱱᱟ ᱡᱩᱫᱤ 13 ᱯᱚᱭᱮᱱᱴ ᱨᱳᱥᱴᱟᱨ ᱛᱮ ᱠᱟᱹᱢᱤ ᱦᱚᱨᱟ ᱪᱟᱞᱟᱜᱚᱜᱼᱟ, ᱮᱸᱰᱮᱠᱷᱟᱱ ᱩᱱ ᱫᱚ ᱟᱹᱰᱤ ᱟᱱᱟᱴ ᱨᱮ ᱯᱟᱲᱟᱣ ᱟᱹᱱᱤᱡᱼᱟ᱾ ᱚᱠᱟ ᱞᱮᱠᱟ ᱟᱱᱟᱴ ᱨᱮ? 13 ᱯᱚᱭᱮᱱᱴ ᱨᱳᱥᱴᱟᱨ ᱡᱩᱫᱤ ᱜᱚᱴᱟ ᱞᱟᱹᱜᱩᱜᱼᱟ, ᱩᱱ ᱫᱚ ᱦᱚᱭᱛᱳ 280 ᱵᱚᱪᱷᱚᱨ ᱛᱟᱭᱚᱢ ᱛᱟᱭᱚᱢ ᱢᱤᱫᱴᱟᱝ ST ᱵᱷᱮᱠᱮᱱᱴ ᱦᱤᱡᱩᱜᱼᱟ, ᱱᱚᱝᱠᱟ ᱠᱟᱛᱮᱫ ᱟᱨᱠᱤ ᱪᱟᱹᱠᱨᱤ ᱵᱟᱹᱠᱨᱤ ᱧᱟᱢᱚᱜᱚᱜᱼᱟ᱾ ᱩᱱ ᱫᱚ ᱛᱤᱦᱤᱧ ᱡᱟᱦᱟᱸ ᱨᱤᱡᱟᱨᱵᱷᱮᱥᱚᱱ ᱨᱮᱱᱟᱜ ᱠᱳᱴᱟ ᱛᱮ ᱚᱞ ᱯᱟᱲᱦᱟᱣ ᱦᱩᱭᱩᱜᱚᱜ ᱠᱟᱱᱟ, ᱚᱱᱮ ᱚᱱᱟ ᱦᱚᱸ ᱩᱱ ᱫᱚ ᱴᱷᱤᱠ ᱴᱷᱟᱠ ᱚᱱᱟ ᱦᱚᱠ ᱵᱟᱝ ᱧᱟᱢᱚᱜᱼᱟ, ᱪᱟᱹᱠᱨᱤ ᱞᱟᱹᱜᱤᱫ ᱚᱱᱟ ᱥᱩᱵᱤᱫᱷᱟ ᱵᱟᱝ ᱧᱟᱢᱚᱜᱚᱜᱼᱟ᱾ ᱩᱱ ᱫᱚ ᱚᱱᱟ ᱥᱮᱫᱟᱭ ᱦᱚᱲ ᱞᱮᱠᱟ, ᱡᱟᱦᱟᱸ ᱞᱮᱠᱟ ᱥᱮᱫᱟᱭ ᱦᱚᱲ ᱚᱱᱟ 20 ᱯᱟᱹᱭ ᱮᱢ ᱛᱮᱠᱚ ᱢᱮᱱᱮᱫ ᱛᱟᱦᱮᱸᱫ ᱵᱟᱨ ᱵᱟᱨ ᱡᱮ, "ᱮᱠᱵᱟᱨ 20 ᱵᱚᱞ ᱵᱟᱹᱵᱩ, ᱮᱠᱵᱟᱨ 20 ᱵᱚᱞ", ᱚᱱᱟ ᱦᱚᱸ ᱢᱤᱫ ᱫᱤᱱ ᱦᱤᱞᱳᱜ ᱚᱸᱰᱮ ᱡᱟᱦᱟᱸ 13 ᱯᱚᱭᱮᱱᱴ ᱨᱳᱥᱴᱟᱨ ᱡᱩᱫᱤ ᱞᱟᱹᱜᱩᱜᱼᱟ, ᱩᱱ ᱥᱚᱢᱚᱭ ᱫᱚ ᱞᱟᱹᱭᱚᱜᱚᱜᱼᱟ, "ᱮᱠᱵᱟᱨ 14 ᱵᱚᱞ ᱵᱟᱹᱵᱩ᱾" ᱦᱚᱸᱜᱼᱚ ᱱᱚᱝᱠᱟᱱ ᱢᱤᱫᱴᱟᱝ ᱚᱠᱛᱚ ᱦᱤᱡᱩᱜᱼᱟ 13 ᱯᱚᱭᱮᱱᱴ ᱨᱳᱥᱴᱟᱨ ᱦᱮᱡ ᱞᱮᱱᱠᱷᱟᱱ᱾ ᱟᱫᱚ ᱡᱟᱦᱟᱸ ᱥᱤᱠᱷᱱᱟᱹᱛ ᱨᱮᱱᱟᱜ ᱠᱟᱛᱷᱟ ᱵᱚᱱ ᱜᱟᱞᱢᱟᱨᱟᱣᱮᱫ ᱛᱟᱦᱮᱸᱫ, ᱱᱚᱣᱟ ᱥᱤᱠᱷᱱᱟᱹᱛ, ᱱᱚᱣᱟ ᱠᱚ ᱵᱟᱰᱟᱭ ᱞᱟᱹᱜᱤᱫ ᱛᱮᱦᱚᱸ ᱥᱤᱠᱷᱱᱟᱹᱛ ᱨᱮᱱᱟᱜ ᱞᱟᱹᱠᱛᱤ ᱢᱮᱱᱟᱜ ᱟᱠᱟᱫᱟ ᱢᱤᱫᱴᱟᱝ ᱜᱤᱫᱟᱹᱨᱟᱜ ᱦᱩᱰᱤᱧ ᱩᱢᱮᱨ ᱠᱷᱚᱱᱟᱜ ᱜᱮ᱾ ᱟᱨ ᱩᱱᱠᱩ ᱜᱤᱫᱟᱹᱨ ᱠᱚ ᱢᱟᱨᱥᱟᱞ ᱰᱟᱦᱟᱨ ᱛᱮ ᱪᱟᱪᱚ ᱟᱠᱟᱫ ᱠᱚᱣᱟᱭ ᱵᱟᱵᱩᱱᱟᱛᱷ ᱴᱩᱰᱩ, ᱡᱟᱦᱟᱸᱭ ᱫᱚ ᱢᱤᱫᱴᱟᱝ ᱯᱟᱹᱦᱤᱞ ᱥᱮᱪᱮᱫ ᱟᱥᱲᱟ ᱨᱮᱱ ᱢᱟᱪᱮᱫ ᱠᱟᱱᱟᱭ, ᱢᱟᱨᱟᱝ ᱢᱟᱪᱮᱫ ᱠᱟᱱᱟᱭ, ᱟᱨ ᱩᱱᱤ ᱞᱮᱠᱟᱱᱤᱡ ᱜᱮ ᱢᱤᱫ ᱯᱮᱲᱟ ᱵᱚᱱ ᱧᱟᱢ ᱟᱠᱟᱫᱮᱭᱟ, ᱢᱮᱱᱫᱚ ᱵᱟᱵᱩᱱᱟᱛᱷ ᱴᱩᱰᱩ ᱜᱮ ᱛᱮᱦᱮᱧ ᱫᱚ ᱯᱮᱲᱟ ᱞᱮᱠᱟᱛᱮ ᱥᱟᱶᱨᱮ ᱡᱚᱲᱟᱣ ᱠᱟᱛᱮ ᱢᱮᱱᱟᱭ ᱟᱠᱟᱫᱮᱭᱟ᱾ ᱵᱟᱵᱩᱱᱟᱛᱷ ᱴᱩᱰᱩ, ᱯᱳᱭᱞᱳ ᱨᱮᱜᱮ ᱡᱚᱦᱟᱨ ᱟᱨ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱵᱟᱵᱩᱱᱟᱛᱷ ᱜᱚᱢᱠᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱦᱮᱸ, ᱥᱟᱹᱜᱩᱱ ᱫᱟᱨᱟᱢ, ᱡᱚᱦᱟᱨ᱾ ᱱᱚᱰᱮ ᱟᱢᱟᱜ ᱡᱟᱦᱟᱸ ᱠᱟᱹᱢᱤ ᱦᱚᱨᱟ ᱠᱚ ᱥᱟᱢᱟᱝ ᱨᱮ ᱧᱮᱞ ᱧᱟᱢᱚᱜᱚᱜ ᱠᱟᱱᱟ, ᱡᱮ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱚᱞᱚᱜ ᱯᱟᱲᱦᱟᱣ ᱪᱮᱢᱮᱫ ᱟᱠᱚ, ᱟᱫᱚ ᱦᱚᱸᱜᱼᱚᱭ ᱡᱮ ᱢᱤᱫᱴᱟᱝ ᱩᱱᱠᱩ ᱟᱹᱭᱩᱨ ᱨᱮᱱᱟᱜ ᱠᱟᱹᱢᱤ ᱦᱚᱨᱟ ᱮᱛᱚᱦᱚᱵ ᱦᱩᱭ ᱟᱠᱟᱱᱟ, ᱱᱚᱣᱟ ᱫᱚ ᱛᱤᱱᱟᱹᱜ ᱯᱟᱹᱦᱤᱞ ᱠᱷᱚᱱ ᱮᱛᱚᱦᱚᱵ ᱦᱩᱭ ᱟᱠᱟᱱᱟ? ᱱᱚᱣᱟ ᱫᱚ 2001 ᱥᱟᱞ ᱠᱷᱚᱱ ᱮᱦᱚᱵ ᱦᱩᱭ ᱟᱠᱟᱱᱟ᱾ ᱮᱸᱰᱮᱠᱷᱟᱱ 2001 ᱥᱟᱞ ᱠᱷᱚᱱ ᱮᱦᱚᱵ ᱦᱩᱭ ᱟᱠᱟᱱᱟ, ᱛᱤᱦᱤᱧ ᱦᱟᱹᱵᱤᱡ ᱪᱟᱞᱟᱜ ᱠᱟᱱᱟ᱾ ᱟᱨ ᱚᱱᱟ ᱡᱟᱦᱟᱸ ᱟᱥᱨᱚᱢ ᱵᱮᱱᱟᱣ ᱦᱩᱭ ᱟᱠᱟᱱᱟ, ᱚᱱᱟ ᱟᱥᱨᱚᱢ ᱨᱮᱱᱟᱜ ᱧᱩᱛᱩᱢ ᱟᱨ ᱚᱱᱟ ᱟᱥᱨᱚᱢ ᱵᱟᱵᱚᱫ ᱛᱮ ᱱᱟᱥᱮᱱᱟᱜ ᱞᱟᱹᱭ ᱯᱟᱥᱱᱟᱣ ᱟᱵᱚᱱ ᱢᱮ᱾ ᱦᱮᱸ, ᱟᱥᱨᱚᱢ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱵᱩᱨᱩ ᱪᱟᱪᱚ ᱢᱟᱨᱥᱟᱞ ᱟᱥᱨᱚᱢ᱾ ᱱᱚᱣᱟ ᱟᱥᱨᱚᱢ ᱫᱚ ᱟᱛᱳ ᱧᱩᱛᱩᱢ ᱫᱚ ᱦᱩᱭᱩᱜ ᱠᱟᱱᱟ ᱦᱟᱯᱟᱱᱤᱭᱟ ᱨᱟᱢᱱᱟᱛᱷᱯᱩᱨ, ᱯᱳᱥᱴ ᱚᱯᱷᱤᱥ ᱥᱩᱥᱩᱱᱤᱭᱟ ᱵᱩᱨᱩ, ᱛᱷᱟᱱᱟ ᱪᱷᱟᱛᱱᱟ, ᱡᱮᱞᱟ ᱵᱟᱸᱠᱩᱲᱟ, ᱯᱚᱥᱪᱤᱢ ᱵᱟᱝᱞᱟ᱾ ᱱᱚᱣᱟ ᱟᱥᱨᱚᱢ ᱫᱚ 2001 ᱥᱟᱞ ᱨᱮ ᱵᱮᱨᱮᱫ ᱦᱩᱭ ᱮᱱᱟ᱾ ᱱᱚᱣᱟ ᱞᱮᱠᱟ ᱛᱮᱜᱮ ᱡᱮ ᱵᱤᱥᱮᱥ ᱠᱚᱨᱮ ᱟᱵᱚᱨᱮᱱ ᱵᱟᱹᱵᱩ ᱢᱟᱹᱭ ᱛᱟᱠᱚ ᱡᱟᱦᱟᱸᱭ ᱫᱚ ᱚᱲᱟᱜ ᱨᱮᱠᱚ ᱛᱟᱦᱮᱱᱟᱠᱚ, ᱱᱩᱠᱩ ᱫᱚ ᱜᱚ ᱵᱟᱵᱟ ᱥᱟᱶᱛᱮ ᱥᱮ ᱚᱲᱟᱜ ᱨᱮᱱ ᱫᱟᱫᱟ ᱛᱟᱠᱚ, ᱢᱟᱹᱭ ᱛᱟᱠᱚ, ᱫᱤᱫᱤ ᱛᱟᱠᱚ ᱥᱮ ᱜᱷᱟᱨᱚᱸᱡᱽ ᱨᱮ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱥᱟᱱᱟᱢ ᱥᱟᱶ ᱛᱮᱜᱮ ᱱᱩᱠᱩ ᱫᱚ ᱥᱟᱱᱛᱟᱲᱤ ᱛᱮᱜᱮ ᱠᱚ ᱨᱚᱲ ᱟᱠᱚ ᱚᱲᱟᱜ ᱨᱮᱫᱚ᱾ ᱟᱨ ᱢᱮᱱᱠᱷᱟᱱ ᱡᱚᱠᱷᱚᱱ ᱤᱥᱠᱩᱞ ᱠᱚ ᱪᱟᱞᱟᱜ ᱟᱠᱚ, ᱩᱱ ᱫᱚ ᱚᱸᱰᱮ ᱫᱚ ᱵᱟᱝᱞᱟ ᱵᱷᱟᱥᱟ ᱛᱮ ᱥᱮ ᱫᱤᱠᱩ ᱛᱮᱠᱚ ᱨᱚᱲ ᱟᱠᱚ᱾ ᱟᱫᱚ ᱱᱚᱝᱠᱟ ᱠᱟᱛᱮ ᱧᱮᱞ ᱦᱩᱭ ᱟᱠᱟᱱᱟ ᱡᱮ ᱟᱵᱚᱨᱮᱱ ᱵᱟᱹᱵᱩ ᱢᱟᱹᱭ ᱛᱟᱠᱚ ᱵᱩᱱᱤᱭᱟᱹᱫᱤ ᱥᱤᱠᱠᱷᱟ ᱴᱷᱤᱠ ᱴᱷᱟᱠ ᱵᱟᱠᱚ ᱧᱟᱢ ᱟᱠᱚ᱾ ᱱᱩᱠᱩ ᱫᱚ ᱚᱱᱟ ᱢᱩᱠᱷᱚᱥᱛᱚ ᱵᱤᱫᱽᱫᱟ ᱛᱮᱜᱮ ᱧᱮᱞ ᱦᱩᱭ ᱟᱠᱟᱱᱟ, ᱡᱟᱦᱟᱸ ᱛᱤᱱᱟᱹᱜ ᱠᱚ ᱢᱩᱠᱷᱚᱥᱛᱚᱭᱟ ᱚᱱᱟ ᱜᱮᱠᱚ ᱥᱮᱬᱟ ᱤᱫᱤᱭᱟᱠᱚ, ᱢᱮᱱᱠᱷᱟᱱ ᱚᱱᱮ ᱡᱮ ᱵᱷᱟᱥᱟ ᱥᱚᱢᱚᱥᱥᱟ ᱢᱮᱱᱞᱤ, ᱱᱚᱣᱟ ᱵᱷᱟᱥᱟ ᱥᱚᱢᱚᱥᱥᱟ ᱠᱷᱚᱱ ᱩᱫᱽᱫᱷᱟᱹᱨ ᱞᱟᱹᱜᱤᱫ ᱛᱮᱜᱮ ᱥᱮ ᱱᱩᱠᱩ ᱜᱚᱲᱚ ᱮᱢ ᱞᱟᱹᱜᱤᱫ ᱛᱮᱜᱮ ᱡᱟᱦᱟᱸ ᱫᱚ ᱥᱟᱱᱛᱟᱲᱤ ᱨᱚᱲ, ᱚᱱᱟ ᱥᱟᱶ ᱥᱟᱶᱛᱮ ᱵᱟᱝᱞᱟ ᱟᱨ ᱤᱝᱨᱮᱡᱤ ᱢᱤᱫ ᱫᱷᱟᱣ ᱛᱮ ᱱᱚᱜᱼᱚᱭ ᱡᱮ ᱯᱮᱭᱟ ᱨᱚᱲ ᱨᱮᱭᱟᱜ ᱱᱩᱠᱩ ᱡᱮ ᱱᱚᱜᱼᱚᱭ ᱠᱚ ᱢᱮᱱᱮᱫ ᱠᱚ ᱵᱩᱡᱟ, ᱱᱚᱜᱼᱚ ᱱᱚᱣᱟ ᱢᱮᱱᱮᱫ ᱵᱩᱡᱽ ᱞᱟᱹᱜᱤᱫ ᱛᱮᱜᱮ ᱟᱨ ᱥᱮᱪᱮᱫ ᱨᱮ ᱡᱟᱛᱮ ᱱᱩᱠᱩ ᱮᱴᱠᱮᱴᱚᱬᱮ ᱵᱟᱝ ᱦᱩᱭᱩᱜ ᱛᱟᱠᱚ ᱟᱨ ᱟᱹᱰᱤ ᱨᱟᱹᱢᱡᱷᱟᱹᱣ ᱥᱟᱞᱟᱜ ᱱᱚᱣᱟ ᱥᱮᱪᱮᱫ ᱥᱮ ᱚᱞᱚᱜ ᱯᱟᱲᱦᱟᱣ ᱠᱚ ᱟᱯᱱᱟᱨ ᱫᱟᱲᱮᱭᱟᱜᱼᱟ, ᱱᱚᱜᱼᱚ ᱱᱚᱣᱟ ᱞᱚᱠᱠᱷᱚ ᱩᱫᱽᱫᱮᱥᱥᱚ ᱛᱮᱜᱮ ᱢᱟᱨᱟᱝ ᱵᱩᱨᱩ ᱪᱟᱪᱚ ᱢᱟᱨᱥᱟᱞ ᱟᱥᱨᱚᱢ ᱫᱚ ᱵᱮᱨᱮᱫ ᱦᱩᱭ ᱞᱮᱱᱟ᱾ ᱟᱹᱰᱤ ᱱᱟᱯᱟᱭ ᱢᱤᱫᱴᱟᱝ ᱠᱩᱨᱩᱢᱩᱴᱩ ᱠᱟᱱᱟ, ᱪᱮᱫᱟᱜ ᱥᱮ ᱫᱟᱨᱟᱭ ᱠᱟᱱ ᱫᱤᱱ ᱨᱮᱱ ᱡᱟᱦᱟᱸᱭ ᱱᱚᱣᱟ ᱥᱟᱶᱛᱟ ᱨᱮᱱ ᱞᱟᱹᱣᱲᱤᱭᱟᱹ ᱠᱚ ᱠᱟᱱᱟ ᱠᱚ, ᱩᱱᱠᱩ ᱛᱮᱭᱟᱨ ᱨᱟᱠᱟᱵ ᱠᱟᱠᱚ, ᱩᱱᱠᱩ ᱚᱱᱟ ᱰᱷᱚᱸᱜᱟ ᱠᱚ ᱰᱚᱭᱞᱚᱝ ᱤᱫᱤ ᱫᱟᱲᱮᱭᱟᱜ ᱢᱟ ᱞᱟᱦᱟ ᱥᱮᱫ, ᱱᱚᱣᱟ ᱨᱮᱱᱟᱜ ᱡᱟᱦᱟᱸ ᱠᱩᱨᱩᱢᱩᱴᱩ ᱠᱟᱱᱟ, ᱱᱚᱣᱟ ᱟᱹᱰᱤ ᱱᱟᱯᱟᱭ ᱠᱩᱨᱩᱢᱩᱴᱩ ᱠᱟᱱᱟ᱾ ᱟᱫᱚ ᱦᱚᱸᱜᱼᱚᱭ ᱡᱮ ᱯᱟᱹᱨᱥᱤ ᱨᱮᱱᱟᱜ ᱢᱤᱫᱴᱟᱝ ᱟᱱᱟᱴ ᱢᱮᱱᱟᱜ ᱟᱠᱟᱫᱟ, ᱵᱷᱟᱥᱟ ᱥᱚᱢᱚᱥᱥᱟ, ᱯᱟᱹᱨᱥᱤ ᱟᱱᱟᱴ, ᱡᱟᱦᱟᱸ ᱫᱚ ᱪᱟᱦᱮ ᱵᱮᱝᱜᱚᱞ ᱯᱚᱱᱚᱛ ᱦᱩᱭᱮᱱ, ᱪᱟᱦᱮ ᱩᱲᱤᱥᱥᱟ ᱯᱚᱱᱚᱛ ᱦᱩᱭᱮᱱ, ᱪᱟᱦᱮ ᱡᱷᱟᱲᱠᱷᱚᱸᱰ ᱯᱚᱱᱚᱛ ᱦᱩᱭᱮᱱ, ᱟᱨ ᱵᱟᱝ ᱟᱥᱟᱢ ᱯᱚᱱᱚᱛ ᱦᱩᱭᱮᱱ, ᱯᱟᱹᱨᱥᱤ ᱨᱮᱱᱟᱜ ᱢᱤᱫᱴᱟᱝ ᱟᱱᱟᱴ ᱢᱮᱱᱟᱜ ᱟᱠᱟᱫ ᱜᱮᱭᱟ᱾ ᱪᱮᱫᱟᱜ ᱥᱮ ᱥᱟᱱᱛᱟᱲ ᱞᱟᱹᱜᱤᱫ ᱱᱚᱝᱠᱟᱱ ᱱᱤᱛ ᱦᱟᱹᱵᱤᱡ ᱦᱚᱸ ᱯᱚᱱᱚᱛ ᱡᱩᱫᱤᱭᱳ ᱛᱮᱭᱟᱨ ᱟᱠᱟᱱᱟ, ᱢᱮᱱᱠᱷᱟᱱ ᱮᱱ ᱨᱮᱦᱚᱸ ᱡᱮ ᱥᱟᱱᱛᱟᱲᱤ ᱜᱮ ᱚᱸᱰᱮ ᱯᱳᱭᱞᱳ ᱯᱟᱹᱨᱥᱤ ᱠᱟᱱᱟ, ᱱᱚᱝᱠᱟ ᱞᱮᱠᱟ ᱵᱟᱝ ᱧᱮᱞ ᱧᱟᱢ ᱟᱠᱟᱱᱟ, ᱡᱟᱦᱟᱸ ᱠᱷᱟᱹᱛᱤᱨ ᱛᱮ ᱥᱟᱱᱛᱟᱲᱟᱜ ᱫᱚ ᱦᱚᱸᱜᱼᱚᱭ ᱱᱚᱣᱟ ᱟᱱᱟᱴ ᱫᱚ ᱥᱟᱢᱟᱝ ᱨᱮ ᱥᱟᱨᱟ ᱜᱷᱟᱹᱲᱤᱡ ᱜᱮ ᱛᱟᱦᱮᱱᱟ᱾ ᱟᱫᱚ ᱮᱱ ᱨᱮᱦᱚᱸ ᱟᱢ ᱴᱷᱮᱱ ᱱᱚᱣᱟ ᱠᱩᱠᱞᱤᱧ ᱫᱚᱦᱚᱭᱟ, ᱦᱚᱸᱜᱼᱚᱭ ᱡᱮ ᱯᱟᱹᱨᱥᱤ ᱟᱱᱟᱴ, ᱱᱚᱣᱟ ᱪᱮᱫ ᱞᱮᱠᱟᱨᱮ ᱥᱟᱢᱟᱝ ᱨᱮ ᱦᱮᱡ ᱮᱱᱟ? ᱟᱨ ᱱᱚᱣᱟ ᱥᱟᱦᱟ ᱨᱮᱱᱟᱜ ᱡᱟᱦᱟᱸ ᱠᱩᱨᱩᱢᱩᱴᱩ, ᱱᱚᱣᱟ ᱦᱚᱸᱜᱼᱚᱭ ᱱᱚᱣᱟ ᱡᱮ ᱟᱹᱭᱠᱟᱹᱣ, ᱯᱟᱹᱨᱥᱤ ᱟᱱᱟᱴ ᱨᱮᱱᱟᱜ ᱟᱹᱭᱠᱟᱹᱣ ᱟᱨ ᱱᱚᱣᱟ ᱠᱩᱨᱩᱢᱩᱴᱩ ᱥᱮ ᱱᱚᱣᱟ ᱡᱟᱦᱟᱸ ᱟᱥᱨᱚᱢᱮᱢ ᱵᱮᱱᱟᱣ ᱟᱠᱟᱫ, ᱱᱚᱣᱟ ᱡᱩᱛ ᱛᱟᱭᱚᱢ ᱨᱮ ᱩᱫᱽᱜᱟᱹᱣ ᱟᱢ ᱚᱠᱟ ᱠᱷᱚᱱᱟᱜ ᱮᱢ ᱧᱟᱢ ᱟᱠᱟᱫ ᱛᱟᱦᱮᱸᱫ? ᱦᱮᱸ, ᱱᱚᱣᱟ ᱫᱚ ᱯᱳᱭᱞᱳ ᱨᱮᱫᱚ ᱵᱤᱥᱮᱥ ᱠᱚᱨᱮ ᱤᱧ ᱱᱤᱡᱮ ᱱᱤᱡᱮ ᱛᱮᱜᱮ ᱱᱚᱣᱟᱧ ᱚᱱᱩᱵᱷᱚᱵ ᱠᱮᱫᱟᱭᱤᱧ᱾ ᱱᱤᱡᱮ ᱱᱤᱡᱮᱛᱮ ᱚᱱᱩᱵᱷᱚᱵ ᱠᱮᱫᱟᱭᱤᱧ᱾ ᱠᱟᱹᱴᱤᱡ ᱠᱷᱚᱱ ᱜᱮ, ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ, ᱩᱱᱠᱩ ᱤᱧᱤᱧ ᱡᱚᱛᱚ ᱠᱷᱚᱱ ᱥᱟᱨᱟ ᱠᱷᱚᱱ ᱜᱤᱧ ᱨᱤᱠᱟᱹ ᱞᱮᱫᱟ ᱡᱮ ᱵᱟᱝ, ᱱᱩᱠᱩ ᱯᱟᱥᱮ ᱨᱮ ᱛᱟᱦᱮᱸ ᱦᱩᱭᱩᱜᱼᱟ, ᱢᱮᱱᱞᱤ ᱦᱩᱭᱩᱜ ᱠᱟᱱᱟ ᱚᱞᱚᱜ ᱯᱟᱲᱦᱟᱣ ᱥᱮᱬᱟ ᱦᱩᱭᱩᱜᱼᱟ᱾ ᱛᱟᱦᱚᱞᱮ ᱠᱷᱟᱱ ᱫᱚ ᱱᱚᱜᱼᱚᱭ ᱡᱮ ᱱᱚᱜᱼᱚ ᱱᱚᱣᱟ ᱨᱮ ᱤᱧᱤᱧ ᱡᱚᱯᱲᱟᱣ ᱮᱱᱟ, ᱤᱧ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱱᱩᱠᱩ ᱯᱟᱥᱮ ᱨᱮ ᱫᱚᱦᱚ ᱟᱨ ᱯᱟᱥᱮ ᱨᱮ ᱥᱮᱪᱮᱫ ᱜᱚᱲᱚ ᱮᱢ, ᱱᱚᱜᱼᱚ ᱱᱚᱣᱟ ᱜᱚᱲᱚ ᱮᱢ ᱫᱚ ᱡᱚᱠᱷᱚᱱ ᱜᱮ ᱟᱛᱳ ᱠᱚᱨᱮᱱ ᱠᱚ ᱧᱮᱞ ᱠᱤᱫᱤᱧᱟ, ᱥᱮ ᱚᱱᱟ ᱮᱞᱟᱠᱟ ᱨᱮᱱ ᱦᱚᱸ ᱦᱚᱭᱛᱳ ᱯᱮᱲᱟ ᱯᱟᱨᱤᱵᱟᱨ ᱠᱚᱠᱚ ᱦᱮᱡ ᱮᱱᱟ ᱠᱚ, ᱠᱤᱝᱵᱟ ᱦᱚᱭᱛᱳ ᱵᱚᱱᱫᱷᱩ ᱵᱟᱱᱫᱷᱚᱵ ᱠᱚᱠᱚ ᱦᱮᱡ ᱮᱱᱟ, ᱡᱮ ᱱᱚᱜᱼᱚᱭ ᱡᱮ ᱵᱷᱟᱥᱟ ᱥᱚᱢᱚᱥᱥᱟ ᱟᱹᱰᱤ ᱱᱟᱯᱟᱭ ᱛᱮ ᱱᱩᱠᱩ ᱜᱤᱫᱽᱨᱟᱹ ᱴᱷᱮᱱ ᱥᱮᱴᱮᱨᱚᱜ ᱥᱚᱢᱵᱷᱚᱵ ᱦᱩᱭᱩᱜ ᱠᱟᱱᱟ, ᱟᱨ ᱥᱮᱴᱮᱨᱚᱜ ᱥᱚᱢᱵᱷᱚᱵ ᱠᱟᱛᱮ ᱱᱩᱠᱩ ᱜᱤᱫᱽᱨᱟᱹ ᱡᱮ ᱥᱠᱩᱞ ᱠᱚᱨᱮ ᱠᱤᱝᱵᱟ ᱡᱮ ᱠᱳᱱᱳ ᱫᱷᱚᱨᱚ ᱱᱩᱠᱩᱣᱟᱜ ᱛᱚ ᱫᱷᱚᱨᱚ ᱮᱴᱟᱜ ᱠᱞᱟᱥ ᱨᱮ ᱵᱷᱚᱨᱛᱤ ᱠᱚᱨᱛᱮ ᱜᱮᱞᱮ ᱫᱷᱚᱨᱚ 5 ᱨᱮ ᱠᱤᱝᱵᱟ ᱞᱟᱯᱷᱟᱝ ᱥᱮᱪᱮᱫ ᱨᱮ ᱟᱨᱚ ᱵᱷᱚᱨᱛᱤ ᱠᱚᱨᱛᱮ ᱜᱮᱞᱮ ᱮᱰᱢᱤᱥᱚᱱ ᱴᱮᱥᱴ ᱠᱚ ᱡᱟᱦᱟᱸ ᱠᱚ ᱦᱩᱭᱩᱜᱼᱟ᱾ ᱛᱚ ᱱᱚᱜᱼᱚ ᱱᱚᱣᱟ ᱨᱮᱠᱚ ᱧᱮᱞ ᱠᱮᱫᱟ ᱠᱚ, ᱟᱛᱳ ᱦᱚᱲ ᱠᱚᱠᱚ ᱧᱮᱞ ᱠᱮᱫᱟ ᱠᱚ, ᱱᱩᱠᱩ ᱜᱚᱲᱚ ᱠᱚ ᱮᱢ ᱮᱱᱟ ᱠᱚ, ᱵᱤᱥᱮᱥ ᱠᱚᱨᱮ ᱟᱛᱳ ᱨᱮᱱ ᱢᱟᱹᱡᱷᱤ ᱵᱟᱵᱟ ᱛᱟᱠᱚ ᱥᱮ ᱠᱞᱟᱵᱽ ᱠᱚ ᱡᱟᱦᱟᱸ ᱛᱤᱱᱟᱹᱜ ᱠᱚ ᱛᱟᱦᱮᱸ ᱠᱟᱱᱟ ᱠᱚ, ᱱᱩᱠᱩ ᱦᱚᱸ ᱯᱟᱥᱮ ᱨᱮᱠᱚ ᱦᱮᱡ ᱮᱱᱟ ᱯᱳᱭᱞᱳ ᱨᱮᱫᱚ᱾ ᱱᱩᱠᱩᱣᱟᱜ ᱱᱚᱜᱼᱚᱭ ᱡᱮ ᱜᱚᱲᱚ ᱟᱨ ᱚᱱᱟ ᱥᱟᱶ ᱥᱟᱶᱛᱮ ᱤᱧ ᱡᱮ ᱱᱚᱜᱼᱚᱭ ᱤᱧ ᱯᱟᱲᱦᱟᱣᱮᱫ ᱠᱚ ᱛᱟᱦᱮᱸᱫ, ᱟᱛᱳ ᱨᱮᱱ ᱠᱞᱟᱵᱽ ᱨᱮᱱ ᱵᱟᱹᱵᱩ ᱛᱟᱠᱚ ᱥᱮ ᱟᱨᱦᱚᱸ ᱟᱲᱯᱟᱥᱮ ᱨᱮᱱ ᱡᱟᱦᱟᱸᱭ ᱠᱚᱠᱚ ᱧᱮᱞᱮᱫ ᱫᱚ, ᱡᱟᱦᱟᱸᱭ ᱫᱚ ᱥᱮᱪᱮᱫ ᱫᱚᱨᱚᱫᱤᱭᱟᱹ, ᱡᱮ ᱵᱟᱝ, ᱡᱮ ᱜᱚᱢᱠᱮ ᱱᱚᱣᱟ ᱫᱚ ᱥᱚᱴᱷᱤᱠ ᱯᱚᱫᱽᱫᱷᱚᱛᱤ ᱠᱟᱱᱟ ᱥᱮ ᱱᱚᱝᱠᱟ ᱠᱟᱛᱮᱫ ᱵᱟᱹᱵᱩ ᱛᱟᱠᱚ, ᱢᱟᱹᱭ ᱛᱟᱠᱚ ᱱᱚᱜᱼᱚᱭ ᱟᱹᱰᱤ ᱪᱟᱬ ᱠᱚ ᱵᱩᱡᱷᱟᱹᱣ ᱮᱫᱟ ᱠᱚ ᱡᱮ ᱵᱟᱝᱞᱟ ᱠᱷᱚᱱ ᱥᱟᱱᱛᱟᱲᱤ, ᱥᱟᱱᱛᱟᱲᱤ ᱠᱷᱚᱱ ᱤᱝᱨᱮᱡᱤ, ᱱᱚᱣᱟ ᱡᱮ ᱱᱚᱜᱼᱚᱭ ᱠᱚ ᱵᱩᱡᱽ ᱮᱫᱟ ᱠᱚ ᱟᱨ ᱱᱚᱣᱟ ᱵᱩᱡᱽ ᱡᱮ ᱱᱩᱠᱩ ᱠᱚ ᱯᱨᱚᱭᱳᱜᱽ ᱮᱫᱟ ᱠᱚ ᱵᱷᱟᱹᱜᱤ ᱵᱷᱟᱵᱽᱛᱮ, ᱡᱚᱛᱚ ᱨᱮᱜᱮ ᱧᱮᱞᱚᱜᱚᱜ ᱠᱟᱱᱟ᱾ ᱱᱚᱜᱼᱚ ᱱᱚᱣᱟ ᱨᱮ ᱱᱩᱠᱩ ᱟᱛᱳ ᱦᱚᱲ ᱥᱟᱶ ᱥᱟᱶᱛᱮ ᱮᱞᱟᱠᱟ ᱨᱮᱱ ᱥᱤᱠᱠᱷᱟ ᱫᱚᱨᱚᱫᱤ ᱱᱩᱠᱩ ᱦᱚᱸ ᱜᱚᱲᱚ ᱠᱚ ᱮᱢ ᱮᱱᱟ᱾ ᱱᱚᱣᱟ ᱞᱮᱠᱟ ᱛᱮᱦᱚᱸ ᱡᱮᱦᱮᱛᱩ ᱟᱨᱚ ᱜᱚᱲᱚ ᱠᱚ ᱮᱢᱮᱱ ᱠᱷᱟᱱ ᱫᱚ ᱟᱫᱚ ᱤᱧ ᱡᱤᱧ ᱵᱩᱡᱽ ᱠᱮᱫᱟ ᱡᱮ ᱵᱟᱝ, ᱤᱧ ᱯᱟᱥᱮ ᱨᱮᱦᱚᱸ ᱦᱚᱲ ᱢᱮᱱᱟᱜ ᱠᱚᱣᱟ᱾ ᱟᱵᱚ ᱥᱟᱱᱛᱟᱲ ᱜᱤᱫᱽᱨᱟᱹ ᱠᱚ ᱱᱚᱜᱼᱚᱭ ᱡᱮ ᱵᱷᱟᱥᱟ ᱥᱚᱢᱚᱥᱥᱟ, ᱱᱚᱣᱟ ᱦᱚᱛᱮᱡ ᱛᱮᱠᱚ ᱛᱟᱭᱚᱢᱚᱜ ᱠᱟᱱᱟ᱾ ᱛᱟᱦᱞᱮ ᱫᱮᱱ ᱡᱚᱛᱚ ᱠᱚᱛᱮ ᱟᱵᱚ ᱫᱚ ᱱᱩᱠᱩ ᱜᱤᱫᱽᱨᱟᱹ ᱟᱵᱚ ᱥᱟᱢᱟᱝ ᱨᱮᱵᱚᱱ ᱫᱚᱦᱚ ᱠᱚᱣᱟ ᱥᱮ ᱟᱵᱚ ᱥᱩᱨ ᱨᱮᱵᱚᱱ ᱫᱚᱦᱚ ᱠᱚᱣᱟ, ᱥᱮ ᱡᱚᱛᱚ ᱠᱚᱛᱮ ᱱᱩᱠᱩ ᱫᱚ ᱵᱷᱟᱥᱟ ᱥᱚᱢᱚᱥᱥᱟ ᱵᱚᱱ ᱥᱟᱦᱟᱭ ᱛᱟᱵᱚᱣᱟ ᱟᱨ ᱥᱟᱦᱟᱭ ᱛᱟᱠᱚᱣᱟᱵᱚᱱ᱾ ᱟᱨ ᱱᱩᱠᱩ ᱫᱚ ᱟᱹᱰᱤ ᱩᱥᱟᱹᱨᱟ ᱫᱮᱱ ᱟᱢ ᱞᱮ ᱜᱚᱲᱚᱣᱟᱢᱟ ᱟᱨ ᱟᱨᱦᱚᱸ ᱞᱮ ᱜᱚᱲᱚᱣᱟᱢᱟ᱾ ᱱᱚᱝᱠᱟ ᱞᱮᱠᱟ ᱛᱮᱜᱮ ᱤᱧ ᱦᱚᱸ ᱟᱨᱚᱧ ᱨᱟᱹᱢᱡᱷᱟᱹᱣ ᱮᱱᱟᱹᱧ ᱟᱨ ᱱᱤᱛ ᱦᱚᱸ ᱱᱚᱣᱟ ᱠᱟᱹᱢᱤ ᱫᱚ ᱞᱮᱛᱟᱲ ᱜᱮ ᱪᱟᱞᱟᱜ ᱠᱟᱱᱟ᱾ ᱱᱤᱛ ᱛᱟᱦᱞᱮ ᱛᱤᱱᱟᱹᱜ ᱜᱟᱱ ᱯᱟᱹᱴᱷᱩᱣᱟᱹ ᱢᱮᱱᱟᱜ ᱟᱠᱟᱫ ᱠᱚᱣᱟ? ᱱᱤᱛᱚᱜ ᱯᱟᱹᱴᱷᱩᱣᱟᱹ ᱢᱮᱱᱟᱜ ᱠᱚᱣᱟ ᱱᱚᱰᱮ ᱫᱚ 85 ᱡᱚᱱ ᱢᱮᱱᱟᱜ ᱠᱚᱣᱟ ᱟᱵᱟᱥᱤᱠ, ᱨᱳᱞ ᱥᱴᱨᱮᱱᱛᱷ 85 ᱡᱚᱱ ᱟᱵᱟᱥᱤᱠ ᱢᱮᱱᱟᱜ ᱠᱚᱣᱟ᱾ ᱟᱨ 55 ᱡᱚᱱ ᱢᱮᱱᱟᱜ ᱠᱚᱣᱟ ᱚᱱᱟᱵᱟᱥᱤᱠ᱾ ᱡᱟᱦᱟᱸᱭ ᱫᱚ ᱟᱵᱟᱥᱤᱠ 85 ᱡᱚᱱ, ᱩᱱᱠᱩ ᱫᱚ ᱱᱚᱰᱮ ᱜᱮᱠᱚ ᱛᱟᱦᱮᱱᱟ, ᱟᱥᱨᱚᱢ ᱨᱮᱜᱮ ᱠᱚ ᱛᱟᱦᱮᱱᱟ, ᱱᱚᱰᱮ ᱜᱮ ᱡᱚᱢ ᱧᱩ, ᱚᱞᱚᱜ ᱯᱟᱲᱦᱟᱣ ᱥᱟᱶ ᱥᱟᱶᱛᱮ ᱟᱵᱚ ᱞᱟᱠᱪᱟᱨ ᱨᱮᱭᱟᱜ ᱮᱱᱮᱡ ᱥᱮᱨᱮᱧ, ᱟᱨ ᱚᱱᱟ ᱥᱟᱶ ᱥᱟᱶᱛᱮ ᱥᱯᱳᱨᱴᱥ ᱠᱚ, ᱢᱟᱱᱮ ᱥᱮᱛᱟᱜ ᱨᱮ ᱫᱷᱚᱨᱚ ᱯᱨᱟᱨᱛᱷᱚᱱᱟᱭᱟᱠᱚ, ᱡᱚᱢᱟᱠᱚ, ᱟᱨᱚ ᱯᱟᱲᱦᱟᱣ ᱠᱚ ᱫᱩᱲᱩᱵ ᱟᱠᱚ᱾ ᱟᱨᱚ ᱢᱟᱸᱡᱟᱱ ᱵᱮᱨ ᱦᱚᱸ ᱠᱷᱮᱞᱟ ᱫᱷᱩᱞᱟ ᱠᱚ ᱢᱮᱱᱟᱜᱼᱟ᱾ ᱟᱵᱟᱨ ᱡᱚᱛᱚ ᱨᱚᱵᱤᱵᱟᱨ ᱨᱮᱜᱮ ᱟᱵᱚᱣᱟᱜ ᱴᱨᱮᱰᱤᱥᱚᱱᱟᱞ, ᱟᱵᱚᱣᱟᱜ ᱥᱚᱨᱦᱟᱭ, ᱫᱚᱝ, ᱞᱟᱜᱽᱲᱮ ᱮᱱᱮᱡ ᱥᱮᱨᱮᱧ, ᱚᱱᱟ ᱢᱟ ᱦᱮᱸᱜᱮ, ᱛᱩᱢᱫᱟᱜ ᱨᱩ, ᱱᱚᱜᱼᱚ ᱱᱚᱣᱟ ᱠᱚ, ᱱᱚᱣᱟ ᱥᱤᱥᱴᱮᱢ ᱛᱮᱜᱮ ᱱᱚᱣᱟ ᱫᱚ ᱟᱥᱨᱚᱢ ᱫᱚ ᱪᱟᱞᱟᱜ ᱠᱟᱱᱟ, ᱥᱮ ᱱᱚᱣᱟ ᱞᱮᱠᱟ ᱛᱮᱜᱮ ᱱᱩᱠᱩ ᱜᱤᱫᱽᱨᱟᱹ ᱱᱚᱰᱮ ᱠᱚ ᱦᱟᱨᱟ ᱢᱟᱱᱩᱥᱚᱜ ᱠᱟᱱᱟ᱾ ᱟᱨ ᱥᱟᱱᱟᱢ ᱞᱮᱠᱟᱱᱟᱜ ᱪᱮᱥᱴᱟ ᱦᱩᱭᱩᱜ ᱠᱟᱱᱟ ᱡᱮ ᱡᱮᱢᱚᱱ ᱱᱤᱛᱚᱜ ᱫᱷᱚᱨᱚ ᱟᱵᱚ ᱵᱚᱱ ᱧᱮᱞ ᱟᱠᱟᱫ ᱠᱚᱣᱟ, ᱵᱟᱹᱵᱩ ᱢᱟᱹᱭ ᱛᱟᱠᱚ ᱡᱟᱦᱟᱸ ᱫᱚ ᱜᱩᱨᱩ ᱢᱟᱱᱱᱚᱛᱟ, ᱢᱟᱱᱮ ᱜᱚ ᱵᱟᱵᱟ ᱦᱚᱸ ᱵᱟᱠᱚ ᱧᱮᱞ ᱴᱷᱤᱠ ᱠᱚᱣᱟ, ᱥᱮ ᱢᱟᱪᱮᱫ ᱠᱚᱦᱚᱸ ᱵᱟᱝ ᱠᱚ ᱧᱮᱞ ᱴᱷᱤᱠ ᱠᱚᱣᱟ, ᱥᱮ ᱫᱤᱥᱚᱢ ᱫᱮᱥ ᱯᱨᱮᱢ, ᱟᱵᱚᱣᱟᱜ ᱫᱤᱥᱚᱢ ᱠᱟᱱᱟ, ᱟᱵᱚ ᱞᱮᱠᱟᱛᱮ ᱱᱚᱣᱟ ᱫᱚ ᱦᱟᱨᱟ ᱵᱩᱨᱩ ᱦᱩᱭᱩᱜᱼᱟ, ᱱᱚᱜᱼᱚ ᱱᱚᱣᱟ ᱠᱚ ᱥᱮᱪᱮᱫ᱾ ᱚᱱᱟ ᱥᱟᱶᱛᱮ ᱟᱨᱦᱚᱸ ᱡᱮᱢᱚᱱ ᱟᱠᱚᱨᱮᱱ ᱜᱚ ᱵᱟᱵᱟ ᱛᱟᱠᱚ, ᱱᱚᱰᱮ ᱫᱚ ᱜᱤᱫᱽᱨᱟᱹ ᱠᱚ ᱥᱮᱪᱮᱫ ᱥᱟᱶ ᱥᱟᱶᱛᱮ ᱜᱚ ᱵᱟᱵᱟ ᱛᱟᱠᱚ ᱦᱚᱸ ᱥᱮᱪᱮᱫ ᱠᱚ ᱦᱩᱭᱩᱜ ᱠᱟᱱᱟ᱾ ᱱᱩᱠᱩ ᱤᱫᱤ ᱠᱟᱛᱮ ᱦᱚᱸ ᱵᱤᱵᱷᱤᱱᱱᱚ ᱥᱚᱢᱚᱭ ᱵᱤᱵᱷᱤᱱᱱᱚ ᱨᱚᱠᱚᱢ ᱯᱨᱳᱜᱨᱟᱢ ᱠᱚ ᱦᱩᱭᱩᱜ ᱠᱟᱱᱟ᱾ ᱢᱟᱱᱮ ᱵᱟᱱᱟᱨ ᱠᱚᱜᱮ ᱡᱚᱛᱚ ᱜᱮᱠᱚ ᱥᱮᱪᱮᱫᱚᱜ ᱠᱟᱱᱟ, ᱜᱤᱫᱽᱨᱟᱹ ᱠᱚ ᱥᱟᱶ ᱥᱟᱶᱛᱮ ᱜᱚ ᱵᱟᱵᱟ ᱠᱚᱦᱚᱸ ᱠᱚ ᱥᱮᱪᱮᱫᱚᱜ ᱠᱟᱱᱟ, ᱥᱮ ᱩᱱᱠᱩ ᱦᱚᱸ ᱱᱚᱣᱟ ᱡᱚᱛᱚᱣᱟᱜ ᱜᱮ ᱟᱵᱚᱣᱟᱜ ᱞᱟᱭᱼᱞᱟᱠᱪᱟᱨ ᱠᱷᱚᱱ ᱮᱦᱚᱵ ᱠᱟᱛᱮ ᱚᱞᱚᱜ ᱯᱟᱲᱦᱟᱣ ᱥᱟᱱᱟᱢ ᱠᱚ, ᱩᱱᱠᱩ ᱠᱚᱦᱚᱸ ᱡᱮᱢᱚᱱ ᱥᱟᱠᱷᱚᱨᱚᱛᱟ ᱞᱮᱠᱟ ᱛᱮᱦᱚᱸ ᱩᱱᱠᱩ ᱠᱚᱦᱚᱸ ᱟᱹᱜᱩ ᱠᱚ ᱦᱩᱭᱩᱜᱼᱟ, ᱥᱮ ᱩᱱᱠᱩ ᱠᱚᱦᱚᱸ ᱯᱟᱲᱦᱟᱣ ᱦᱚᱪᱚ ᱠᱚ ᱦᱩᱭᱩᱜ ᱠᱟᱱᱟ᱾ ᱚᱱᱟ ᱫᱚ ᱥᱟᱶᱛᱟᱞᱤ ᱢᱤᱰᱤᱭᱟᱢ ᱛᱮᱦᱚᱸ, ᱵᱟᱝᱞᱟ ᱢᱤᱰᱤᱭᱟᱢ ᱛᱮᱦᱚᱸ, ᱟᱨ ᱤᱝᱨᱮᱡᱤ ᱢᱟ ᱢᱮᱱᱟᱜ ᱜᱮ ᱚᱱᱟ ᱥᱟᱶ ᱥᱟᱶᱛᱮ᱾ ᱵᱟᱝ, ᱛᱤᱦᱤᱧ ᱞᱮᱠᱟᱱ ᱫᱤᱱ ᱨᱮ ᱞᱟᱹᱠᱛᱤ ᱢᱮᱱᱟᱜ ᱟᱠᱟᱫᱟ ᱡᱚᱛᱚ ᱦᱚᱲᱟᱜ ᱥᱮᱪᱮᱫᱚᱜ ᱨᱮᱱᱟᱜ, ᱟᱨ ᱪᱟᱦᱮ ᱢᱤᱫᱴᱟᱝ ᱜᱤᱫᱟᱹᱨᱮ ᱦᱩᱭᱮᱱ ᱟᱨ ᱵᱟᱝ ᱩᱱᱠᱩ ᱨᱮᱱ ᱚᱲᱟᱜ ᱦᱚᱲ ᱦᱚᱸᱠᱚ ᱦᱩᱭᱮᱱ, ᱡᱚᱛᱚ ᱦᱚᱲᱟᱜ ᱜᱮ ᱥᱮᱪᱮᱫᱚᱜ ᱨᱮᱱᱟᱜ ᱞᱟᱹᱠᱛᱤ ᱢᱮᱱᱟᱜ ᱟᱠᱟᱫᱟ᱾ ᱛᱚᱵᱮ ᱟᱹᱱᱤᱡ ᱜᱮ ᱢᱤᱫᱴᱟᱝ ᱥᱟᱶᱛᱟ ᱢᱤᱫᱴᱟᱝ ᱥᱚᱨᱮᱥ ᱴᱷᱟᱶ ᱮ ᱦᱟᱢᱮᱴ ᱫᱟᱲᱮᱭᱟᱜᱼᱟ, ᱥᱮ ᱢᱤᱫᱴᱟᱝ ᱥᱤᱠᱷᱱᱟᱹᱛ ᱟᱱ ᱥᱟᱶᱛᱟ ᱢᱮᱱᱛᱮ ᱧᱩᱢᱩᱜᱚᱜᱼᱟ᱾ ᱟᱫᱚ ᱮᱱᱠᱷᱟᱱ ᱦᱚᱸᱜᱼᱚᱭ ᱡᱮ ᱟᱥᱨᱚᱢ ᱮᱛᱚᱦᱚᱵ, ᱱᱚᱣᱟ ᱮᱛᱚᱦᱚᱵ ᱛᱤᱱᱟᱹᱜ ᱟᱱᱟᱴ ᱟᱨ ᱟᱸᱴ ᱵᱩᱡᱷᱟᱹᱣ ᱟᱠᱟᱱ ᱛᱟᱦᱮᱸᱫ? ᱟᱹᱰᱤ ᱱᱟᱯᱟᱭ ᱠᱩᱠᱞᱤ᱾ ᱯᱳᱭᱞᱳ ᱨᱮ ᱡᱚᱠᱷᱚᱱ 2001 ᱥᱟᱞ ᱨᱮ, ᱩᱱ ᱫᱚ 2003 ᱥᱟᱞ ᱫᱷᱟᱹᱵᱤᱡ ᱫᱚ ᱚᱱᱟᱵᱟᱥᱤᱠ ᱜᱮ ᱛᱟᱦᱮᱸ ᱠᱟᱱᱟ᱾ ᱢᱟᱱᱮ ᱜᱤᱫᱽᱨᱟᱹ ᱠᱚᱫᱚ ᱟᱥᱨᱚᱢ ᱨᱮᱫᱚ ᱫᱚᱦᱚ ᱵᱟᱝ ᱦᱩᱭᱩᱜ ᱠᱟᱱ ᱛᱟᱦᱮᱸᱫ᱾ ᱛᱟᱦᱞᱮ ᱮᱨᱯᱚᱨ ᱡᱚᱠᱷᱚᱱ ᱧᱮᱞ ᱦᱩᱭᱱᱟ ᱡᱮ ᱱᱚᱣᱟ ᱫᱚ ᱟᱹᱰᱤ ᱜᱮ ᱢᱟᱱᱮ ᱠᱟᱡᱽ ᱨᱮᱜᱮ ᱞᱟᱜᱟᱜ ᱠᱟᱱ ᱜᱮᱭᱟ, ᱜᱤᱫᱽᱨᱟᱹ ᱠᱚ ᱟᱹᱰᱤ ᱟᱸᱴ, ᱟᱹᱰᱤ ᱩᱥᱟᱹᱨᱟ ᱠᱚ ᱥᱮᱬᱟᱭᱮᱫᱟ ᱠᱚ, ᱛᱟᱦᱞᱮ ᱠᱷᱟᱱ ᱜᱮ ᱡᱟᱦᱟᱸᱭ ᱫᱚ ᱯᱟᱨᱤᱯᱟᱨᱥᱤᱠ ᱟᱵᱚᱨᱮᱱ ᱵᱩᱫᱽᱫᱷᱤᱡᱤᱵᱤ ᱥᱚᱢᱟᱡᱽ ᱨᱮᱠᱚ ᱛᱟᱦᱮᱸ ᱠᱟᱱᱟ ᱥᱮ ᱢᱟᱹᱡᱷᱤ ᱵᱟᱵᱟ ᱠᱚ, ᱟᱛᱳ ᱢᱚᱬᱮ ᱦᱚᱲ ᱠᱚ, ᱱᱩᱠᱩ ᱫᱚᱠᱚ ᱢᱮᱱᱫᱟ, "ᱵᱟᱹᱵᱩ, ᱛᱟᱦᱞᱮ ᱠᱷᱟᱱ ᱫᱚ ᱫᱮ ᱱᱚᱣᱟ ᱫᱚ ᱟᱞᱮ ᱞᱮ ᱜᱚᱲᱚ ᱞᱮ ᱮᱢᱟᱢ ᱠᱟᱱᱟ, ᱱᱚᱣᱟ ᱫᱚ ᱟᱥᱨᱚᱢᱤᱠ ᱜᱮ ᱨᱩᱯᱫᱟᱱ ᱫᱚ ᱫᱮᱱ ᱮᱢ ᱛᱟᱵᱚᱱ ᱢᱮ᱾" ᱛᱟᱦᱞᱮ ᱚᱱᱟ ᱞᱮᱠᱟᱛᱮ ᱡᱮ ᱟᱥᱨᱚᱢᱤᱠ ᱨᱩᱯᱫᱟᱱ ᱮᱢ ᱦᱩᱭᱮᱱᱟ, ᱟᱨ ᱱᱚᱣᱟ ᱟᱥᱨᱚᱢᱤᱠ ᱨᱩᱯᱫᱟᱱ ᱮᱢ ᱠᱟᱛᱮ ᱡᱮ ᱱᱚᱜᱼᱚᱭ ᱱᱤᱛ ᱫᱷᱟᱹᱵᱤᱡ ᱛᱮ, ᱡᱟᱦᱟᱸ ᱫᱚ ᱮᱠᱷᱚᱱᱳ ᱡᱚᱛᱚ ᱠᱚᱣᱟᱜ, ᱚᱱᱮᱠ ᱦᱚᱲᱟᱜ ᱜᱮ ᱱᱚᱣᱟ ᱨᱮ ᱜᱚᱲᱚ ᱜᱚᱯᱚᱲᱚ ᱠᱚ ᱢᱮᱱᱟᱜ ᱜᱮᱭᱟ᱾ ᱛᱟᱦᱞᱮ ᱚᱱᱟ ᱜᱚᱲᱚ ᱜᱚᱯᱚᱲ ᱥᱟᱶ ᱥᱟᱶ ᱛᱮᱜᱮ ᱱᱤᱛ ᱦᱚᱸ ᱱᱚᱜᱼᱚᱭ ᱪᱟᱞᱟᱜ ᱠᱟᱱ ᱜᱮᱭᱟ, ᱟᱨᱦᱚᱸ ᱪᱟᱞᱟᱜᱼᱟ᱾ ᱟᱨ ᱱᱚᱰᱮ ᱤᱧ ᱟᱥᱟᱭᱮᱫᱟᱹᱧ ᱡᱮ ᱫᱤᱥᱚᱢ ᱦᱚᱲᱟᱜ ᱟᱨᱚ ᱜᱚᱲᱚ ᱧᱟᱢ ᱞᱮᱱᱠᱷᱟᱱ ᱫᱚ ᱱᱚᱣᱟ ᱫᱚ, ᱫᱷᱚᱨᱚ ᱤᱧ ᱫᱚ ᱮᱢᱱᱤᱛᱮ ᱢᱟᱪᱮᱫ ᱜᱚᱢᱠᱮ ᱦᱚᱸ ᱠᱟᱱ ᱜᱤᱭᱟᱹᱧ᱾ ᱚᱱᱟ ᱥᱟᱶ ᱥᱟᱶᱛᱮ ᱟᱨᱦᱚᱸ ᱮᱴᱟᱜ ᱢᱟᱪᱮᱫ ᱠᱚ ᱢᱮᱱᱟᱜ ᱠᱚᱣᱟ, ᱫᱤᱫᱤᱢᱩᱱᱤ ᱠᱚ ᱢᱮᱱᱟᱜ ᱠᱚᱣᱟ, ᱱᱩᱠᱩ ᱦᱚᱸ ᱱᱚᱜᱼᱚᱭ ᱡᱮ ᱜᱚᱲᱚ ᱠᱚ ᱮᱢᱚᱜ ᱠᱟᱱᱟ, ᱛᱤᱱ ᱫᱤᱱ ᱦᱚᱭᱛᱳ ᱡᱤᱣᱤ ᱵᱟᱹᱛᱤ ᱡᱩᱞᱩᱜᱼᱟ, ᱩᱱ ᱫᱤᱱ ᱫᱷᱟᱹᱵᱤᱡ ᱜᱮ ᱱᱚᱣᱟ ᱟᱥᱨᱚᱢ ᱫᱚ ᱠᱟᱹᱢᱤ ᱦᱚᱨᱟ ᱫᱚ ᱞᱮᱛᱟᱲ ᱜᱮ ᱛᱟᱦᱮᱱᱟ᱾ ᱟᱨ ᱪᱮᱥᱴᱟ ᱦᱩᱭᱩᱜᱼᱟ ᱡᱮ ᱥᱟᱱᱟᱢ ᱠᱚᱣᱟᱜ ᱜᱚᱲᱚ ᱜᱚᱯᱚᱲᱚ ᱛᱮᱜᱮ ᱱᱚᱣᱟ ᱫᱚ, ᱤᱧᱟᱹᱜ ᱟᱥᱟ ᱥᱮ ᱯᱟᱹᱛᱭᱟᱹᱣ ᱢᱮᱱᱟᱜᱼᱟ ᱡᱮ ᱢᱤᱫᱴᱟᱝ ᱴᱷᱤᱠ ᱡᱟᱭᱜᱟ ᱨᱮ ᱱᱚᱣᱟ ᱫᱚ ᱤᱫᱤ ᱦᱚᱸ ᱥᱚᱢᱵᱷᱚᱵ ᱦᱩᱭᱩᱜᱼᱟ᱾ ᱮᱠᱟᱞ᱾ ᱱᱚᱝᱠᱟᱱᱟᱜ ᱜᱮ ᱠᱩᱨᱩᱢᱩᱴᱩ ᱮᱠᱟᱞ ᱢᱮᱱᱟᱜᱼᱟ᱾ ᱮᱠᱟᱞ, ᱟᱭᱢᱟ ᱟᱹᱰᱤ ᱟᱨ ᱢᱟᱨᱟᱝ ᱢᱤᱫᱴᱟᱝ ᱠᱩᱨᱩᱢᱩᱴᱩ ᱠᱟᱱᱟ ᱟᱨ ᱠᱩᱠᱢᱩ ᱦᱚᱸ ᱟᱹᱰᱤ ᱢᱟᱨᱟᱝ ᱟᱜ ᱠᱟᱱᱟ, ᱟᱨ ᱡᱟᱦᱟᱸ ᱱᱚᱣᱟ ᱫᱟᱭᱵᱷᱟᱨ ᱠᱟᱱᱟ, ᱱᱚᱣᱟ ᱦᱚᱸ ᱟᱹᱰᱤ ᱢᱟᱨᱟᱝ ᱢᱤᱫᱴᱟᱝ ᱫᱟᱭᱵᱷᱟᱨ, ᱡᱟᱦᱟᱸ ᱫᱚ ᱱᱤᱛ ᱟᱢᱮᱢ ᱜᱚᱜ ᱟᱠᱟᱫ ᱛᱟᱵᱚᱱᱟ᱾ ᱮᱱᱛᱮ ᱠᱷᱟᱱ ᱦᱚᱸᱜᱼᱚᱭ ᱡᱮ ᱱᱚᱰᱮ ᱩᱱᱟᱹᱜ ᱜᱟᱱ ᱯᱟᱹᱴᱷᱩᱣᱟᱹ ᱚᱸᱰᱮ ᱱᱤᱛ ᱟᱥᱨᱚᱢ ᱨᱮ ᱱᱤᱛ ᱠᱚ ᱛᱟᱦᱮᱱ ᱠᱟᱱᱟ, ᱮᱱᱛᱮ ᱠᱷᱟᱱ ᱚᱱᱟ ᱵᱟᱵᱚᱫ ᱛᱮ ᱢᱤᱫᱴᱟᱝ ᱠᱷᱚᱨᱪᱟ ᱦᱚᱸ ᱢᱮᱱᱟᱜ ᱟᱠᱟᱫᱟ, ᱩᱱᱠᱩᱣᱟᱜ ᱛᱟᱦᱮᱱ ᱨᱮᱱᱟᱜ, ᱡᱚᱢ ᱧᱩ ᱨᱮᱱᱟᱜ, ᱥᱟᱱᱟᱢ ᱠᱤᱪᱷᱩ ᱨᱮᱱᱟᱜ᱾ ᱮᱸᱰᱮᱠᱷᱟᱱ ᱱᱚᱣᱟ ᱠᱚᱫᱚ ᱚᱠᱟ ᱠᱷᱚᱱ ᱢᱮᱱᱮᱡᱚᱜᱼᱟ? ᱱᱚᱣᱟ ᱫᱚ ᱱᱚᱜᱼᱚᱭ ᱟᱭᱢᱟ ᱫᱤᱱ ᱠᱷᱚᱱ ᱜᱮ ᱡᱮᱦᱮᱛᱩ ᱢᱮᱱᱟᱜᱼᱟ, ᱵᱟᱨ ᱫᱚᱥᱚᱠ ᱫᱷᱚᱨᱮ ᱯᱨᱟᱭ ᱦᱩᱭᱩᱜ ᱠᱟᱱᱟ᱾ ᱟᱫᱚ ᱯᱟᱹᱦᱤᱞ ᱠᱷᱚᱱ ᱜᱮ ᱠᱚᱢ ᱠᱚᱢ ᱜᱚᱲᱚ ᱜᱚᱯᱚᱲᱚ ᱦᱚᱲ ᱠᱚᱦᱚᱸ ᱠᱚ ᱛᱟᱦᱮᱸ ᱠᱟᱱ ᱜᱮᱭᱟ, ᱱᱤᱛ ᱦᱚᱸ ᱜᱚᱲᱚ ᱜᱚᱯᱚᱲᱚ ᱠᱚ ᱦᱚᱲ ᱠᱚ ᱢᱮᱱᱟᱜ ᱠᱚᱜᱮᱭᱟ᱾ ᱡᱮᱢᱚᱱ ᱟᱵᱚ ᱧᱮᱞᱚᱜᱚᱜ ᱠᱟᱱᱟ ᱡᱮ ᱟᱵᱚ ᱥᱟᱱᱛᱟᱲ ᱥᱚᱢᱟᱡᱽ ᱨᱮᱱ ᱥᱤᱠᱠᱷᱟᱵᱤᱫ ᱠᱚ ᱥᱮ ᱥᱚᱢᱟᱡᱽ ᱫᱚᱨᱚᱫᱤᱭᱟᱹ ᱠᱚᱫᱚ ᱮᱠᱷᱚᱱ ᱦᱟᱸᱜ ᱚᱱᱠᱟ ᱞᱮᱠᱟ ᱵᱷᱟᱵ ᱛᱮᱫᱚ ᱟᱹᱣᱨᱤ ᱦᱟᱸᱜ ᱠᱚ ᱞᱟᱦᱟ ᱦᱤᱡᱩᱜᱼᱟ᱾ ᱡᱮ ᱦᱟᱨ ᱛᱮ ᱪᱷᱟᱛᱤᱠ ᱡᱟᱹᱛᱤ ᱨᱮᱱ ᱚᱱᱠᱟ ᱵᱩᱫᱽᱫᱷᱤᱡᱤᱵᱤ ᱠᱚ ᱢᱮᱱᱟᱜ ᱠᱚᱣᱟ, ᱩᱱᱠᱩ ᱠᱚ ᱞᱟᱦᱟ ᱟᱠᱟᱱᱟ ᱠᱚ᱾ ᱡᱮᱢᱚᱱ ᱱᱚᱰᱮ ᱟᱥᱨᱚᱢ ᱨᱮ ᱯᱨᱟᱭ 10 ᱵᱚᱪᱷᱚᱨ ᱫᱷᱚᱨᱮ ᱨᱟᱡᱤᱵ ᱫᱟᱥ ᱥᱚᱨᱢᱟ ᱵᱚᱞᱮ ᱢᱤᱫᱴᱟᱝ ᱜᱚᱢᱠᱮ ᱢᱮᱱᱟᱭᱟ᱾ ᱩᱱᱤ ᱫᱚ ᱠᱳᱞᱠᱟᱛᱟ ᱨᱮ ᱚᱲᱟᱜ ᱛᱟᱭ, ᱪᱷᱟᱛᱤᱠ ᱡᱟᱹᱛᱤ ᱠᱟᱱᱟᱭ᱾ ᱩᱱᱤ ᱫᱚ ᱥᱚᱯᱷᱴᱣᱮᱭᱟᱨ ᱤᱧᱡᱤᱱᱤᱭᱟᱨ ᱠᱟᱱᱟᱭ᱾ ᱱᱤᱛᱚᱜ ᱫᱚ ᱵᱮᱝᱜᱟᱞᱳᱨ ᱨᱮ ᱩᱱᱤ ᱫᱚᱭ ᱛᱟᱦᱮᱱᱟᱭ᱾ ᱟᱫᱚ ᱚᱸᱰᱮ ᱠᱷᱚᱱ ᱜᱮ ᱩᱱᱤ ᱫᱚ ᱱᱩᱠᱩ ᱜᱤᱫᱽᱨᱟᱹ ᱠᱚ ᱯᱟᱥᱮ ᱨᱮ ᱱᱚᱜᱼᱚᱭ ᱡᱮ ᱥᱮᱪᱮᱫ ᱨᱮᱭᱟᱜ ᱠᱷᱟᱛᱟ ᱠᱚᱞᱚᱢ, ᱨᱚᱝ ᱯᱮᱱᱥᱤᱞ, ᱰᱨᱚᱭᱤᱝ, ᱱᱚᱣᱟ ᱠᱚᱭ ᱮᱢᱚᱜ ᱠᱟᱱ ᱜᱮᱭᱟ᱾ ᱚᱱᱟ ᱥᱟᱶ ᱥᱟᱶᱛᱮ ᱡᱟᱛᱮ ᱟᱥᱨᱚᱢ ᱨᱮᱱ ᱜᱤᱫᱽᱨᱟᱹ ᱠᱚ ᱵᱤᱥᱮᱥ ᱠᱚᱨᱮ ᱱᱟᱦᱟᱜ ᱡᱩᱜᱽ ᱨᱮ ᱡᱮ ᱤᱱᱴᱟᱨᱱᱮᱴ ᱢᱟᱫᱽᱫᱷᱚᱢ ᱛᱮᱦᱚᱸ ᱠᱚ ᱠᱞᱟᱥ ᱢᱟᱠᱚ, ᱡᱮ ᱤᱱᱴᱟᱨᱱᱮᱴ ᱡᱤᱱᱤᱥ ᱫᱚ ᱪᱮᱫ ᱠᱟᱱᱟ᱾ ᱮᱠᱷᱚᱱ ᱫᱚ ᱦᱚᱭᱛᱚ ᱟᱭᱢᱟ ᱜᱮ ᱜᱤᱫᱽᱨᱟᱹ ᱠᱚᱠᱚ ᱵᱩᱡᱽ ᱮᱫᱟ ᱠᱚ, ᱥᱳᱥᱟᱞ ᱢᱤᱰᱤᱭᱟ ᱥᱮ ᱞᱮᱯᱴᱚᱯ ᱛᱮ ᱥᱮ ᱢᱳᱵᱟᱭᱤᱞ ᱛᱮᱠᱚ ᱵᱩᱡᱽ ᱮᱫᱟ, ᱠᱤᱱᱛᱩ ᱯᱟᱹᱦᱤᱞ ᱧᱚᱜ ᱫᱚ ᱱᱚᱣᱟ ᱠᱚᱫᱚ ᱥᱚᱪᱚᱨᱟᱪᱚᱨ ᱟᱛᱳ ᱫᱤᱥᱚᱢ ᱨᱮ ᱵᱟᱝ ᱛᱟᱦᱮᱸ ᱠᱟᱱᱟ ᱩᱱᱟᱹᱜ ᱫᱚ᱾ ᱟᱫᱚ ᱩᱱ ᱨᱮᱜᱮ ᱩᱱᱤ ᱨᱟᱡᱤᱵ ᱫᱟᱥ ᱥᱚᱨᱢᱟ ᱫᱚ ᱱᱚᱰᱮ ᱫᱚ ᱤᱱᱴᱟᱨᱱᱮᱴ ᱢᱟᱫᱽᱫᱷᱚᱢ ᱛᱮᱜᱮ ᱫᱷᱚᱨᱚ ᱟᱡ ᱨᱮᱱ ᱟᱵᱟᱨ ᱢᱟᱪᱮᱫ ᱠᱚ ᱢᱮᱱᱟᱜ ᱠᱚᱣᱟ, ᱥᱟᱭᱮᱱᱥ ᱠᱚ, ᱟᱨᱴᱥ ᱠᱚ, ᱡᱚᱛᱚ ᱜᱮ ᱚᱞᱚᱜ ᱯᱟᱲᱦᱟᱣ ᱦᱩᱭᱩᱜᱼᱟ᱾ ᱱᱚᱰᱮ ᱫᱚ ᱯᱨᱤ ᱯᱨᱟᱭᱢᱟᱨᱤ ᱠᱷᱚᱱ ᱢᱮᱱᱞᱤ 4 ᱫᱷᱟᱹᱵᱤᱡ ᱜᱮ ᱜᱤᱫᱽᱨᱟᱹ ᱫᱚ ᱡᱩᱫᱤᱭᱳ ᱢᱮᱱᱟᱜ ᱠᱚ ᱨᱮᱦᱚᱸ, ᱛᱚ 5, 6, 7, 8, 9, 10, 11, 12 ᱥᱮ ᱦᱟᱱᱟ ᱠᱚᱞᱮᱡᱽ ᱞᱮᱵᱮᱞ ᱥᱮ ᱤᱭᱩᱱᱤᱵᱷᱟᱨᱥᱤᱴᱤ ᱞᱮᱵᱮᱞ ᱠᱚᱨᱮ ᱦᱚᱸ ᱜᱤᱫᱽᱨᱟᱹ ᱠᱚ ᱢᱮᱱᱟᱜ ᱠᱚᱣᱟ᱾ ᱟᱫᱚ ᱡᱚᱛᱚ ᱜᱤᱫᱽᱨᱟᱹ ᱠᱚ ᱞᱟᱹᱜᱤᱫ ᱛᱮᱜᱮ ᱤᱱᱴᱟᱨᱱᱮᱴ ᱠᱞᱟᱥ ᱵᱮᱵᱚᱥᱛᱷᱟ ᱱᱚᱰᱮ ᱯᱟᱹᱦᱤᱞ ᱠᱷᱚᱱ ᱜᱮ ᱢᱮᱱᱟᱜᱼᱟ, ᱚᱱᱟ 10-12 ᱵᱚᱪᱷᱚᱨ ᱫᱷᱚᱨᱮ ᱚᱱᱟ ᱪᱟᱞᱟᱜ ᱠᱟᱱᱟ᱾ ᱛᱟᱦᱞᱮ ᱱᱩᱠᱩ ᱱᱩᱠᱩ ᱜᱚᱢᱠᱮ ᱠᱚ ᱢᱮᱱᱟᱜ ᱠᱚᱣᱟ, ᱱᱩᱠᱩ ᱠᱚ ᱜᱚᱲᱚ ᱠᱚ ᱮᱢᱟ ᱠᱚ᱾ ᱟᱨᱦᱚᱸ ᱠᱤᱪᱷᱩ ᱠᱤᱪᱷᱩ ᱜᱚᱢᱠᱮ ᱠᱚ ᱢᱮᱱᱟᱜ ᱠᱚᱣᱟ, ᱦᱚᱭᱛᱳ ᱡᱚᱠᱷᱚᱱ ᱠᱚ ᱧᱮᱞᱟ ᱡᱮ ᱟᱥᱨᱚᱢ ᱨᱮᱭᱟᱜ ᱟᱱᱟᱴ ᱮᱴᱠᱮᱴᱚᱬᱮ, ᱡᱮᱢᱚᱱ ᱱᱚᱜᱼᱚᱭ ᱠᱳᱨᱳᱱᱟ ᱯᱚᱨᱤᱥᱛᱷᱤᱛᱤ ᱨᱮ, ᱵᱤᱥᱮᱥ ᱠᱚᱨᱮ ᱩᱛᱩ ᱵᱩᱞᱩᱝ ᱠᱚ, ᱪᱟᱣᱞᱮ ᱠᱚ, ᱥᱮ ᱢᱤᱫᱠᱟᱞᱤᱱ ᱴᱟᱠᱟ ᱯᱚᱭᱥᱟ ᱠᱚ, ᱱᱚᱜᱼᱚ ᱱᱚᱣᱟ ᱠᱚᱦᱚᱸ ᱜᱚᱲᱚ ᱠᱚ ᱮᱢᱚᱜ ᱠᱟᱱ ᱜᱮᱭᱟ᱾ ᱟᱨ ᱱᱚᱰᱮ ᱫᱚ ᱡᱚᱛᱚᱴᱟᱭ ᱜᱮ ᱚᱱᱟ ᱰᱳᱱᱮᱥᱚᱱ ᱪᱮᱛᱟᱱ ᱨᱮᱜᱮ ᱪᱟᱞᱟᱜ ᱠᱟᱱᱟ, ᱯᱩᱨᱟᱹᱴᱟᱭ ᱜᱮ᱾ ᱱᱚᱰᱮ ᱫᱚ ᱟᱞᱮ ᱫᱚ ᱜᱤᱫᱽᱨᱟᱹ ᱴᱷᱮᱱ ᱠᱷᱚᱱ ᱥᱮ ᱜᱟᱨᱡᱮᱱ ᱴᱷᱮᱱ ᱠᱷᱚᱱ ᱫᱚ, ᱜᱚ ᱵᱟᱵᱟ ᱴᱷᱮᱱ ᱠᱷᱚᱱ ᱫᱚ ᱵᱟᱞᱮ ᱦᱟᱛᱟᱣᱟ᱾ ᱡᱩᱫᱤᱭᱳ ᱞᱮ ᱢᱮᱛᱟ ᱠᱚᱣᱟ ᱞᱮ ᱡᱮ ᱟᱯᱮ ᱫᱚ ᱜᱚᱲᱚ ᱯᱮ ᱮᱢ ᱫᱟᱲᱮᱭᱟᱜ ᱠᱷᱟᱱ ᱫᱚ ᱠᱷᱩᱵ ᱵᱷᱟᱹᱜᱤ, ᱚᱱᱟ ᱫᱚ ᱟᱞᱮ ᱟᱹᱰᱤ ᱢᱟᱱᱮ ᱟᱯᱱᱟᱨ ᱟᱛᱮᱫ ᱜᱮᱞᱮ ᱦᱟᱛᱟᱣᱟᱞᱮ᱾ ᱟᱫᱚ ᱚᱱᱠᱟᱱᱟᱜ ᱫᱚ ᱢᱮᱱ ᱢᱮᱱᱟᱜ ᱨᱮᱦᱚᱸ ᱦᱚᱭᱛᱳ ᱩᱱᱟᱹᱜ ᱫᱚ ᱵᱟᱝ ᱧᱟᱢᱚᱜᱼᱟ᱾ ᱟᱨ ᱫᱷᱚᱨᱚ ᱤᱧ ᱫᱚ ᱢᱟᱪᱮᱫ ᱜᱚᱢᱠᱮ ᱠᱟᱹᱱᱟᱹᱧ, ᱢᱟᱪᱮᱫ ᱜᱚᱢᱠᱮ, ᱥᱤᱞᱤᱵᱚᱱᱟ ᱯᱨᱟᱭᱢᱟᱨᱤ ᱥᱠᱩᱞ ᱨᱮᱱ ᱦᱮᱰ ᱴᱤᱪᱟᱨ ᱠᱟᱹᱱᱟᱹᱧ᱾ ᱛᱟᱦᱚᱞᱮ ᱠᱷᱟᱱ ᱫᱚ ᱚᱲᱟᱜ ᱥᱚᱝᱥᱟᱨ ᱨᱮ ᱠᱷᱚᱨᱚᱪ ᱚᱱᱟ ᱠᱚᱢᱟ ᱮᱢ ᱢᱟ ᱦᱩᱭᱩᱜ ᱜᱮ, ᱟᱨ ᱚᱱᱟ ᱵᱟᱫ ᱫᱤᱭᱮ ᱦᱚᱸ ᱦᱚᱭᱛᱳ ᱧᱮᱞᱚᱜ ᱠᱟᱱᱟ ᱚᱠᱟ ᱚᱠᱟ ᱪᱟᱸᱫᱚ ᱠᱚᱨᱮ ᱦᱚᱭᱛᱳ ᱟᱥᱨᱚᱢ ᱪᱟᱞᱟᱣ ᱛᱮ ᱮᱠᱴᱩ ᱟᱱᱟᱴ ᱮᱴᱠᱮᱴᱚᱬᱮ ᱠᱚ ᱦᱩᱭᱩᱜ ᱠᱟᱱᱟ᱾ ᱛᱟᱦᱚᱞᱮ ᱠᱷᱟᱱ ᱫᱚ ᱤᱧᱟᱹᱜ ᱱᱚᱜᱼᱚᱭ ᱡᱮ ᱵᱮᱛᱚᱱ ᱠᱷᱚᱱ ᱦᱚᱸ ᱦᱚᱭᱛᱳ ᱚᱱᱮᱠ ᱢᱟᱥ ᱜᱮ, ᱚᱱᱮᱠ ᱪᱟᱸᱫᱚ ᱜᱮ ᱦᱚᱭᱛᱳ ᱱᱚᱣᱟ ᱠᱚᱦᱚᱸ ᱤᱧ ᱦᱚᱧ ᱮᱢ ᱮᱫᱟ᱾ ᱱᱚᱣᱟ ᱞᱮᱠᱟ ᱛᱮᱜᱮ ᱱᱚᱣᱟ ᱫᱚ ᱟᱥᱨᱚᱢ ᱨᱮ ᱱᱩᱠᱩ ᱵᱟᱹᱵᱩ ᱢᱟᱹᱭ ᱛᱟᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱡᱚᱢ ᱦᱚᱪᱚ ᱠᱚ ᱦᱩᱭᱩᱜᱼᱟ, ᱥᱮ ᱨᱟᱱ ᱢᱩᱨᱜᱟᱹᱱ ᱠᱚᱦᱚᱸ ᱮᱢᱟ ᱠᱚ ᱦᱩᱭᱩᱜᱼᱟ᱾ ᱟᱨ ᱱᱚᱰᱮ ᱫᱤᱫᱤᱢᱩᱱᱤ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱚᱦᱚᱸ ᱮᱢᱱᱤ ᱦᱟᱛ ᱠᱷᱚᱨᱪᱟ ᱦᱚᱭᱛᱳ, ᱱᱚᱣᱟ ᱫᱚ ᱵᱮᱛᱚᱱ ᱞᱮᱠᱟ ᱫᱚ ᱵᱟᱝ ᱢᱮᱱ ᱠᱩᱞᱟᱹᱜᱼᱟ, ᱦᱚᱭᱛᱳ ᱦᱟᱛ ᱠᱷᱚᱨᱪᱟ ᱮᱢᱟ ᱠᱚ ᱦᱩᱭᱩᱜ ᱠᱟᱱᱟ, ᱟᱨ ᱰᱳᱱᱮᱥᱚᱱ ᱪᱮᱛᱟᱱ ᱨᱮᱜᱮ ᱪᱟᱞᱟᱜ ᱠᱟᱱᱟ ᱱᱚᱣᱟ ᱫᱚ᱾ ᱮᱱᱛᱮᱠᱷᱟᱱ, ᱛᱟᱦᱞᱮ ᱱᱤᱛ ᱦᱟᱹᱵᱤᱡ ᱡᱟᱦᱟᱸᱭ ᱢᱟᱪᱮᱫ ᱢᱟᱪᱮᱛᱟᱹᱱᱤ ᱠᱚ ᱢᱮᱱᱟᱜ ᱟᱠᱟᱫ ᱠᱚᱣᱟ, ᱛᱤᱱᱟᱹᱜ ᱜᱟᱱ, ᱡᱚᱛᱚ ᱠᱚᱛᱮ ᱛᱤᱱᱟᱹᱜ ᱜᱟᱱ ᱛᱟᱦᱞᱮ ᱱᱤᱛ ᱫᱚ ᱢᱮᱱᱟᱜ ᱟᱠᱟᱫ ᱯᱮᱭᱟ ᱢᱟᱪᱮᱫ ᱫᱚ? ᱦᱮᱸ, ᱢᱟᱪᱮᱫ ᱢᱟᱪᱮᱛᱟᱹᱱᱤ ᱱᱚᱰᱮ ᱛᱩᱨᱩᱭ ᱦᱚᱲ ᱢᱟᱪᱮᱫ ᱢᱮᱱᱟᱜ ᱠᱚᱣᱟ, ᱵᱟᱨᱭᱟ ᱢᱟᱪᱮᱛᱟᱹᱱᱤ ᱢᱮᱱᱟᱜ ᱠᱤᱱᱟᱹ, ᱚᱱᱟ ᱥᱟᱶ ᱥᱟᱶᱛᱮ ᱵᱟᱨᱭᱟ ᱤᱥᱤᱱ ᱵᱟᱥᱟᱝ ᱠᱤᱱ ᱠᱟᱹᱢᱤᱭᱟᱹ, ᱡᱟᱦᱟᱸᱭ ᱫᱚ ᱜᱤᱫᱽᱨᱟᱹ ᱠᱤᱱ ᱤᱥᱤᱱ ᱵᱟᱥᱟᱝ ᱠᱚ ᱠᱟᱱᱟ᱾ ᱟᱨ ᱚᱱᱟ ᱥᱟᱶᱛᱮ ᱵᱟᱨᱭᱟ ᱢᱮᱱᱟᱜ ᱠᱤᱱᱟᱹ ᱫᱷᱚᱨᱚ ᱟᱥᱨᱚᱢ ᱨᱮ ᱟᱨᱚ ᱮᱴᱟᱜ ᱟᱱᱩᱥᱚᱝᱜᱤᱠ ᱠᱟᱹᱢᱤ ᱠᱚ ᱡᱟᱦᱟᱸ ᱠᱚ ᱢᱮᱱᱟᱜᱼᱟ, ᱤᱱᱟᱹ ᱠᱚ᱾ ᱟᱨ ᱚᱱᱟ ᱥᱟᱶ ᱥᱟᱶᱛᱮ ᱫᱷᱚᱨᱚ ᱟᱥᱨᱚᱢ ᱠᱚᱢᱤᱴᱤ ᱢᱮᱱᱟᱜᱼᱟ, ᱢᱟᱨᱟᱝ ᱵᱩᱨᱩ ᱪᱟᱪᱚ ᱢᱟᱨᱥᱟᱞ ᱟᱥᱨᱚᱢ ᱠᱚᱢᱤᱴᱤ ᱢᱮᱱᱟᱜᱼᱟ᱾ ᱱᱩᱠᱩ ᱠᱚᱦᱚᱸ ᱠᱟᱹᱢᱤ ᱨᱮ, ᱚᱱᱮᱠ ᱥᱚᱢᱚᱭ ᱠᱟᱹᱢᱤ ᱨᱮ ᱱᱩᱠᱩ ᱠᱚ ᱢᱟᱫᱽᱫᱷᱚᱢ ᱛᱮᱦᱚᱸ ᱟᱥᱨᱚᱢ ᱨᱮᱭᱟᱜ ᱠᱟᱹᱢᱤ ᱠᱚ ᱦᱩᱭᱩᱜ ᱠᱟᱱᱟ᱾ ᱮᱱᱠᱷᱟᱱ ᱟᱹᱰᱤ ᱱᱟᱯᱟᱭ ᱟᱨ ᱢᱤᱫᱴᱟᱝ ᱥᱟᱨᱦᱟᱣ ᱟᱱᱟᱜ ᱠᱟᱹᱢᱤ ᱦᱚᱨᱟ, ᱱᱚᱜᱼᱚᱭ ᱡᱮ ᱩᱱᱟᱹᱜ ᱫᱤᱱ ᱠᱷᱚᱱᱟᱜ ᱞᱮᱛᱟᱲ ᱟᱨᱠᱤ ᱦᱩᱭ ᱦᱤᱡᱩᱜᱚᱜ ᱠᱟᱱᱟ, ᱱᱚᱣᱟ ᱥᱟᱹᱨᱤᱜᱮ ᱟᱹᱰᱤ ᱥᱟᱨᱦᱟᱣ ᱟᱱᱟᱜ ᱠᱟᱱᱟ᱾ ᱮᱱᱛᱮᱠᱷᱟᱱ ᱱᱤᱛ ᱢᱟ ᱟᱵᱚ ᱳᱭᱮᱥᱴ ᱵᱮᱝᱜᱚᱞ ᱨᱮ ᱡᱩᱫᱤ ᱧᱮᱞᱚᱜᱚᱜᱼᱟ, ᱟᱭᱢᱟ ᱜᱟᱱ ᱜᱮ ᱥᱟᱱᱛᱟᱲ ᱟᱨᱠᱤ ᱱᱤᱛ ᱠᱚ ᱱᱮᱛᱟᱣ ᱟᱠᱟᱱ ᱛᱟᱵᱚᱱᱟ ᱠᱚ, ᱢᱚᱱᱛᱨᱤ ᱠᱟᱱᱟ ᱠᱚ, ᱱᱚᱛᱮ ᱚᱠᱚᱭ ᱫᱚ ᱠᱷᱟᱫᱽᱫᱚ ᱫᱚᱯᱛᱚᱨ ᱨᱮ, ᱚᱠᱚᱭ ᱫᱚ ᱵᱤᱨ ᱫᱚᱯᱛᱚᱨ ᱨᱮ, ᱱᱚᱝᱠᱟ ᱟᱭᱢᱟ ᱜᱟᱱ ᱫᱟᱭᱤᱛᱛᱚ ᱨᱮ ᱢᱮᱱᱟᱜ ᱟᱠᱟᱫ ᱠᱚᱣᱟ, ᱢᱚᱱᱛᱨᱤ ᱥᱚᱵᱷᱟ ᱨᱮᱱ ᱥᱚᱫᱚᱥᱥᱚ ᱠᱟᱱᱟ ᱠᱚ᱾ ᱩᱱᱠᱩ ᱯᱟᱦᱴᱟ ᱥᱮᱫ ᱠᱷᱚᱱ ᱠᱤ ᱡᱟᱦᱟᱱᱟᱜ ᱜᱚᱲᱚ ᱥᱚᱯᱚᱦᱚᱫ ᱱᱤᱛ ᱦᱟᱹᱵᱤᱡ ᱧᱟᱢ ᱟᱠᱟᱱᱟ ᱥᱮ ᱵᱟᱝᱟ? ᱦᱮᱸ, ᱵᱟᱝᱟ, ᱚᱱᱠᱟ ᱞᱮᱠᱟ ᱛᱮᱫᱚ ᱦᱟᱸᱜ ᱱᱤᱛ ᱫᱷᱟᱹᱵᱤᱡ ᱛᱮ ᱟᱹᱣᱨᱤ ᱧᱟᱢᱚᱜ ᱜᱮᱭᱟ᱾ ᱤᱧ ᱯᱟᱥᱴᱟ ᱠᱷᱚᱱ ᱥᱮ ᱟᱞᱮ ᱟᱥᱨᱚᱢ ᱠᱚᱢᱤᱴᱤ ᱯᱟᱥᱴᱟ ᱠᱷᱚᱱ, ᱡᱟᱦᱟᱸᱭ ᱫᱚ ᱥᱩᱨ ᱥᱩᱯᱩᱨ ᱨᱮ ᱫᱷᱚᱨᱚ ᱯᱚᱧᱪᱟᱭᱮᱛ ᱫᱚᱯᱛᱚᱨ ᱥᱮ ᱯᱚᱧᱪᱟᱭᱮᱛ ᱥᱚᱢᱤᱛᱤ ᱥᱮ ᱡᱮᱞᱟ ᱯᱚᱨᱤᱥᱚᱫᱽ ᱨᱮ ᱟᱵᱚᱨᱮᱱ ᱥᱚᱵᱷᱟᱫᱷᱤᱯᱚᱛᱤ ᱠᱚ ᱢᱮᱱᱟᱜ ᱠᱚᱣᱟ ᱥᱮ ᱞᱳᱠᱟᱞ ᱨᱮ MLA, MP ᱠᱚᱦᱚᱸ ᱢᱮᱱᱟᱜ ᱠᱚᱜᱮᱭᱟ᱾ ᱟᱫᱚ ᱱᱩᱠᱩ ᱠᱚᱦᱚᱸ ᱟᱥᱨᱚᱢ ᱨᱮᱭᱟᱜ ᱰᱤᱢᱟᱱᱰ ᱡᱟᱦᱟᱸ, ᱚᱱᱟ ᱠᱚᱦᱚᱸ ᱵᱷᱮᱡᱟ ᱦᱩᱭ ᱟᱠᱟᱱ ᱜᱮᱭᱟ ᱡᱮ ᱫᱷᱚᱨᱚ ᱥᱚᱨᱠᱟᱨ ᱯᱟᱥᱴᱟ ᱠᱷᱚᱱ ᱠᱚᱱᱥᱴᱨᱟᱠᱥᱚᱱ ᱠᱤᱝᱵᱟ ᱦᱳᱥᱴᱮᱞ ᱨᱮᱭᱟᱜ ᱢᱤᱫᱴᱟᱝ ᱡᱟᱦᱟᱸᱛᱮ ᱟᱥᱨᱚᱢᱤᱠ ᱥᱠᱩᱞ, ᱟᱥᱨᱚᱢ ᱥᱠᱩᱞ ᱦᱳᱥᱴᱮᱞ ᱱᱚᱣᱟ ᱵᱮᱨᱮᱫᱚᱜ ᱢᱟ᱾ ᱚᱱᱟ ᱞᱮᱠᱟᱛᱮ ᱱᱚᱰᱮ BCW ᱡᱟᱦᱟᱸᱭ ᱢᱮᱱᱟᱜ ᱠᱚᱣᱟ, ᱵᱮᱠᱣᱟᱨᱰ ᱣᱮᱞᱯᱷᱮᱭᱟᱨ ᱰᱤᱯᱟᱨᱴᱢᱮᱱᱴ, ᱡᱮᱞᱟ ᱥᱮ ᱵᱞᱚᱠ ᱨᱮᱱ ᱥᱮ ᱥᱴᱮᱴ ᱨᱮᱱ ᱦᱚᱸ, ᱱᱩᱠᱩ ᱠᱚᱦᱚᱸ ᱢᱮᱱ ᱦᱩᱭ ᱠᱟᱱᱟ, ᱰᱤᱢᱟᱱᱰ ᱦᱚᱸ ᱮᱢ ᱦᱩᱭ ᱠᱟᱱᱟ᱾ ᱟᱨ ᱱᱩᱠᱩ ᱠᱚ ᱢᱟᱫᱽᱫᱷᱚᱢ ᱛᱮᱜᱮ, ᱥᱚᱨᱠᱟᱨ ᱢᱟᱫᱽᱫᱷᱚᱢ ᱛᱮᱜᱮ, ᱥᱴᱮᱴ BCW, ᱱᱩᱠᱩ ᱢᱟᱫᱽᱫᱷᱚᱢ ᱛᱮ ᱡᱮᱞᱟ ᱥᱮ BDO ᱫᱚᱯᱛᱚᱨ ᱨᱮ, ᱵᱞᱚᱠ ᱫᱚᱯᱛᱚᱨ ᱨᱮ ᱡᱟᱦᱟᱸᱭ BCW ᱢᱮᱱᱟᱜ ᱠᱚᱣᱟ, ᱱᱩᱠᱩ ᱞᱮᱠᱟᱛᱮ ᱟᱥᱨᱚᱢ ᱤᱱᱠᱩᱭᱨᱤ ᱠᱚᱦᱚᱸ ᱠᱚ ᱦᱮᱡ ᱟᱠᱟᱱ ᱜᱮᱭᱟ ᱠᱚ᱾ ᱟᱨ BDO ᱚᱱᱟ ᱯᱞᱮᱱ ᱮᱥᱴᱤᱢᱮᱴ ᱯᱨᱚᱯᱳᱡᱟᱞ ᱟᱥᱨᱚᱢ ᱨᱮᱭᱟᱜ ᱡᱟᱦᱟᱸ, ᱱᱚᱣᱟ ᱠᱚ ᱵᱮᱱᱟᱣ ᱠᱟᱛᱮ ᱱᱩᱠᱩ ᱤᱧᱡᱤᱱᱤᱭᱟᱨ ᱱᱩᱠᱩ ᱠᱚ ᱟᱛᱮ ᱵᱷᱮᱴᱤᱝ ᱟᱠᱟᱫᱟᱭ, ᱵᱷᱮᱴᱤᱝ ᱠᱟᱛᱮ ᱦᱚᱸ ᱡᱮᱞᱟ ᱨᱮᱱ BCW ᱴᱷᱮᱱ ᱦᱚᱸᱭ ᱡᱚᱢᱟᱣ ᱟᱠᱟᱫᱟ᱾ ᱟᱫᱚ ᱱᱚᱣᱟ ᱴᱩᱠᱩ ᱜᱮ ᱦᱟᱸᱜ ᱱᱤᱛᱚᱜ ᱫᱚ ᱵᱟᱲᱟᱭ ᱢᱮᱱᱟᱜᱼᱟ᱾ ᱛᱚ ᱠᱟᱹᱢᱤ ᱫᱚ ᱦᱟᱸᱜ ᱛᱚ ᱚᱱᱠᱟ ᱫᱚ ᱦᱟᱸᱜ ᱵᱟᱝ ᱞᱟᱦᱟᱣ ᱟᱠᱟᱱᱟ ᱥᱚᱨᱠᱟᱨ ᱯᱟᱥᱴᱟ ᱯᱟᱥᱴᱟ ᱠᱷᱚᱱ ᱦᱚᱸ ᱵᱟᱝ ᱞᱟᱦᱟ ᱟᱠᱟᱱᱟ ᱱᱤᱛ ᱫᱷᱟᱹᱵᱤᱡ ᱛᱮ᱾ ᱮᱠᱟᱞ, ᱥᱚᱨᱠᱟᱨ ᱯᱟᱦᱴᱟ ᱥᱮᱫ ᱠᱷᱚᱱ ᱡᱩᱫᱤᱭᱳ ᱜᱚᱲᱚ ᱥᱚᱯᱚᱦᱚᱫ ᱵᱟᱝ ᱧᱟᱢ ᱟᱠᱟᱱᱟ, ᱢᱮᱱᱠᱷᱟᱱ ᱮᱱ ᱨᱮᱦᱚᱸ ᱦᱩᱭ ᱪᱟᱞᱟᱜ ᱠᱟᱱᱟ᱾ ᱱᱚᱣᱟ ᱜᱮ ᱥᱟᱨᱦᱟᱣ ᱟᱱᱟᱜ ᱢᱤᱫᱴᱟᱝ ᱠᱟᱹᱢᱤ ᱦᱚᱨᱟ ᱠᱟᱱᱟ᱾ ᱟᱨᱦᱚᱸ ᱢᱤᱫᱴᱟᱝ ᱡᱤᱱᱤᱥ ᱡᱟᱦᱟᱸ ᱱᱚᱣᱟ ᱪᱤᱛᱟᱹᱨ ᱨᱮ ᱧᱮᱞᱚᱜᱚᱜ ᱠᱟᱱᱟ, ᱡᱮ ᱯᱟᱹᱴᱷᱩᱣᱟᱹ ᱠᱚᱣᱟᱜ ᱡᱟᱦᱟᱸ ᱠᱞᱟᱥ ᱦᱩᱭᱩᱜ ᱠᱟᱱ ᱛᱟᱠᱚᱣᱟ, ᱩᱱᱠᱩᱣᱟᱜ ᱵᱟᱦᱨᱮ ᱨᱮᱜᱮ ᱦᱩᱭᱩᱜ ᱠᱟᱱᱟ᱾ ᱟᱫᱚ ᱚᱱᱟ ᱠᱚ ᱵᱟᱵᱚᱫ ᱛᱮᱦᱚᱸ ᱜᱟᱞᱢᱟᱨᱟᱣ ᱦᱩᱭᱩᱜᱼᱟ, ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱛᱟᱵᱚᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱥᱤᱠᱷᱱᱟᱹᱛ ᱵᱟᱵᱚᱫ ᱛᱮ, ᱥᱮᱪᱮᱫ ᱵᱟᱵᱚᱫ ᱛᱮ, ᱟᱨ ᱡᱟᱦᱟᱸ ᱨᱮ ᱟᱵᱚ ᱵᱚᱱ ᱧᱮᱞ ᱧᱟᱢᱮᱫ ᱠᱚᱜᱮᱭᱟ ᱯᱟᱹᱴᱷᱩᱣᱟᱹ ᱠᱚ, ᱦᱩᱰᱤᱧ ᱦᱩᱰᱤᱧ ᱢᱟᱹᱭ ᱵᱟᱹᱵᱩ ᱛᱟᱠᱚ, ᱡᱤᱛᱠᱟᱹᱨᱚᱜᱼᱟ ᱵᱚᱱ ᱢᱤᱫ ᱫᱤᱱ᱾ ᱱᱚᱜᱼᱚᱭ ᱱᱚᱣᱟ ᱠᱩᱠᱢᱩ, ᱱᱚᱜᱼᱚᱭ ᱱᱚᱣᱟ ᱟᱸᱥ ᱩᱱᱠᱩᱣᱟᱜ ᱢᱚᱱᱮ ᱵᱷᱤᱛᱤᱨ ᱨᱮ ᱮᱠᱫᱚᱢ ᱵᱟᱥᱟ ᱩᱛᱟᱹᱨ ᱟᱠᱟᱱᱟ᱾ ᱟᱨ ᱱᱚᱣᱟ ᱠᱟᱹᱢᱤ ᱦᱚᱨᱟ ᱨᱮ ᱡᱚᱯᱲᱟᱣ ᱠᱟᱛᱮᱫ ᱢᱮᱱᱟᱭ ᱠᱟᱫᱮᱭᱟ, ᱟᱨ ᱱᱚᱣᱟ ᱠᱟᱹᱢᱤ ᱞᱟᱹᱜᱤᱫ ᱟᱹᱰᱤ ᱡᱚᱦᱚᱲ ᱨᱮ ᱢᱮᱱᱟᱭ ᱠᱟᱫᱮᱭᱟ ᱢᱟᱱᱚᱛᱟᱱ ᱵᱟᱵᱩᱱᱟᱛᱷ ᱴᱩᱰᱩ ᱜᱚᱢᱠᱮ, ᱩᱱᱤ ᱥᱟᱞᱟᱜ ᱵᱚᱱ ᱜᱟᱞᱢᱟᱨᱟᱣ ᱮᱫᱟ᱾ ᱵᱟᱵᱩᱱᱟᱛᱷ ᱜᱚᱢᱠᱮ ᱴᱷᱮᱱ ᱱᱤᱛ ᱠᱩᱠᱞᱤᱧ ᱫᱚᱦᱚᱭᱟ, ᱡᱟᱦᱟᱸᱧ ᱢᱮᱱᱮᱫ ᱛᱟᱦᱮᱸᱫ, ᱢᱮᱱᱫᱚ ᱥᱠᱩᱞ ᱚᱲᱟᱜ ᱨᱮᱱᱟᱜ ᱡᱟᱦᱟᱸ ᱠᱟᱛᱷᱟ ᱢᱮᱱ ᱦᱩᱭᱩᱜᱚᱜ ᱠᱟᱱ ᱛᱟᱦᱮᱸᱫ, ᱯᱟᱹᱴᱷᱩᱣᱟᱹ ᱠᱚᱣᱟᱜ ᱡᱟᱦᱟᱸ ᱯᱟᱲᱦᱟᱣ ᱞᱟᱹᱜᱤᱫ ᱛᱮ, ᱠᱞᱟᱥ ᱞᱟᱹᱜᱤᱫ ᱛᱮ, ᱩᱱᱠᱩᱣᱟᱜ ᱥᱠᱩᱞ ᱚᱲᱟᱜ ᱨᱮᱱᱟᱜ ᱱᱤᱛ ᱚᱠᱟ ᱦᱟᱞᱚᱛ ᱢᱮᱱᱟᱜ ᱟᱠᱟᱫᱟ, ᱥᱮ ᱩᱱᱠᱩᱣᱟᱜ ᱛᱟᱦᱮᱱ ᱞᱟᱹᱜᱤᱫ ᱛᱮ ᱛᱤᱱᱟᱹᱜ ᱜᱟᱱ ᱚᱲᱟᱜ ᱢᱮᱱᱟᱜ ᱟᱠᱟᱫᱟ, ᱚᱱᱟ ᱚᱲᱟᱜ ᱠᱚᱨᱮᱱᱟᱜ ᱪᱮᱫ ᱦᱟᱞᱚᱛ ᱱᱤᱛ? ᱦᱮᱸ, ᱟᱞᱮ ᱫᱚ ᱱᱚᱰᱮ ᱫᱚ ᱵᱤᱥᱮᱥ ᱠᱚᱨᱮ ᱚᱲᱟᱜ ᱫᱚ ᱦᱟᱸᱜ ᱚᱱᱠᱟ ᱞᱮᱠᱟ ᱛᱮᱫᱚ ᱵᱟᱹᱪᱩᱜᱼᱟ᱾ ᱱᱚᱣᱟ ᱵᱤᱥᱮᱥ ᱠᱚᱨᱮ ᱱᱚᱜᱼᱚᱭ ᱱᱤᱨᱚᱱ ᱫᱷᱚᱨᱚᱱ ᱥᱮ ᱡᱟᱹᱯᱩᱫ ᱫᱤᱱ ᱫᱚ ᱥᱮ ᱵᱚᱨᱥᱟ ᱫᱤᱱ ᱦᱚᱸ ᱡᱩᱫᱤ ᱵᱟᱭ ᱫᱟᱜ ᱠᱷᱟᱱ ᱫᱚ, ᱰᱷᱮᱨ ᱥᱚᱢᱚᱭ ᱜᱮ ᱱᱚᱣᱟ ᱫᱟᱨᱮ ᱩᱢᱩᱞ ᱨᱮᱜᱮ ᱱᱚᱰᱮ ᱫᱚ ᱠᱞᱟᱥ ᱦᱩᱭᱩᱜᱼᱟ ᱵᱮᱥᱤᱨ ᱵᱷᱟᱜᱽ᱾ ᱟᱨ ᱚᱲᱟᱜ ᱫᱚ ᱦᱟᱸᱜ ᱮᱠᱷᱚᱱ ᱯᱩᱱᱭᱟ ᱚᱲᱟᱜ ᱢᱮᱱᱟᱜᱼᱟ, ᱛᱚ ᱚᱱᱟ ᱫᱚ ᱥᱮᱨᱚᱠᱚᱢ ᱚᱲᱟᱜ ᱫᱚ ᱵᱟᱠᱚ ᱢᱮᱛᱟᱜᱼᱟ᱾ ᱴᱟᱞᱤ ᱚᱲᱟᱜ ᱠᱟᱱᱟ ᱵᱟᱨᱭᱟ ᱫᱚ, ᱟᱨ ᱵᱟᱨᱭᱟ ᱫᱚ ᱚᱱᱟ ᱯᱚᱞᱤᱛᱷᱤᱱ, ᱡᱟᱦᱟᱸ ᱫᱚ ᱦᱮᱸᱫᱮ ᱯᱚᱞᱤᱛᱷᱤᱱ ᱛᱮ ᱱᱚᱣᱟ ᱫᱟᱵ ᱢᱮᱱᱟᱜᱼᱟ᱾ ᱚᱲᱟᱜ ᱫᱚ ᱦᱟᱸᱜ ᱮᱠᱷᱚᱱ ᱫᱚ ᱯᱩᱱᱭᱟ ᱜᱮ ᱢᱮᱱᱟᱜᱼᱟ᱾ ᱟᱫᱚ ᱱᱚᱣᱟ ᱨᱮᱜᱮ ᱵᱚᱨᱥᱟ ᱫᱤᱱ ᱫᱚ ᱵᱤᱥᱮᱥ ᱠᱚᱨᱮ ᱫᱟᱜ ᱥᱚᱢᱚᱭ ᱫᱚ ᱮᱠᱴᱩ ᱚᱥᱩᱵᱤᱫᱷᱟ ᱦᱩᱭᱩᱜᱼᱟ᱾ ᱟᱨ ᱵᱟᱫ ᱵᱟᱹᱠᱤ ᱥᱚᱢᱚᱭ ᱫᱚ ᱚᱱᱟ ᱫᱟᱨᱮ ᱩᱢᱩᱞ ᱨᱮᱜᱮ ᱢᱩᱠᱛᱚ ᱯᱚᱨᱤᱵᱮᱥ, ᱡᱟᱦᱟᱸ ᱫᱚ ᱠᱷᱩᱞᱟᱹ ᱢᱤᱞᱟᱹ ᱯᱚᱨᱤᱵᱮᱥ, ᱱᱚᱣᱟ ᱨᱮᱜᱮ ᱠᱞᱟᱥ ᱠᱚᱫᱚ ᱦᱩᱭᱩᱜᱼᱟ᱾ ᱮᱸᱰᱮᱠᱷᱟᱱ ᱯᱟᱹᱴᱷᱩᱣᱟᱹ ᱠᱚᱣᱟᱜ ᱫᱟᱜ ᱫᱤᱱ ᱫᱚ ᱱᱟᱥᱮ ᱟᱱᱟᱴ ᱨᱮᱠᱚ ᱟᱱᱟᱴ ᱜᱚᱫᱚᱜ ᱜᱮᱭᱟ᱾ ᱛᱟᱦᱚᱞᱮ ᱱᱚᱣᱟ ᱢᱤᱫᱴᱟᱝ ᱮᱴᱠᱮᱴᱚᱬᱮ ᱠᱟᱱ ᱜᱮᱭᱟ᱾ ᱟᱫᱚ ᱦᱚᱸᱜᱼᱚᱭ ᱱᱚᱣᱟ ᱡᱮ ᱞᱚᱠᱰᱟᱣᱩᱱ, ᱠᱳᱨᱳᱱᱟ ᱠᱟᱞ ᱢᱤᱫᱴᱟᱝ ᱦᱮᱡ ᱮᱱᱟ, ᱛᱟᱦᱞᱮ ᱱᱚᱣᱟ ᱯᱚᱨᱮ ᱯᱟᱹᱴᱷᱩᱣᱟᱹ ᱠᱚ ᱪᱮᱛᱟᱱ ᱨᱮ ᱚᱠᱟ ᱞᱮᱠᱟᱱᱟᱜ ᱮᱥᱮᱨ ᱧᱮᱞᱚᱜ ᱠᱟᱱᱟ, ᱥᱮ ᱚᱱᱟ ᱟᱥᱨᱚᱢ ᱨᱮ ᱚᱠᱟ ᱞᱮᱠᱟᱱᱟᱜ ᱚᱨᱥᱚᱝ ᱵᱟᱡᱟᱣ ᱟᱠᱟᱱᱟ ᱚᱞᱚᱜ ᱯᱟᱲᱦᱟᱣ ᱨᱮ? ᱦᱮᱸ, ᱟᱫᱚ ᱱᱚᱣᱟ ᱟᱥᱨᱚᱢ ᱨᱮᱫᱚ ᱦᱟᱸᱜ ᱱᱚᱣᱟ ᱠᱳᱨᱳᱱᱟ ᱨᱮᱦᱚᱸ, ᱱᱚᱜᱼᱚᱭ ᱠᱳᱨᱳᱱᱟ ᱨᱮ ᱥᱠᱩᱞ ᱠᱚᱞᱮᱡᱽ ᱡᱚᱛᱚ ᱜᱮ ᱵᱚᱱᱫᱚ ᱛᱟᱦᱮᱸ ᱠᱟᱱᱟ᱾ ᱟᱫᱚ ᱟᱞᱮ ᱱᱚᱰᱮ ᱫᱚ ᱦᱟᱸᱜ ᱵᱚᱱᱫᱚ ᱫᱚ ᱚᱱᱠᱟ ᱵᱷᱟᱵ ᱛᱮᱫᱚ ᱵᱟᱝ ᱛᱟᱦᱮᱸ ᱠᱟᱱᱟ, ᱡᱩᱫᱤᱭᱳ ᱠᱚᱢ ᱜᱤᱫᱽᱨᱟᱹ ᱩᱱ ᱫᱚᱞᱮ ᱫᱚᱦᱚ ᱞᱮᱫ ᱠᱚᱣᱟ᱾ ᱟᱫᱚ ᱜᱟᱨᱡᱮᱱᱥ ᱠᱚᱣᱟᱜ ᱥᱮ ᱜᱚ-ᱵᱟᱵᱟ ᱠᱚᱣᱟᱜ ᱱᱚᱣᱟ ᱫᱚ ᱚᱱᱩᱨᱳᱫᱷ ᱛᱮᱜᱮ᱾ ᱟᱨ ᱵᱤᱥᱮᱥ ᱠᱚᱨᱮ ᱱᱚᱰᱮ ᱫᱚ ᱧᱮᱞ ᱟᱠᱟᱱᱟ ᱡᱮ ᱟᱭᱢᱟ ᱜᱤᱫᱽᱨᱟᱹ, ᱚᱱᱮᱠ ᱜᱤᱫᱽᱨᱟᱹ ᱨᱮᱱ ᱦᱚᱭᱛᱳ ᱜᱚᱜᱚ ᱵᱟᱹᱱᱩᱭᱟ, ᱥᱮ ᱚᱱᱮᱠ ᱜᱤᱫᱽᱨᱟᱹ ᱨᱮᱱ ᱵᱟᱵᱟ ᱵᱟᱹᱱᱩᱭᱟ, ᱱᱚᱜᱼᱚ ᱱᱚᱝᱠᱟᱱ ᱠᱚ ᱢᱮᱱᱟᱜ ᱠᱚᱣᱟ᱾ ᱟᱨ ᱨᱮᱸᱜᱮᱡ ᱚᱨᱮᱡ ᱜᱤᱫᱽᱨᱟᱹ ᱜᱮ ᱵᱮᱥᱤ ᱢᱮᱱᱟᱜ ᱠᱚᱣᱟ᱾ ᱛᱚ ᱡᱟᱦᱟᱸᱭ ᱜᱚ ᱵᱟᱵᱟ ᱫᱚ ᱱᱩᱠᱩ ᱫᱚ ᱱᱟᱢᱟᱞ ᱠᱟᱪᱷᱟᱲ ᱨᱮ ᱠᱳᱨᱳᱱᱟ ᱥᱚᱢᱚᱭ ᱦᱚᱭᱛᱳ ᱠᱚ ᱪᱟᱞᱟᱣ ᱞᱮᱱᱟ ᱠᱚ, ᱵᱟᱠᱚ ᱦᱮᱡ ᱫᱟᱲᱮᱭᱟᱫᱟ, ᱵᱟᱠᱚ ᱨᱩᱣᱟᱹᱲ ᱫᱟᱲᱮᱭᱟᱫᱟ ᱠᱚ, ᱜᱟᱹᱰᱤ ᱜᱷᱚᱲᱟ ᱠᱚ ᱵᱚᱱᱫᱚᱭᱮᱱᱟ᱾ ᱛᱟᱦᱞᱮ ᱱᱚᱜᱼᱚ ᱱᱚᱣᱟ ᱠᱚ ᱯᱚᱨᱤᱥᱛᱷᱤᱛᱤ ᱞᱮᱠᱟᱛᱮ ᱟᱥᱨᱚᱢ ᱫᱚ ᱦᱟᱸᱜ ᱟᱞᱮ ᱫᱚ ᱵᱟᱞᱮ ᱵᱚᱱᱫᱚ ᱫᱟᱲᱮ ᱠᱟᱣᱫᱟ, ᱵᱟᱞᱮ ᱵᱚᱱᱫᱚ ᱟᱠᱟᱫᱟ᱾ ᱢᱚᱴᱟᱢᱩᱴᱤ ᱩᱱ ᱦᱚᱸ 25 ᱥᱮ 35 ᱱᱚᱝᱠᱟ ᱫᱚ ᱥᱟᱨᱟ ᱠᱷᱚᱱ ᱜᱮ ᱜᱤᱫᱽᱨᱟᱹ ᱠᱚᱫᱚ ᱢᱮᱱᱟᱜ ᱠᱚᱜᱮᱭᱟ᱾ ᱟᱨ ᱜᱚ ᱵᱟᱵᱟ ᱦᱚᱸᱠᱚ ᱢᱮᱱ ᱠᱮᱫᱟ ᱡᱮ ᱟᱞᱮᱨᱮᱱ ᱜᱤᱫᱽᱨᱟᱹ ᱫᱚ ᱟᱥᱨᱚᱢ ᱨᱮᱠᱚ ᱛᱟᱦᱮᱸ ᱞᱮᱱᱠᱷᱟᱱ ᱜᱮ ᱴᱷᱤᱠ ᱠᱚ ᱛᱟᱦᱮᱱᱟ ᱱᱚᱣᱟ ᱠᱳᱨᱳᱱᱟ ᱨᱮᱦᱚᱸ᱾ ᱚᱲᱟᱜ ᱨᱮᱠᱚ ᱛᱟᱦᱮᱱ ᱠᱷᱟᱱ ᱫᱚ ᱦᱚᱭᱛᱳ ᱴᱷᱤᱠ ᱴᱷᱟᱠ ᱵᱟᱠᱚ ᱛᱟᱦᱮᱱᱟ᱾ ᱛᱟᱦᱞᱮ ᱠᱳᱨᱳᱱᱟ ᱯᱚᱨᱤᱥᱛᱷᱤᱛᱤ ᱨᱮᱦᱚᱸ ᱜᱤᱫᱽᱨᱟᱹ ᱫᱚ ᱢᱮᱱᱟᱜ ᱠᱚᱜᱮᱭᱟ ᱟᱥᱨᱚᱢ ᱨᱮ ᱟᱵᱟᱥᱤᱠ ᱞᱮᱠᱟᱛᱮ᱾ ᱟᱨ ᱵᱟᱫ ᱫᱤᱭᱮ ᱦᱚᱸ ᱡᱮ ᱟᱛᱳ ᱫᱤᱥᱚᱢ ᱨᱮᱫᱚ ᱚᱱᱠᱟ ᱠᱳᱨᱳᱱᱟ ᱫᱚ ᱵᱟᱝ ᱦᱮᱡ ᱟᱠᱟᱱᱟ ᱱᱚᱣᱟ ᱠᱚᱨᱮ ᱫᱚ᱾ ᱮᱱᱛᱮ ᱨᱮᱦᱚᱸ ᱚᱱᱟ ᱥᱳᱥᱟᱞ ᱰᱤᱥᱴᱮᱱᱥ ᱠᱚ ᱢᱟᱱᱟᱣ ᱠᱟᱛᱮ, ᱢᱟᱥᱠ ᱠᱚ ᱦᱚᱨᱚᱜ ᱠᱟᱛᱮ, ᱩᱱ ᱥᱚᱢᱚᱭ ᱫᱚ ᱯᱟᱹᱦᱤᱞ ᱧᱚᱜ ᱫᱚ ᱡᱚᱠᱷᱚᱱ ᱫᱚᱢᱮ ᱜᱮ ᱥᱳᱥᱟᱞ ᱢᱤᱰᱤᱭᱟ ᱠᱚᱨᱮ ᱦᱚᱸ ᱧᱮᱞᱚᱜ ᱠᱟᱱᱟ ᱡᱮ ᱫᱚᱢᱮ ᱠᱳᱨᱳᱱᱟ ᱦᱮᱡ ᱟᱠᱟᱱᱟ, ᱱᱚᱝᱠᱟ ᱚᱱᱠᱟᱭ ᱯᱮ, ᱥᱳᱥᱟᱞ ᱰᱤᱥᱴᱮᱱᱥ ᱢᱟᱱᱟᱣ ᱯᱮ, ᱢᱟᱥᱠ ᱠᱚ ᱦᱚᱨᱚᱜ ᱯᱮ, ᱚᱱᱠᱟ ᱞᱮᱠᱟ ᱛᱮᱜᱮ ᱱᱚᱰᱮ ᱫᱚ ᱦᱚᱨᱫᱚᱢ ᱜᱮ ᱱᱩᱠᱩ ᱚᱱᱟᱵᱟᱥᱤ ᱜᱤᱫᱽᱨᱟᱹ ᱡᱟᱦᱟᱸᱭ ᱫᱚ ᱚᱲᱟᱜ ᱠᱷᱚᱱ ᱠᱚ ᱦᱤᱡᱩᱜ ᱥᱮᱱᱚᱜᱼᱟ, ᱚᱲᱟᱜ ᱨᱮᱜᱮ ᱡᱚᱢ ᱠᱟᱛᱮ ᱱᱚᱰᱮ ᱠᱚ ᱥᱟᱨᱟ ᱠᱷᱚᱱ ᱜᱮᱠᱚ ᱯᱟᱲᱦᱟᱣᱟ ᱥᱚᱢᱚᱭ ᱥᱚᱢᱚᱭ᱾ ᱩᱱᱠᱩ ᱯᱟᱲᱦᱟᱣ ᱦᱚᱸᱠᱚ ᱦᱤᱡᱩᱜ ᱠᱟᱱ ᱛᱟᱦᱮᱸᱫ᱾ ᱟᱫᱚ ᱱᱚᱰᱮ ᱫᱚ ᱚᱱᱟᱛᱮ ᱱᱩᱠᱩ ᱜᱤᱫᱽᱨᱟᱹ ᱫᱚ ᱡᱮ ᱤᱥᱠᱩᱞ ᱵᱚᱱᱫᱚ ᱟᱠᱟᱱᱟ ᱠᱳᱨᱳᱱᱟ ᱦᱚᱛᱮᱡ ᱛᱮ, ᱱᱚᱣᱟ ᱫᱚ ᱱᱩᱠᱩ ᱫᱚ ᱟᱸᱪ ᱜᱮ ᱵᱟᱠᱚ ᱧᱟᱢ ᱟᱠᱟᱫᱟ᱾ ᱥᱮ ᱱᱩᱠᱩ ᱫᱚ ᱢᱟᱱᱮ ᱯᱩᱨᱟᱹᱴᱟᱭ ᱜᱮ ᱨᱟᱱᱤᱝ ᱨᱮᱜᱮ ᱢᱮᱱᱟᱜ ᱠᱚᱣᱟ᱾ ᱟᱨ ᱚᱱᱟ ᱦᱚᱛᱮᱡ ᱛᱮ ᱟᱞᱮ ᱡᱟᱦᱟᱸ ᱞᱮ ᱵᱩᱡᱽ ᱮᱫᱟ, ᱚᱱᱩᱵᱷᱚᱵ ᱮᱫᱟᱞᱮ ᱢᱟᱪᱮᱫ ᱠᱚ ᱥᱮ ᱫᱤᱫᱤᱢᱩᱱᱤ ᱠᱚ, ᱡᱮ ᱟᱛᱳ ᱰᱤᱦᱟᱹ ᱨᱮᱱ ᱜᱤᱫᱽᱨᱟᱹ ᱠᱷᱚᱱ ᱫᱚ ᱱᱩᱠᱩ ᱫᱚ ᱯᱩᱨᱟᱹᱴᱟᱭ ᱜᱮ ᱵᱷᱟᱹᱜᱤ ᱡᱟᱭᱜᱟ ᱨᱮᱜᱮ ᱢᱮᱱᱟᱜ ᱠᱚᱣᱟ ᱟᱨ ᱵᱷᱟᱹᱜᱤ ᱵᱷᱟᱵ ᱛᱮᱜᱮ ᱡᱟᱦᱟᱸ ᱠᱞᱟᱥ ᱨᱮᱭᱟᱜ ᱵᱤᱵᱷᱤᱱᱱᱚ ᱥᱟᱛᱟᱢ ᱨᱮᱭᱟᱜ ᱡᱟᱦᱟᱸ ᱥᱟᱵᱡᱮᱠᱴ, ᱱᱚᱣᱟ ᱠᱚᱦᱚᱸ ᱠᱚ ᱯᱩᱨᱟᱹᱣ ᱟᱠᱟᱫᱟ᱾ ᱱᱚᱜᱼᱚᱭ ᱛᱚ ᱱᱚᱵᱷᱮᱢᱵᱚᱨ ᱢᱟᱥ ᱚᱞᱨᱮᱰᱤ ᱞᱟᱦᱟ ᱛᱮᱜᱮ ᱠᱚ ᱠᱚ ᱯᱩᱨᱟᱹᱣ ᱪᱟᱵᱟᱣ ᱟᱠᱟᱫᱟ ᱠᱚ᱾ ᱟᱫᱚ ᱱᱚᱣᱟ ᱞᱮᱠᱟᱛᱮ ᱱᱚᱜᱼᱚᱭ ᱡᱮ ᱠᱳᱨᱳᱱᱟ ᱨᱮᱦᱚᱸ, ᱠᱳᱨᱳᱱᱟ ᱯᱚᱨᱤᱥᱛᱷᱤᱛᱤ ᱨᱮᱦᱚᱸ ᱟᱞᱮ ᱥᱳᱥᱟᱞ ᱰᱤᱥᱴᱮᱱᱥ ᱢᱟᱱᱟᱣ ᱠᱟᱛᱮ ᱠᱞᱟᱥ ᱠᱚ ᱱᱤᱛ ᱦᱚᱸ ᱞᱮᱛᱟᱲ ᱜᱮ ᱪᱟᱞᱟᱜ ᱠᱟᱱ ᱜᱮᱭᱟ᱾ ᱚᱱᱟ ᱞᱮᱠᱟᱛᱮ ᱱᱩᱠᱩ ᱜᱤᱫᱽᱨᱟᱹ ᱫᱚ ᱮᱴᱟᱜ ᱮᱴᱟᱜ ᱜᱤᱫᱽᱨᱟᱹ ᱠᱷᱚᱱ ᱫᱚ ᱚᱱᱮᱠᱴᱟ ᱜᱮ ᱮᱰᱵᱷᱟᱱᱥ ᱢᱮᱱᱟᱜ ᱠᱚᱣᱟ᱾ ᱱᱚᱣᱟ ᱦᱚᱛᱮᱡ ᱛᱮ ᱟᱞᱮ ᱦᱚᱸ ᱟᱹᱰᱤ ᱜᱚᱨᱵᱚ ᱞᱮ ᱵᱩᱡᱽ ᱮᱫᱟᱞᱮ᱾ ᱢᱟᱱᱮ ᱟᱹᱰᱤ ᱥᱟᱨᱦᱟᱣ ᱟᱱᱟᱜ ᱢᱤᱫᱴᱟᱝ ᱠᱟᱹᱢᱤ ᱦᱚᱨᱟ ᱡᱮ ᱩᱱᱠᱩ ᱯᱟᱹᱴᱷᱩᱣᱟᱹ ᱠᱚ ᱵᱟᱵᱚᱫ ᱛᱮ ᱱᱚᱣᱟ ᱢᱤᱫᱴᱟᱝ ᱩᱭᱦᱟᱹᱨ ᱵᱷᱟᱵᱽᱱᱟ᱾ ᱢᱮᱱᱠᱷᱟᱱ ᱱᱚᱝᱠᱟ ᱜᱮ ᱢᱤᱫᱴᱟᱝ ᱠᱩᱠᱞᱤ ᱱᱤᱛ ᱦᱤᱡᱩᱜᱚᱜ ᱠᱟᱱᱟ ᱡᱮ ᱡᱚᱛᱚ ᱦᱚᱲᱟᱜ ᱡᱤᱭᱚᱱ ᱨᱮᱜᱮ ᱡᱟᱦᱟᱱᱟᱜ ᱵᱟᱝ ᱡᱟᱦᱟᱱᱟᱜ ᱟᱱᱟᱴ ᱮᱴᱠᱮᱴᱚᱬᱮ ᱛᱟᱦᱮᱱ ᱜᱮᱭᱟ, ᱠᱟᱹᱢᱤ ᱞᱟᱸᱜᱟ ᱛᱟᱦᱮᱱ ᱜᱮᱭᱟ᱾ ᱮᱱᱛᱮ ᱠᱷᱟᱱ ᱟᱢᱟᱜ ᱦᱚᱸ ᱥᱠᱩᱞ ᱢᱮᱱᱟᱜ ᱟᱠᱟᱫᱟ, ᱥᱠᱩᱞ ᱛᱟᱭᱚᱢ ᱜᱷᱟᱨᱚᱸᱡᱽ ᱦᱚᱸ ᱢᱮᱱᱟᱜ ᱟᱠᱟᱫᱟ᱾ ᱟᱫᱚ ᱟᱢᱟᱜ ᱥᱠᱩᱞ ᱫᱚ ᱥᱮᱱ ᱦᱚᱸ ᱦᱩᱭ ᱟᱠᱟᱱᱟ, ᱧᱮᱞ ᱦᱚᱸ ᱦᱩᱭ ᱟᱠᱟᱱᱟ, ᱵᱟᱨᱭᱟᱜ ᱜᱮᱭᱟ ᱵᱮᱱ ᱢᱟᱪᱮᱫ᱾ ᱮᱱᱛᱮ ᱠᱷᱟᱱ ᱚᱱᱟ ᱥᱠᱩᱞ ᱠᱷᱚᱱ ᱦᱮᱡ ᱠᱟᱛᱮᱫ ᱥᱮ ᱜᱷᱟᱨᱚᱸᱡᱽ ᱦᱚᱸ ᱢᱤᱫᱴᱟᱝ ᱚᱠᱛᱚ ᱮᱢ, ᱚᱱᱟ ᱠᱚ ᱠᱷᱚᱱ ᱦᱚᱸ ᱱᱩᱠᱩ ᱟᱥᱨᱚᱢ ᱨᱮᱱ ᱯᱟᱹᱴᱷᱩᱣᱟᱹ ᱠᱚ ᱟᱨᱦᱚᱸ ᱚᱠᱛᱚ ᱮᱢ, ᱩᱱᱠᱩ ᱯᱟᱲᱦᱟᱣ ᱠᱚ ᱡᱤᱣᱤ ᱨᱮ ᱞᱟᱸᱜᱟ ᱟᱹᱭᱠᱟᱹᱜᱼᱟ ᱥᱮ ᱵᱟᱝᱟ? ᱱᱤᱛ ᱫᱷᱟᱹᱵᱤᱡ ᱛᱮᱫᱚ ᱦᱟᱸᱜ ᱚᱱᱠᱟ ᱫᱚ ᱦᱟᱸᱜ ᱚᱥᱩᱵᱤᱫᱷᱟ ᱫᱚ ᱟᱹᱣᱨᱤ ᱦᱩᱭᱩᱜ ᱜᱮᱭᱟ᱾ ᱱᱚᱜᱼᱚᱭ ᱡᱮ ᱥᱠᱩᱞ ᱴᱟᱭᱤᱢ ᱵᱟᱫ ᱫᱤᱭᱮ, ᱫᱷᱚᱨᱚ ᱥᱚᱨᱠᱟᱨᱤ ᱥᱠᱩᱞ ᱨᱮ ᱢᱟᱪᱮᱫ, ᱛᱟᱦᱚᱞᱮ ᱠᱷᱟᱱ ᱫᱚ ᱱᱚᱜᱼᱚᱭ ᱥᱮᱛᱟᱜ ᱨᱮᱦᱚᱸ ᱛᱚ ᱱᱚᱜᱼᱚᱭ ᱟᱥᱨᱚᱢ ᱨᱮᱜᱮᱧ ᱛᱟᱦᱮᱱᱟ ᱤᱧ ᱦᱚᱸ, ᱛᱟᱨᱯᱚᱨᱮ ᱚᱲᱟᱜ ᱜᱚᱢᱠᱮ ᱦᱚᱸ, ᱞᱚᱠᱠᱷᱤ ᱴᱩᱰᱩ, ᱵᱤᱥᱮᱥ ᱠᱚᱨᱮ ᱞᱚᱠᱠᱷᱤ ᱴᱩᱰᱩ ᱡᱩᱫᱤ ᱱᱚᱣᱟ ᱥᱟᱯᱳᱨᱴᱤᱝ ᱵᱟᱭ ᱮᱢ ᱠᱤᱧᱟᱹ ᱚᱲᱟᱜ ᱜᱚᱢᱠᱮ, ᱛᱟᱦᱚᱞᱮ ᱛᱚ ᱤᱧ ᱢᱚᱛᱚ ᱫᱚ ᱱᱚᱣᱟ ᱫᱚ ᱵᱟᱝ ᱥᱚᱢᱵᱷᱚᱵ ᱠᱚᱜᱼᱟ᱾ ᱛᱟᱦᱞᱮ ᱚᱱᱮ ᱡᱮ ᱩᱱᱟᱹᱜ ᱞᱟᱸᱜᱟ ᱵᱟᱹᱱᱩᱜᱼᱟ, ᱱᱚᱣᱟ ᱠᱟᱨᱚᱱ ᱛᱮᱜᱤᱧ ᱞᱟᱹᱭᱟ ᱡᱮ ᱥᱠᱩᱞ ᱠᱚᱨᱟᱣ ᱦᱩᱭᱱᱟ, ᱥᱮᱛᱟᱜ ᱨᱮᱫᱚ ᱟᱥᱨᱚᱢ ᱨᱮ ᱜᱤᱫᱽᱨᱟᱹ ᱯᱟᱲᱦᱟᱣ ᱦᱩᱭᱱᱟ᱾ ᱮᱴᱟᱜ ᱢᱟᱪᱮᱫ ᱠᱚᱢᱟ ᱢᱮᱱᱟᱜ ᱠᱚᱜᱮ, ᱫᱤᱫᱤᱢᱩᱱᱤ ᱠᱚᱢᱟ ᱢᱮᱱᱟᱜ ᱠᱚ, ᱚᱱᱟ ᱥᱟᱶ ᱥᱟᱶᱛᱮ ᱤᱧ ᱦᱚᱸ᱾ ᱥᱠᱩᱞ ᱯᱟᱲᱦᱟᱣ ᱯᱩᱨᱟᱹᱣ ᱛᱟᱭᱚᱢ ᱟᱵᱟᱨ ᱢᱟᱸᱡᱟᱱ ᱵᱮᱨ ᱦᱮᱡ ᱠᱟᱛᱮ ᱜᱮ, ᱡᱟᱦᱟᱸ ᱛᱤᱱ ᱩᱰᱟᱹᱝ ᱦᱮᱡ ᱠᱟᱛᱮ ᱜᱮ ᱢᱟᱸᱡᱟᱱ ᱵᱮᱨ ᱦᱚᱸ ᱟᱥᱨᱚᱢ ᱨᱮ ᱠᱞᱟᱥ ᱢᱮᱱᱟᱜᱼᱟ᱾ ᱛᱟᱨᱯᱚᱨᱮ ᱚᱱᱟ ᱥᱟᱶ ᱥᱟᱶᱛᱮ ᱚᱱᱮ ᱜᱚᱰᱟ ᱨᱮ ᱜᱤᱫᱽᱨᱟᱹ ᱠᱷᱮᱞᱳᱰ ᱤᱫᱤ ᱠᱚ ᱦᱩᱭᱩᱜᱼᱟ, ᱟᱨᱚ ᱧᱤᱫᱟᱹ ᱯᱟᱲᱦᱟᱣ ᱠᱚ ᱦᱩᱭᱩᱜᱼᱟ᱾ ᱟᱨ ᱚᱱᱟ ᱯᱚᱨᱮ ᱵᱤᱥᱮᱥ ᱠᱚᱨᱮ ᱟᱨᱚ ᱫᱷᱚᱨᱚ ᱱᱚᱜᱼᱚᱭ ᱯᱨᱚᱛᱛᱮᱠ ᱨᱚᱵᱤᱵᱟᱨ ᱡᱟᱦᱟᱸ ᱟᱵᱚᱣᱟᱜ ᱠᱟᱞᱪᱟᱨ ᱯᱨᱳᱜᱨᱟᱢ, ᱱᱚᱜᱼᱚ ᱱᱚᱣᱟ ᱠᱚ ᱢᱮᱱᱟᱜᱼᱟ᱾ ᱟᱫᱚ ᱱᱚᱜᱼᱚᱭ ᱡᱮ ᱵᱤᱵᱷᱤᱱᱱᱚ ᱨᱚᱠᱚᱢ ᱵᱷᱮᱨᱟᱭᱴᱤᱥ ᱯᱨᱳᱜᱨᱟᱢ, ᱱᱚᱰᱮ ᱫᱚ ᱫᱷᱚᱨᱚ ᱥᱠᱩᱞ ᱨᱮᱭᱟᱜ ᱡᱮᱢᱚᱱ ᱯᱤᱨᱤᱭᱳᱰ ᱢᱮᱱᱟᱜᱼᱟ, ᱟᱥᱨᱚᱢ ᱨᱮᱦᱚᱸ ᱚᱱᱠᱟ ᱯᱤᱨᱤᱭᱳᱰ ᱢᱮᱱᱟᱜᱼᱟ᱾ ᱟᱫᱚ ᱜᱤᱫᱽᱨᱟᱹ ᱠᱚᱫᱚ ᱱᱚᱜᱼᱚᱭ ᱡᱮ ᱢᱩᱠᱛᱚ ᱯᱚᱨᱤᱵᱮᱥ ᱨᱮ, ᱠᱷᱳᱞᱟ ᱢᱮᱞᱟ ᱯᱚᱨᱤᱵᱮᱥ ᱨᱮ, ᱫᱷᱚᱨᱚ ᱟᱠᱚ ᱞᱮᱠᱟᱛᱮ, ᱫᱷᱚᱨᱚ ᱱᱚᱰᱮ ᱫᱚ ᱠᱳᱱᱳ ᱯᱨᱮᱥᱟᱨ ᱥᱮ ᱪᱟᱯ ᱫᱚ ᱠᱷᱩᱵ ᱮᱠᱴᱟ ᱵᱟᱝ᱾ ᱠᱮᱵᱚᱞ ᱚᱠᱟ ᱯᱚᱛᱚᱵ ᱨᱮᱭᱟᱜ, ᱚᱠᱟ ᱥᱤᱞᱮᱵᱟᱥ ᱨᱮᱭᱟᱜ ᱪᱮᱫ ᱥᱟᱛᱟᱢ, ᱚᱱᱟ ᱠᱚ TLM ᱠᱚ ᱵᱮᱵᱚᱦᱟᱨ ᱡᱟᱦᱟᱸ ᱠᱚ, ᱱᱚᱜᱼᱚ ᱱᱚᱣᱟ ᱢᱟᱫᱽᱫᱷᱚᱢ ᱛᱮ ᱱᱚᱜᱼᱚᱭ ᱡᱮ ᱵᱤᱥᱮᱥ ᱠᱚᱨᱮ ᱱᱚᱰᱮ ᱫᱚ ᱯᱨᱮᱠᱴᱤᱠᱮᱞ ᱜᱮ ᱵᱮᱥᱤ ᱯᱨᱚᱭᱳᱜᱽ ᱦᱩᱭᱩᱜᱼᱟ᱾ ᱟᱫᱚ ᱤᱧ ᱦᱚᱸ ᱚᱱᱟ ᱯᱨᱮᱠᱴᱤᱠᱮᱞ ᱤᱧ ᱯᱨᱚᱭᱳᱜᱟ, ᱚᱱᱟ ᱦᱚᱛᱮᱡ ᱛᱮ ᱵᱳᱨ ᱵᱟᱹᱧ ᱵᱩᱡᱟ, ᱥᱮ ᱮᱴᱟᱜ ᱢᱟᱪᱮᱫ ᱠᱚᱦᱚᱸ, ᱱᱩᱠᱩ ᱠᱚᱦᱚᱸ ᱯᱨᱮᱠᱴᱤᱠᱮᱞ, ᱡᱮᱢᱚᱱ ᱡᱟᱦᱟᱸ ᱛᱤᱱᱟᱹᱜ ᱵᱤᱥᱮᱥ ᱠᱚᱨᱮ ᱠᱚᱵᱤᱛᱟ ᱠᱚ ᱥᱮ ᱮᱢᱱᱤ ᱜᱚᱞᱯᱚ ᱠᱚ, ᱱᱚᱜᱼᱚ ᱱᱟ ᱠᱚᱫᱚ ᱢᱟᱱᱮ ᱠᱤᱪᱷᱩ ᱡᱤᱱᱤᱥ ᱡᱩᱫᱤ ᱵᱟᱢ ᱩᱫᱩᱜ ᱟᱠᱚᱣᱟ, ᱛᱟᱦᱚᱞᱮ ᱱᱤᱡᱮ ᱦᱚᱸ ᱵᱷᱟᱹᱜᱤ ᱦᱚᱸ ᱵᱟᱢ ᱵᱩᱡᱟ, ᱜᱤᱫᱽᱨᱟᱹ ᱦᱚᱸ ᱵᱷᱟᱹᱜᱤ ᱵᱟᱠᱚ ᱵᱩᱡᱟ᱾ ᱵᱟᱠᱚ ᱵᱩᱡᱟ᱾ ᱟᱨ ᱱᱚᱜᱼᱚᱭ ᱡᱮ ᱤᱧ, ᱦᱮᱸ, ᱟᱫᱚ ᱱᱚᱰᱮ ᱱᱟᱥᱮᱱᱟᱜ ᱤᱧ ᱞᱟᱹᱭᱟᱜ ᱜᱮ ᱡᱮ ᱵᱳᱨ ᱫᱚ ᱥᱮ ᱮᱠᱴᱩ ᱞᱟᱸᱜᱟ ᱦᱚᱸ ᱱᱚᱣᱟ ᱠᱟᱨᱚᱱ ᱛᱮᱜᱮ ᱵᱟᱹᱧ ᱵᱩᱡᱟ ᱡᱮ ᱫᱷᱚᱨᱚ ᱚᱲᱟᱜ ᱜᱚᱢᱠᱮ ᱡᱟᱦᱟᱸᱭ ᱞᱚᱠᱠᱷᱤ ᱴᱩᱰᱩ, ᱱᱩᱭ ᱫᱚ ᱱᱚᱰᱮ ᱫᱚ ᱟᱡ ᱜᱮ ᱜᱚ ᱵᱟ ᱫᱚ ᱦᱟᱱᱮ ᱡᱮ ᱛᱤᱥ ᱥᱮᱫᱟᱭ ᱨᱮ ᱦᱚᱭᱛᱳ 3-4 ᱪᱟᱸᱫᱚ ᱟᱜᱮ ᱥᱮ 12 ᱢᱟᱥ ᱟᱜᱮ ᱜᱤᱫᱽᱨᱟᱹ ᱠᱚ ᱫᱚᱦᱚ ᱦᱚᱴᱚ ᱠᱟᱣᱫᱮᱭᱟ ᱡᱮ ᱱᱚᱜᱼᱚᱭ ᱡᱮ ᱩᱱᱤ ᱜᱮ ᱤᱧ ᱠᱷᱚᱱ ᱩᱱᱤ ᱜᱮ ᱵᱮᱥᱤ ᱯᱚᱨᱤᱪᱚᱨᱡᱟ ᱠᱚᱣᱟ ᱱᱤᱡᱮᱨ ᱜᱤᱫᱽᱨᱟᱹ ᱞᱮᱠᱟ᱾ ᱡᱚᱢ ᱧᱩ ᱠᱷᱚᱱ ᱦᱚᱭᱛᱳ ᱤᱡ ᱟᱰᱚ ᱠᱷᱚᱱ ᱮᱦᱚᱵ ᱠᱟᱛᱮ ᱦᱚᱭᱛᱳ ᱵᱚᱢᱤ ᱨᱩᱣᱟᱹ ᱠᱷᱚᱱ ᱤᱛᱛᱟᱫᱤ ᱤᱛᱛᱟᱫᱤ ᱵᱮᱯᱟᱨ ᱠᱚ ᱢᱮᱱᱟᱜᱼᱟ, ᱱᱚᱣᱟ ᱡᱮ ᱯᱚᱨᱤᱪᱚᱨᱡᱟ᱾ ᱟᱫᱚ ᱤᱧ ᱠᱷᱚᱱ ᱚᱱᱮ ᱚᱲᱟᱜ ᱜᱚᱢᱠᱮ ᱞᱚᱠᱠᱷᱤ ᱴᱩᱰᱩ ᱜᱮ ᱟᱨᱚ ᱵᱮᱥᱤ ᱚᱵᱚᱫᱟᱱ ᱛᱟᱭ, ᱚᱱᱟ ᱦᱚᱛᱮᱡ ᱛᱮ ᱤᱧ ᱫᱚ ᱠᱳᱱᱳ ᱞᱟᱸᱜᱟ ᱜᱮ ᱵᱟᱹᱧ ᱵᱩᱡᱟ ᱟᱨ ᱱᱤᱛ ᱫᱷᱟᱹᱵᱤᱡ ᱛᱮ ᱞᱟᱸᱜᱟ ᱟᱹᱣᱨᱤᱧ ᱵᱩᱡᱟ᱾ ᱮᱱᱛᱮᱠᱷᱟᱱ ᱚᱲᱟᱜ ᱜᱚᱢᱠᱮᱭᱟᱜ ᱦᱚᱸ ᱱᱚᱣᱟ ᱮᱱᱮᱢ ᱥᱟᱹᱨᱤᱜᱮ ᱟᱹᱰᱤ ᱢᱟᱨᱟᱝ ᱢᱤᱫᱴᱟᱝ ᱮᱱᱮᱢ ᱠᱟᱱᱟ᱾ ᱩᱱᱟᱹᱜ ᱜᱟᱱ ᱯᱟᱹᱴᱷᱩᱣᱟᱹ ᱡᱚᱛᱚᱱ ᱠᱚ, ᱩᱱᱠᱩ ᱥᱟᱞᱟᱜ ᱛᱟᱦᱮᱱ, ᱩᱱᱠᱩᱣᱟᱜ ᱫᱩᱠ ᱥᱩᱠ ᱨᱮ ᱛᱟᱦᱮᱱ, ᱥᱟᱹᱨᱤᱜᱮ ᱟᱹᱰᱤ ᱢᱟᱨᱟᱝ ᱢᱤᱫᱴᱟᱝ ᱠᱟᱹᱢᱤ ᱠᱟᱱᱟ ᱟᱨ ᱟᱹᱰᱤ ᱥᱟᱨᱦᱟᱣ ᱟᱱᱟᱜ ᱢᱤᱫᱴᱟᱝ ᱠᱟᱹᱢᱤ ᱠᱟᱱᱟ᱾ ᱢᱮᱱᱠᱷᱟᱱ ᱮᱱᱦᱚᱸ ᱦᱚᱸᱜᱼᱚᱭ ᱡᱮ ᱢᱤᱫᱴᱟᱝ ᱵᱟᱱᱟ ᱦᱚᱲ ᱛᱮ ᱢᱤᱫᱴᱟᱝ ᱟᱲᱟᱨ ᱵᱮᱱ ᱜᱚᱜ ᱟᱠᱟᱫᱟ ᱡᱮ ᱫᱟᱨᱟᱭ ᱠᱟᱱ ᱫᱤᱱ ᱨᱮᱱ ᱥᱟᱶᱛᱟ ᱨᱮᱱ ᱡᱟᱦᱟᱸᱭ ᱯᱤᱲᱦᱤ ᱠᱟᱱᱟ ᱠᱚ, ᱩᱱᱠᱩ ᱢᱤᱫᱴᱟᱝ ᱱᱟᱯᱟᱭ ᱢᱤᱫᱴᱟᱝ ᱡᱟᱭᱜᱟ ᱨᱮ ᱤᱫᱤ ᱥᱮᱴᱮᱨ ᱦᱚᱴᱚ ᱠᱟᱠᱚ, ᱦᱚᱸᱜᱼᱚᱭ ᱡᱮ ᱢᱤᱫᱴᱟᱝ ᱫᱟᱭᱵᱷᱟᱨ ᱢᱤᱫᱴᱟᱝ ᱜᱚᱜ ᱦᱩᱭ ᱟᱠᱟᱱᱟ᱾ ᱟᱨ ᱟᱢᱟᱜ ᱢᱤᱫᱴᱟᱝ ᱥᱤᱠᱠᱷᱚᱠᱚᱛᱟ ᱡᱤᱭᱚᱱ ᱡᱟᱦᱟᱸ ᱠᱟᱱ ᱛᱟᱢᱟ, ᱥᱮ ᱢᱟᱪᱮᱫ ᱞᱮᱠᱟᱛᱮ ᱡᱟᱦᱟᱸ ᱡᱤᱭᱚᱱᱮᱢ ᱠᱷᱟᱸᱰᱟᱣ ᱟᱠᱟᱫᱟ, ᱥᱟᱶᱛᱟ ᱨᱮᱱᱟᱜ ᱵᱩᱜᱤ ᱵᱟᱹᱲᱤᱡ ᱦᱚᱸᱢ ᱵᱩᱡᱟ, ᱢᱤᱫᱴᱟᱝ ᱥᱟᱶᱛᱟ ᱥᱩᱥᱟᱹᱨᱤᱭᱟᱹ ᱦᱚᱸ ᱠᱟᱱᱟᱢ, ᱢᱟᱹᱡᱷᱤ ᱯᱟᱨᱜᱟᱱᱟ ᱢᱚᱦᱚᱞ ᱨᱮᱱ ᱵᱟᱸᱠᱩᱲᱟ ᱛᱚᱞᱞᱟᱴ ᱯᱟᱨᱜᱟᱱᱟ ᱵᱟᱵᱟ ᱦᱚᱸ ᱠᱟᱱᱟᱢ᱾ ᱮᱱᱛᱮᱠᱷᱟᱱ ᱱᱚᱰᱮ ᱵᱟᱰᱟᱭ ᱥᱟᱱᱟᱧᱟ ᱡᱮ ᱱᱚᱣᱟ ᱥᱟᱶᱛᱟ ᱟᱨᱦᱚᱸ ᱥᱚᱨᱮᱥ ᱴᱷᱟᱶ ᱨᱮ ᱤᱫᱤ ᱞᱟᱹᱜᱤᱫ ᱛᱮ ᱱᱤᱛᱚᱜ ᱨᱮᱱ ᱯᱟᱹᱴᱷᱩᱣᱟᱹ ᱠᱚ ᱚᱠᱟ ᱚᱠᱟ ᱯᱨᱚᱯᱷᱮᱥᱚᱱ ᱨᱮ ᱥᱮᱱᱚᱜ ᱞᱟᱹᱠᱛᱤ ᱠᱟᱱᱟ, ᱥᱮ ᱚᱠᱟ ᱚᱠᱟ ᱯᱨᱚᱯᱷᱮᱥᱚᱱ ᱟᱯᱱᱟᱨ ᱞᱟᱹᱠᱛᱤ ᱠᱟᱱ ᱛᱟᱠᱚᱣᱟ? ᱴᱷᱤᱠ᱾ ᱱᱚᱜᱼᱚᱭ ᱡᱮ ᱯᱟᱹᱴᱷᱩᱣᱟᱹ ᱠᱚ ᱱᱤᱛᱚᱜ ᱵᱤᱥᱮᱥ ᱠᱚᱨᱮ ᱡᱟᱦᱟᱸ ᱧᱮᱞ ᱦᱩᱭᱩᱜ ᱠᱟᱱᱟ ᱡᱮ ᱱᱩᱠᱩ ᱫᱚ ᱱᱚᱜᱼᱚ ᱱᱚᱣᱟ ᱥᱮᱫ ᱛᱮ ᱫᱚᱢᱮ ᱜᱮᱠᱚ ᱛᱟᱭᱚᱢ ᱟᱠᱟᱱᱟ, ᱡᱮ ᱟᱵᱚ ᱴᱨᱮᱰᱤᱥᱚᱱᱟᱞ ᱥᱟᱢᱟᱡᱤᱠ ᱵᱷᱟᱵᱽ ᱛᱮᱫᱚ ᱰᱷᱮᱨ ᱯᱟᱹᱴᱷᱩᱣᱟᱹ ᱜᱮ ᱟᱹᱰᱤ ᱛᱟᱭᱚᱢ ᱨᱮ ᱢᱮᱱᱟᱜ ᱠᱚᱣᱟ᱾ ᱟᱫᱚ ᱱᱚᱣᱟ ᱫᱚ ᱦᱟᱸᱜ ᱴᱷᱤᱠ ᱵᱟᱝ ᱠᱟᱱᱟ᱾ ᱱᱚᱜᱼᱚ ᱱᱚᱰᱮ ᱟᱥᱨᱚᱢ ᱨᱮᱭᱟᱜ ᱡᱟᱦᱟᱸ ᱟᱥᱨᱚᱢᱤᱠ ᱥᱤᱥᱴᱮᱢ, ᱱᱚᱣᱟ ᱫᱚ ᱯᱩᱨᱟᱹᱴᱟ ᱜᱮ ᱡᱮ ᱟᱵᱚ ᱥᱚᱢᱟᱡᱽ ᱨᱮᱦᱚᱸ ᱢᱟᱹᱡᱷᱤ ᱟᱹᱨᱤ ᱥᱤᱥᱴᱮᱢ ᱢᱮᱱᱟᱜᱼᱟ, ᱱᱚᱣᱟ ᱠᱚᱫᱚ ᱪᱮᱫ ᱠᱟᱱᱟ? ᱥᱮ ᱟᱵᱚ ᱞᱮᱠᱟ ᱛᱮᱜᱮ ᱫᱷᱚᱨᱚᱢ ᱠᱚᱨᱚᱢ ᱠᱚᱨᱮᱱᱟᱜ ᱠᱟᱹᱢᱤ ᱠᱚ, ᱵᱚᱸᱜᱟ ᱵᱩᱨᱩ ᱠᱚ ᱢᱮᱱᱟᱜᱼᱟ, ᱵᱟᱦᱟ ᱥᱚᱨᱦᱟᱭ ᱠᱚ ᱢᱮᱱᱟᱜᱼᱟ, ᱡᱟᱦᱮᱨ ᱛᱷᱟᱱ, ᱦᱟᱲᱟᱢ ᱛᱷᱟᱱ ᱠᱚ ᱢᱮᱱᱟᱜᱼᱟ, ᱪᱤᱞᱤ ᱵᱚᱸᱜᱟ ᱢᱮᱱᱟᱜ ᱠᱚᱣᱟ᱾ ᱱᱚᱰᱮ ᱫᱚ ᱢᱤᱫ ᱠᱟᱹᱴᱤᱡ ᱠᱷᱚᱱ ᱜᱮ ᱱᱩᱠᱩ ᱯᱟᱹᱴᱷᱩᱣᱟᱹ ᱠᱚᱫᱚ ᱱᱚᱣᱟ ᱠᱚᱦᱚᱸ ᱢᱤᱫᱴᱟᱝ ᱥᱟᱢᱟᱡᱤᱠ ᱥᱤᱠᱠᱷᱟ ᱦᱚᱸ ᱮᱢᱟ ᱦᱩᱭᱩᱜᱼᱟ᱾ ᱟᱨ ᱚᱱᱟ ᱞᱮᱠᱟᱛᱮ ᱱᱚᱰᱮ ᱡᱟᱦᱟᱸ ᱧᱮᱞ ᱟᱠᱟᱱᱟ ᱡᱮ ᱟᱵᱚᱨᱮᱱ ᱡᱟᱦᱟᱸᱭ ᱦᱚᱭᱛᱳ ᱟᱥᱨᱚᱢᱤᱠ ᱜᱤᱫᱽᱨᱟᱹ ᱵᱟᱝ ᱠᱟᱱ ᱛᱟᱵᱚᱱᱟᱠᱚ, ᱯᱟᱹᱴᱷᱩᱣᱟᱹ ᱠᱚ ᱥᱠᱩᱞ ᱠᱚᱞᱮᱡᱽ ᱨᱮ ᱱᱤᱛ ᱦᱚᱸᱠᱚ ᱯᱟᱲᱦᱟᱣᱮᱫ ᱜᱮᱭᱟ᱾ ᱥᱟᱢᱟᱡᱤᱠ ᱥᱤᱠᱠᱷᱟ ᱫᱚ ᱚᱵᱚᱥᱥᱳᱭ ᱦᱟᱛᱟᱣ ᱫᱚᱨᱠᱟᱨ ᱢᱮᱱᱟᱜᱼᱟ, ᱠᱟᱨᱚᱱ ᱱᱤᱛᱚᱜ ᱟᱵᱚ ᱥᱟᱱᱛᱟᱞᱤ ᱢᱤᱰᱤᱭᱟᱢ ᱨᱮ ᱧᱮᱞᱚᱜ ᱠᱟᱱᱟ, ᱥᱮ ᱦᱚᱭᱛᱳ ᱠᱳᱱᱳ ᱡᱚᱵ ᱠᱟᱹᱢᱤ ᱠᱚᱨᱮ ᱦᱚᱸ ᱧᱮᱞᱚᱜ ᱠᱟᱱᱟ ᱡᱮ ᱟᱵᱚᱨᱮᱱ ᱯᱟᱹᱴᱷᱩᱣᱟᱹ ᱠᱚ ᱠᱚᱞᱮᱡᱽ, ᱤᱭᱩᱱᱤᱵᱷᱟᱨᱥᱤᱴᱤ ᱠᱚᱨᱮ, ᱱᱩᱠᱩ ᱦᱚᱸ ᱡᱩᱫᱤ ᱟᱵᱚ ᱥᱟᱢᱟᱡᱤᱠ ᱥᱤᱠᱠᱷᱟ ᱵᱟᱠᱚ ᱧᱟᱢᱟ, ᱫᱷᱚᱨᱚᱢ ᱠᱚᱨᱚᱢ ᱵᱟᱠᱚ ᱵᱩᱡᱟ, ᱟᱵᱚᱣᱟᱜ ᱢᱟᱹᱡᱷᱤ ᱟᱹᱨᱤ ᱥᱤᱥᱴᱮᱢ ᱵᱟᱠᱚ ᱵᱩᱡᱟ, ᱵᱚᱸᱜᱟ ᱵᱩᱨᱩ ᱵᱟᱠᱚ ᱵᱩᱡᱟ, ᱥᱮ ᱞᱟᱭ ᱞᱟᱠᱪᱟᱨ ᱠᱚ, ᱮᱱᱮᱡ ᱥᱮᱨᱮᱧ ᱠᱚᱦᱚᱸ ᱡᱩᱫᱤ ᱵᱟᱠᱚ ᱵᱩᱡᱟ, ᱱᱤᱛᱚᱜ ᱫᱚ ᱤᱱᱴᱟᱨᱵᱷᱤᱭᱩ ᱠᱚᱨᱮ ᱦᱚᱸ ᱧᱮᱞᱚᱜᱚᱜ ᱠᱟᱱᱟ ᱡᱮ ᱱᱚᱜᱼᱚ ᱱᱚᱣᱟ ᱠᱚᱦᱚᱸ ᱠᱩᱠᱞᱤ ᱠᱚ ᱛᱟᱦᱮᱱ ᱠᱟᱱ ᱜᱮᱭᱟ᱾ ᱛᱟᱦᱞᱮ ᱱᱚᱜᱼᱚ ᱱᱚᱣᱟ ᱫᱚ ᱮᱠᱟᱞ ᱡᱮ ᱟᱵᱚᱨᱮᱱ ᱱᱟᱦᱟᱜ ᱡᱩᱜᱽ ᱨᱮᱱ ᱯᱟᱹᱴᱷᱩᱣᱟᱹ ᱠᱚᱣᱟᱜ ᱵᱟᱭ ᱫᱚᱨᱠᱟᱨᱟ, ᱚᱱᱠᱟᱱᱟᱜ ᱫᱚ ᱵᱟᱝ ᱠᱟᱱᱟ᱾ ᱵᱟᱹᱵᱩ ᱢᱟᱹᱭ ᱛᱟᱠᱚ ᱤᱧᱤᱧ ᱢᱮᱛᱟ ᱠᱚᱣᱟ ᱡᱮ ᱡᱟᱦᱟᱸ ᱛᱤᱱᱟᱹᱜ ᱜᱮ ᱟᱵᱚ ᱫᱚ ᱦᱚᱭᱛᱳ ᱵᱟᱝᱞᱟ ᱛᱮ, ᱦᱤᱱᱫᱤ ᱛᱮ, ᱤᱝᱨᱮᱡᱤ ᱛᱮ, ᱡᱟᱦᱟᱱᱟᱜ ᱛᱮᱜᱮ ᱵᱚᱱ ᱯᱟᱲᱦᱟᱣ, ᱡᱮᱦᱮᱛᱩ ᱡᱚᱠᱷᱚᱱ ᱜᱮ ᱟᱢ ᱫᱚ ᱴᱨᱟᱭᱵᱮᱞᱮ ᱵᱩᱡᱷᱟᱹᱣᱮᱫ ᱢᱮᱭᱟ ᱦᱚᱭᱛᱳ, ᱤᱱᱴᱟᱨᱵᱷᱤᱭᱩ ᱠᱚᱨᱮ ᱡᱮ ᱱᱩᱭ ᱫᱚ ᱦᱚᱭᱛᱳ ᱢᱩᱨᱢᱩ ᱥᱮ ᱴᱩᱰᱩ, ᱦᱮᱢᱵᱨᱚᱢ, ᱱᱚᱣᱟ ᱠᱟᱥᱴ ᱨᱮᱱ ᱠᱟᱱᱟᱭ ᱥᱮ ᱥᱟᱱᱛᱟᱞ ᱠᱟᱱᱟᱭ, ᱛᱟᱦᱞᱮ ᱚᱵᱚᱥᱥᱳᱭ ᱚᱵᱚᱥᱥᱳᱭ ᱜᱮ ᱠᱤᱱᱛᱩ ᱱᱚᱜᱼᱚ ᱱᱚᱝᱠᱟᱱᱟᱜ ᱦᱚᱸ ᱠᱩᱠᱞᱤ ᱠᱚ ᱦᱤᱡᱩᱜᱼᱟ᱾ ᱛᱟᱨ ᱢᱟᱱᱮ ᱤᱱᱴᱟᱨᱵᱷᱤᱭᱩ ᱨᱮᱦᱚᱸ ᱥᱮ ᱡᱚᱵ ᱧᱟᱢ ᱞᱟᱹᱜᱤᱫ ᱛᱮᱦᱚᱸ ᱡᱮ ᱟᱵᱚ ᱫᱚ ᱥᱟᱶᱛᱟ ᱫᱚ ᱫᱚᱦᱚ ᱜᱮ ᱦᱩᱭᱩᱜᱼᱟ, ᱡᱮ ᱥᱟᱶᱛᱟ ᱨᱮᱭᱟᱜ ᱞᱟᱭᱼᱞᱟᱠᱪᱟᱨ ᱟᱹᱨᱤᱪᱟᱹᱞᱤ ᱱᱚᱣᱟ ᱫᱚᱦᱚ ᱜᱮ ᱦᱩᱭᱩᱜᱼᱟ᱾ ᱤᱧᱤᱧ ᱢᱮᱛᱟ ᱠᱚᱣᱟ, ᱵᱟᱹᱵᱩ, ᱡᱮ ᱱᱚᱣᱟ ᱫᱚ ᱟᱯᱮ ᱫᱚ ᱥᱮᱬᱟᱭ ᱯᱮ ᱜᱮ᱾ ᱟᱨ ᱟᱥᱨᱚᱢ ᱨᱮ ᱡᱟᱦᱟᱸ ᱛᱤᱱᱟᱹᱜ ᱵᱟᱹᱵᱩ ᱢᱟᱹᱭ ᱛᱟᱠᱚ ᱢᱮᱱᱟᱜ ᱠᱚᱣᱟ, ᱱᱩᱠᱩ ᱢᱟ ᱟᱫᱚ ᱚᱞᱨᱮᱰᱤ ᱚᱴᱳᱢᱮᱴᱤᱠ ᱠᱚ ᱥᱮᱬᱟᱭ ᱫᱟᱠᱚ᱾ ᱠᱟᱨᱚᱱ ᱯᱷᱤᱰᱵᱮᱠ ᱡᱟᱦᱟᱸ ᱧᱮᱞ ᱟᱠᱟᱱᱟ, ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱡᱚᱠᱷᱚᱱ ᱠᱚ ᱩᱰᱩᱝ ᱟᱠᱚ, ᱡᱮ ᱫᱟᱸᱥᱟᱭ ᱮᱱᱮᱡ ᱠᱚ ᱦᱤᱡᱩᱜᱼᱟ ᱱᱚᱰᱮ, ᱫᱷᱚᱨᱚ ᱱᱚᱣᱟ ᱟᱲᱯᱟᱥᱮ ᱠᱚᱨᱮ ᱫᱚ ᱫᱟᱸᱥᱟᱭ ᱮᱱᱮᱡ ᱠᱚ ᱦᱤᱡᱩᱜᱼᱟ, ᱟᱹᱰᱤ ᱵᱷᱟᱹᱜᱤ ᱜᱚᱨᱚᱵᱽ ᱵᱩᱡᱩᱜᱼᱟ ᱡᱮ ᱱᱚᱜᱼᱚᱭ ᱡᱮ ᱱᱩᱭ ᱫᱚᱭ ᱫᱟᱸᱥᱟᱭ ᱮᱱᱮᱡ ᱠᱟᱱᱟ᱾ ᱮᱨᱯᱚᱨ ᱠᱳᱱᱳ ᱡᱟᱭᱜᱟ ᱨᱤᱧ ᱪᱟᱞᱟᱣ ᱠᱟᱱᱟ, ᱡᱮ ᱯᱮᱲᱟ ᱦᱚᱲᱚᱜ ᱤᱧ ᱪᱟᱞᱟᱣ ᱠᱟᱱᱟ, ᱵᱟᱯᱞᱟ ᱦᱩᱭᱩᱜ ᱠᱟᱱᱟ, ᱤᱧᱤᱧ ᱧᱮᱞᱮ ᱠᱟᱱᱟ ᱤᱧ ᱨᱮᱱ ᱯᱟᱹᱴᱷᱩᱣᱟᱹ ᱜᱮ ᱦᱟᱱᱮ ᱛᱩᱢᱫᱟᱜ ᱴᱟᱢᱟᱠ ᱠᱚ ᱨᱩᱭᱮᱫᱟ᱾ ᱥᱮ ᱱᱩᱠᱩ ᱡᱟᱦᱟᱸᱭ ᱫᱚ ᱦᱚᱭᱛᱳ ᱪᱷᱟᱛᱨᱤ ᱠᱩᱲᱤ ᱜᱤᱫᱽᱨᱟᱹ, ᱱᱩᱠᱩ ᱦᱚᱸ ᱦᱚᱭᱛᱳ ᱫᱚᱝ ᱠᱚ ᱮᱱᱮᱡ ᱠᱟᱱᱟ, ᱥᱚᱨᱦᱟᱭ ᱠᱚ ᱮᱱᱮᱡ ᱠᱟᱱᱟ᱾ ᱱᱚᱣᱟ ᱠᱚ ᱟᱹᱰᱤ ᱜᱚᱨᱚᱵᱽ ᱵᱷᱟᱹᱜᱤ ᱵᱩᱡᱩᱜᱼᱟ᱾ ᱟᱨ ᱢᱤᱫᱴᱟᱝ ᱵᱤᱥᱮᱥ ᱠᱚᱨᱮ ᱡᱮ ᱦᱚᱭᱛᱳ ᱤᱧ ᱫᱚ ᱵᱟᱹᱧ ᱧᱮᱞ ᱴᱷᱤᱠᱮᱫ ᱠᱚᱣᱟ᱾ ᱛᱚ ᱩᱱᱠᱩ ᱫᱚ ᱦᱮᱡ ᱜᱚᱫ ᱮᱱᱟᱭᱮ, ᱦᱟᱱᱮ ᱟᱵᱚᱣᱟᱜ ᱴᱨᱮᱰᱤᱥᱚᱱᱟᱞ ᱞᱮᱠᱟ ᱛᱮᱜᱮ ᱡᱚᱦᱟᱨ ᱠᱮᱫᱟᱭᱮ᱾ ᱛᱟᱦᱞᱮ ᱱᱚᱣᱟ ᱠᱚᱫᱚ ᱫᱚᱨᱠᱟᱨ ᱢᱮᱱᱟᱜ ᱛᱟᱵᱚᱱᱟ᱾ ᱟᱵᱚ ᱵᱟᱹᱵᱩ ᱛᱟᱠᱚ ᱡᱟᱦᱟᱸ ᱛᱤᱱᱟᱹᱜ ᱮᱴᱟᱜ ᱵᱷᱟᱥᱟ ᱛᱮ ᱟᱵᱚ ᱵᱚᱱ ᱥᱮᱬᱟᱭ ᱨᱮᱦᱚᱸ, ᱟᱵᱚᱣᱟᱜ ᱞᱟᱭᱼᱞᱟᱠᱪᱟᱨ ᱫᱷᱚᱨᱚᱢ ᱠᱚᱨᱚᱢ ᱞᱟᱦᱟ ᱛᱮᱵᱚᱱ ᱥᱮᱬᱟᱭᱟ, ᱮᱨᱯᱚᱨ ᱱᱟᱦᱟᱜ ᱡᱩᱜᱽ ᱨᱮ ᱦᱚᱭᱛᱳ ᱠᱤᱪᱷᱩ ᱠᱤᱪᱷᱩ ᱫᱚ ᱮᱴᱟᱜᱟᱜ ᱥᱚᱝᱥᱠᱨᱤᱛᱤ ᱦᱚᱸ ᱦᱚᱭᱛᱳ ᱥᱮᱬᱟ ᱛᱮᱫᱚ ᱚᱥᱩᱵᱤᱫᱷᱟ ᱫᱚ ᱵᱟᱹᱱᱩᱜᱼᱟ᱾ ᱱᱚᱣᱟ ᱜᱮ ᱤᱧ ᱫᱩᱧ ᱢᱮᱱᱟ ᱡᱮ ᱥᱟᱱᱟᱢ ᱯᱟᱹᱴᱷᱩᱣᱟᱹ ᱠᱚᱜᱮ ᱞᱟᱦᱟᱛᱮ ᱱᱤᱡᱮᱨᱟᱜ ᱥᱮᱬᱟᱭ ᱛᱟᱵᱚᱱ ᱯᱮ, ᱚᱱᱟ ᱯᱚᱨᱮ ᱫᱚ ᱟᱫᱚ ᱮᱴᱟᱜ ᱠᱟᱞᱪᱟᱨ ᱥᱮᱬᱟᱭ ᱯᱮ, ᱛᱟᱛᱮ ᱦᱚᱭᱛᱳ ᱚᱱᱟ ᱫᱚ ᱠᱳᱱᱳ ᱠᱷᱩᱵ ᱮᱠᱴᱟ ᱮᱯᱷᱮᱠᱴ ᱫᱚ ᱵᱟᱭ ᱮᱢᱟ᱾ ᱵᱟᱭ ᱮᱢᱟ᱾ ᱢᱮᱱᱠᱷᱟᱱ ᱟᱯᱱᱟᱨᱟᱜ ᱡᱟᱦᱟᱸ ᱠᱟᱱᱟ, ᱚᱱᱟ ᱥᱮᱬᱟ ᱞᱟᱹᱠᱛᱤ ᱦᱚᱸ ᱠᱟᱱ ᱜᱮᱭᱟ᱾ ᱚᱱᱟ ᱥᱟᱢᱟᱡᱤᱠ ᱥᱤᱠᱠᱷᱟ ᱛᱤᱦᱤᱧ ᱵᱟᱰᱟᱭ ᱠᱟᱜ ᱦᱚᱸ ᱞᱟᱹᱠᱛᱤ ᱠᱟᱱᱟ, ᱪᱮᱫᱟᱜ ᱥᱮ ᱚᱱᱟ ᱠᱚ ᱱᱮᱛᱟᱨᱟᱜ ᱫᱤᱱ ᱨᱮᱫᱚ ᱤᱱᱴᱟᱨᱵᱷᱤᱭᱩ ᱨᱮᱦᱚᱸ ᱛᱟᱦᱮᱱ ᱠᱟᱱᱟ᱾ ᱟᱨ ᱟᱯᱱᱟᱨᱟᱜ ᱥᱟᱶᱛᱟ ᱵᱟᱵᱚᱫ ᱛᱮ, ᱟᱯᱱᱟᱨᱟᱜ ᱥᱮᱨᱣᱟ ᱵᱟᱵᱚᱫ ᱛᱮ ᱵᱟᱝ ᱵᱟᱰᱟᱭ ᱞᱮᱠᱷᱟᱱ ᱟᱯᱱᱟᱨᱟᱜ ᱨᱮᱦᱮᱫ ᱥᱟᱞᱟᱜ ᱜᱮ ᱥᱟᱹᱜᱟᱹᱭ ᱵᱟᱝ ᱛᱟᱦᱮᱱᱟ, ᱟᱯᱱᱟᱨᱟᱜ ᱩᱯᱨᱩᱢ ᱦᱚᱸ ᱦᱚᱭᱛᱳ ᱮᱴᱟᱜ ᱦᱚᱲ ᱴᱷᱮᱱ ᱵᱟᱢ ᱞᱟᱹᱭ ᱫᱟᱲᱮᱭᱟᱜᱼᱟ᱾ ᱱᱚᱝᱠᱟᱱᱟᱜ ᱢᱤᱫᱴᱟᱝ ᱥᱤᱪᱩᱭᱮᱥᱚᱱ, ᱦᱟᱞᱚᱛ ᱥᱟᱢᱟᱝ ᱨᱮ ᱦᱮᱡ ᱫᱟᱲᱮᱭᱟᱜᱼᱟ᱾ ᱚᱱᱟ ᱞᱮᱠᱟᱨᱮ ᱚᱱᱟ ᱥᱟᱢᱟᱡᱤᱠ ᱥᱤᱠᱠᱷᱟ ᱮᱠᱟᱞ ᱞᱟᱹᱠᱛᱤ ᱠᱟᱱᱟ᱾ ᱢᱮᱱᱠᱷᱟᱱ ᱵᱟᱵᱩᱱᱟᱛᱷ ᱜᱚᱢᱠᱮ, ᱢᱤᱫᱴᱟᱝ ᱢᱩᱪᱟᱹᱫ ᱢᱤᱫᱴᱟᱝ ᱠᱩᱠᱞᱤ ᱟᱢ ᱴᱷᱮᱱᱤᱧ ᱫᱚᱦᱚᱭᱟ ᱛᱤᱦᱤᱧ, ᱡᱮ ᱦᱚᱸᱜᱼᱚᱭ ᱡᱮ ᱟᱥᱨᱚᱢ ᱛᱤᱦᱤᱧ ᱛᱮᱭᱟᱨ ᱦᱩᱭ ᱟᱠᱟᱱᱟ, ᱯᱟᱲᱦᱟᱣ ᱠᱚ ᱪᱟᱞᱟᱜ ᱠᱟᱱᱟ ᱯᱟᱹᱴᱷᱩᱣᱟᱹ ᱠᱚ, ᱫᱟᱨᱟᱭ ᱠᱟᱱ ᱫᱤᱱ ᱨᱮ ᱱᱚᱣᱟ ᱟᱥᱨᱚᱢ ᱥᱮ ᱱᱚᱣᱟ ᱟᱥᱨᱚᱢ ᱨᱮᱱ ᱯᱟᱹᱴᱷᱩᱣᱟᱹ ᱠᱚ ᱚᱠᱟ ᱞᱮᱠᱟᱱ ᱴᱷᱟᱶ ᱨᱮ ᱟᱢ ᱧᱮᱞ ᱥᱟᱱᱟᱭᱮᱫ ᱢᱮᱭᱟ? ᱠᱷᱩᱵ ᱵᱷᱟᱜᱮ᱾ ᱦᱮᱸ, ᱱᱩᱠᱩ ᱯᱟᱹᱴᱷᱩᱣᱟᱹ ᱠᱚ, ᱱᱩᱠᱩ ᱫᱚ ᱤᱧᱟᱹᱜ ᱡᱟᱦᱟᱸ ᱫᱚ ᱩᱭᱦᱟᱹᱨ ᱵᱷᱟᱵᱽᱱᱟ ᱥᱮ ᱱᱤᱛ ᱫᱷᱟᱹᱵᱤᱡ ᱛᱮ ᱡᱚᱛᱚᱴᱟ ᱤᱧᱤᱧ ᱱᱩᱠᱩ ᱴᱷᱮᱱ ᱠᱷᱚᱱ ᱡᱟᱦᱟᱸ ᱫᱚ ᱡᱮ ᱮᱢ ᱨᱩᱣᱟᱹᱲ ᱤᱧ ᱡᱟᱦᱟᱸᱧ ᱮᱢ ᱟᱠᱟᱫ ᱯᱮᱭᱟ, ᱱᱚᱣᱟ ᱠᱚ ᱤᱧᱤᱧ ᱧᱟᱢᱮᱫ ᱜᱮᱭᱟ᱾ ᱟᱨ ᱚᱱᱟ ᱥᱟᱶ ᱥᱟᱶᱛᱮ ᱡᱮᱢᱚᱱ ᱢᱤᱫᱴᱟᱝ ᱯᱷᱳᱱ ᱛᱮᱦᱚᱸ ᱡᱳᱜᱟᱡᱳᱜᱽ ᱢᱮᱱᱟᱜᱼᱟ, ᱥᱮ ᱱᱩᱠᱩ ᱠᱚ ᱯᱟᱹᱴᱷᱩᱣᱟᱹ ᱠᱚ, ᱟᱥᱨᱚᱢ ᱨᱮᱱ ᱯᱟᱹᱴᱷᱩᱣᱟᱹ ᱠᱚ ᱚᱱᱮᱠᱮᱭ ᱠᱚ ᱦᱤᱡᱩᱜ ᱜᱮᱭᱟ ᱧᱮᱯᱮᱞᱚᱜ ᱦᱚᱸ᱾ ᱟᱨ ᱵᱷᱟᱹᱜᱤ ᱵᱷᱟᱹᱜᱤ ᱞᱟᱯᱷᱟᱝ ᱥᱮᱪᱮᱫ ᱨᱮ ᱢᱮᱱᱟᱜ ᱠᱚᱣᱟ, ᱰᱟᱠᱛᱟᱨ ᱤᱧᱡᱤᱱᱤᱭᱟᱨ ᱦᱚᱸ ᱱᱤᱛᱚᱜ ᱠᱚ ᱯᱟᱲᱦᱟᱣᱮᱫ ᱜᱮᱭᱟ ᱠᱚ ᱚᱱᱮᱠᱮ᱾ ᱟᱨ ᱚᱱᱟ ᱥᱟᱶ ᱥᱟᱶᱛᱮ ᱥᱚᱨᱠᱟᱨᱟᱜ ᱪᱟᱹᱠᱨᱤ ᱵᱟᱹᱠᱨᱤ ᱦᱚᱸᱠᱚ ᱧᱟᱢ ᱟᱠᱟᱫ ᱜᱮᱭᱟ ᱫᱚᱢᱮ ᱯᱟᱹᱴᱷᱩᱣᱟᱹ ᱜᱮ᱾ ᱟᱨ ᱢᱤᱫᱴᱟᱝ ᱵᱷᱟᱹᱜᱤ ᱡᱤᱱᱤᱥ ᱤᱧᱤᱧ ᱵᱩᱡᱟ ᱡᱮ ᱱᱩᱠᱩ ᱜᱤᱫᱽᱨᱟᱹ ᱫᱚ ᱱᱚᱝᱠᱟ ᱜᱮ ᱢᱮᱱ ᱦᱩᱭᱩᱜ ᱠᱟᱱ ᱛᱟᱦᱮᱸᱫ ᱡᱮ, "ᱮ ᱵᱟᱹᱵᱩ, ᱮ ᱢᱟᱹᱭ, ᱫᱷᱚᱨᱚ ᱟᱵᱚᱣᱟᱜ ᱡᱟᱦᱟᱸ ᱚᱲᱟᱜ ᱨᱮᱭᱟᱜ ᱡᱚᱢᱤ ᱡᱟᱭᱜᱟ ᱠᱚ ᱢᱮᱱᱟᱜ ᱜᱮᱭᱟ ᱟᱨ ᱜᱟᱭᱛᱤ ᱠᱩᱰᱤ ᱠᱚ, ᱱᱚᱣᱟ ᱠᱚᱫᱚ ᱚᱠᱚᱭ ᱦᱚᱸ ᱵᱟᱠᱚ ᱨᱮᱡ ᱫᱟᱲᱮᱭᱟᱯᱮᱭᱟ᱾ ᱮᱱᱛᱮ ᱨᱮᱦᱚᱸ ᱞᱟᱦᱟᱛᱮ ᱧᱮᱞ ᱯᱮ ᱡᱮ ᱡᱟᱠ ᱜᱚ ᱵᱟᱵᱟ ᱛᱟᱠᱚ ᱱᱚᱝᱠᱟ ᱞᱮᱠᱟ ᱛᱮᱠᱚ ᱦᱟᱨᱟ ᱢᱟᱱᱩᱥ ᱟᱠᱟᱫ ᱯᱮ ᱨᱮᱦᱚᱸ, ᱟᱯᱮ ᱫᱚ ᱠᱤᱪᱷᱩᱴᱟ ᱫᱚ ᱡᱤᱭᱚᱱ ᱠᱷᱟᱸᱰᱟᱣ ᱯᱨᱚᱥᱮᱥ ᱡᱟᱦᱟᱸ, ᱚᱱᱟ ᱫᱚ ᱯᱟᱞᱟᱴ ᱛᱟᱵᱚᱱ ᱯᱮ᱾ ᱪᱮᱫ ᱞᱮᱠᱟ ᱯᱟᱞᱟᱴ ᱫᱚ ᱡᱮ ᱵᱤᱱ ᱠᱚᱥᱴᱚ ᱠᱟᱛᱮᱫ, ᱜᱟᱹᱭᱛᱤ ᱠᱩᱰᱤ ᱵᱟᱝ ᱥᱟᱵ ᱠᱟᱛᱮᱫ ᱦᱚᱭᱛᱳ ᱵᱮᱵᱽᱥᱟ ᱵᱟᱱᱤᱡᱽᱡᱚ ᱱᱚᱣᱟ ᱨᱮᱦᱚᱸ ᱯᱮ ᱦᱮᱡ ᱫᱟᱲᱮᱭᱟᱜᱼᱟ ᱯᱮ ᱥᱮ ᱦᱤᱡᱩᱜ ᱛᱟᱵᱚᱱ ᱯᱮ᱾ ᱱᱚᱣᱟ ᱞᱮᱠᱟ ᱛᱮᱦᱚᱸ ᱱᱤᱛᱚᱜ ᱟᱥᱨᱚᱢ ᱠᱷᱚᱱ ᱡᱟᱦᱟᱸ ᱛᱤᱱᱟᱹᱜ ᱯᱟᱹᱴᱷᱩᱣᱟᱹ ᱠᱚᱠᱚ ᱩᱰᱩᱝ ᱟᱠᱟᱱᱟ ᱠᱚ, ᱱᱩᱠᱩ ᱦᱚᱸ ᱚᱱᱮᱠᱮᱭ ᱵᱮᱵᱽᱥᱟ ᱵᱟᱱᱤᱡᱽᱡᱚᱭᱮᱫᱟ ᱠᱚ ᱥᱮ ᱱᱚᱜᱼᱚ ᱱᱚᱣᱟ ᱦᱟᱨᱰ ᱣᱟᱨᱠ ᱡᱟᱦᱟᱸ ᱫᱚ ᱠᱚᱴᱷᱳᱨ ᱯᱚᱨᱤᱥᱨᱚᱢ, ᱱᱚᱣᱟ ᱠᱷᱚᱱ ᱫᱚ ᱪᱷᱩᱰᱟᱹᱨ ᱨᱮ ᱢᱮᱱᱟᱜ ᱠᱚᱣᱟ᱾ ᱟᱫᱚ ᱱᱚᱣᱟ ᱜᱮ ᱤᱧ ᱫᱩᱧ ᱟᱥᱟᱜᱼᱟ, ᱡᱮ ᱱᱩᱠᱩ ᱟᱥᱨᱚᱢ ᱨᱮᱱ ᱜᱤᱫᱽᱨᱟᱹ ᱠᱚ ᱡᱮ ᱦᱟᱯᱮᱱ ᱫᱤᱱ ᱨᱮᱦᱚᱸ ᱡᱟᱛᱮ ᱠᱚᱢ ᱯᱚᱨᱤᱥᱨᱚᱢ ᱛᱮ ᱵᱩᱫᱽᱫᱷᱤ ᱠᱷᱟᱴᱟᱣ ᱠᱟᱛᱮ ᱡᱟᱛᱮ ᱡᱤᱭᱚᱱ ᱠᱚ ᱠᱷᱟᱸᱰᱟᱣ ᱢᱟ, ᱡᱟᱦᱟᱸ ᱫᱚ ᱦᱩᱭᱩᱜ ᱠᱟᱱᱟ ᱥᱚᱢᱟᱡᱽ ᱨᱮᱭᱟᱜ ᱟᱹᱱ ᱟᱹᱨᱤ, ᱟᱹᱨᱤᱪᱟᱹᱞᱤ, ᱱᱚᱣᱟ ᱠᱚ ᱫᱚᱦᱚ ᱥᱟᱶ ᱥᱟᱶᱛᱮ ᱨᱩᱡᱤ ᱨᱳᱡᱽᱜᱟᱨ ᱨᱮ ᱢᱤᱫᱴᱟᱝ ᱥᱚᱦᱚᱡ ᱥᱤᱥᱴᱮᱢ, ᱡᱟᱦᱟᱸ ᱫᱚ ᱪᱟᱹᱠᱨᱤ ᱵᱟᱹᱠᱨᱤ ᱜᱮ ᱦᱩᱭᱩᱜ, ᱡᱟᱭᱦᱳᱠ ᱵᱮᱵᱽᱥᱟ ᱵᱟᱱᱤᱡᱽᱡᱚ ᱜᱮ ᱦᱩᱭᱩᱜ, ᱱᱚᱣᱟ ᱪᱮᱛᱟᱱ ᱨᱮᱜᱮ ᱤᱧ ᱫᱚ ᱯᱟᱹᱴᱷᱩᱣᱟᱹ ᱠᱚᱫᱚ ᱵᱮᱥᱤ ᱡᱳᱨᱤᱧ ᱮᱢᱟ ᱠᱚᱣᱟ᱾ ᱥᱮ ᱱᱚᱜᱼᱚ ᱱᱚᱣᱟ ᱠᱚ ᱠᱟᱹᱢᱤ ᱨᱮ ᱡᱩᱫᱤ ᱪᱟᱹᱠᱨᱤ ᱵᱟᱹᱠᱨᱤ ᱥᱮ ᱵᱮᱵᱽᱥᱟ ᱵᱟᱱᱤᱡᱽᱡᱚ ᱠᱟᱹᱢᱤ ᱨᱮ ᱡᱩᱫᱤ ᱤᱧ ᱯᱟᱹᱴᱷᱩᱣᱟᱹ ᱠᱚ ᱵᱮᱥᱤᱧ ᱧᱮᱞ ᱧᱟᱢ ᱠᱚᱣᱟ, ᱚᱞᱯᱚ ᱯᱚᱨᱤᱥᱨᱚᱢ ᱛᱮ ᱦᱚᱭᱛᱳ ᱠᱚ ᱨᱩᱡᱤ ᱨᱳᱡᱽᱜᱟᱨ ᱰᱷᱮᱨ ᱧᱚᱜ ᱠᱚ ᱠᱚᱨᱟᱣ ᱢᱟ, ᱱᱚᱣᱟ ᱜᱮ ᱤᱧ ᱫᱚ ᱵᱮᱥᱤ ᱜᱚᱨᱚᱵᱤᱧ ᱵᱩᱡᱟ ᱱᱚᱣᱟ ᱨᱮ ᱡᱩᱫᱤ ᱤᱧ ᱯᱟᱹᱴᱷᱩᱣᱟᱹ ᱠᱚᱧ ᱧᱮᱞ ᱠᱚ ᱠᱷᱟᱱ ᱫᱚ᱾ ᱮᱠᱟᱞ, ᱮᱠᱟᱞ᱾ ᱟᱨ ᱟᱹᱰᱤ ᱫᱟᱢᱟᱱ ᱠᱟᱛᱷᱟ ᱡᱮ ᱡᱟᱦᱟᱸᱭ ᱯᱟᱹᱴᱷᱩᱣᱟᱹ ᱠᱚ ᱛᱤᱦᱤᱧ ᱠᱚ ᱯᱟᱲᱦᱟᱜ ᱠᱟᱱᱟ, ᱩᱱᱠᱩ ᱫᱟᱨᱟᱭ ᱠᱟᱱ ᱫᱤᱱ ᱨᱮ ᱡᱟᱦᱟᱸ ᱦᱚᱭᱛᱳ ᱥᱮᱫᱟᱭ ᱢᱮᱱᱫᱚ ᱩᱱᱠᱩ ᱨᱮᱱ ᱚᱲᱟᱜ ᱦᱚᱲ ᱦᱚᱸ ᱩᱱᱟᱹᱜ ᱦᱟᱨᱰ ᱣᱟᱨᱠ ᱠᱚ ᱠᱟᱹᱢᱤ ᱠᱟᱫᱟ, ᱚᱠᱟᱨᱮ ᱦᱟᱥᱟ ᱠᱚ ᱢᱟᱜ ᱟᱠᱟᱫᱟ, ᱦᱮᱸ, ᱱᱟᱞᱦᱟ ᱛᱩᱢᱟᱹᱞ ᱠᱚ ᱥᱮᱱ ᱟᱠᱟᱱᱟ, ᱱᱟᱢᱟᱞ ᱠᱟᱹᱢᱤ ᱠᱚ ᱥᱮᱱ ᱟᱠᱟᱱᱟ, ᱚᱱᱟ ᱠᱚ ᱠᱟᱹᱢᱤ ᱵᱟᱫ ᱠᱟᱛᱮᱫ ᱚᱠᱟᱨᱮ ᱦᱟᱛᱟᱝ ᱠᱷᱟᱴᱟᱣ ᱠᱟᱛᱮᱫ ᱠᱚ ᱠᱟᱹᱢᱤ ᱫᱟᱲᱮᱭᱟᱜᱼᱟ ᱟᱨ ᱠᱚ ᱨᱩᱡᱤ ᱨᱳᱡᱽᱜᱟᱨ ᱫᱟᱲᱮᱭᱟᱜᱼᱟ, ᱟᱨᱡᱟᱣ ᱫᱟᱲᱮᱭᱟᱜᱼᱟ ᱠᱚ, ᱱᱚᱝᱠᱟᱱᱟᱜ ᱢᱤᱫᱴᱟᱝ ᱴᱷᱟᱶ ᱨᱮ ᱥᱟᱹᱨᱤᱜᱮ ᱡᱩᱫᱤ ᱯᱟᱹᱴᱷᱩᱣᱟᱹ ᱚᱱᱟ ᱴᱷᱟᱶ ᱨᱮᱭ ᱪᱟᱞᱟᱜᱼᱟᱭ, ᱮᱸᱰᱮᱠᱷᱟᱱ ᱢᱟᱪᱮᱫᱟᱜ ᱫᱚ ᱱᱚᱣᱟ ᱫᱚ ᱟᱹᱰᱤ ᱢᱟᱨᱟᱝ ᱢᱤᱫᱴᱟᱝ ᱧᱟᱢ ᱠᱟᱱᱟ᱾ ᱮᱱᱠᱷᱟᱱ ᱵᱟᱵᱩᱱᱟᱛᱷ ᱜᱚᱢᱠᱮ, ᱟᱢᱟᱜ ᱫᱟᱢᱟᱱ ᱠᱟᱛᱷᱟ ᱟᱨ ᱫᱟᱢᱟᱱ ᱚᱠᱛᱚ ᱟᱞᱮ ᱮᱢ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞᱟᱱ ᱦᱩᱭᱩᱜ ᱠᱟᱱᱟ᱾ ᱮᱱᱠᱷᱟᱱ ᱟᱵᱚ ᱵᱚᱱ ᱜᱟᱞᱢᱟᱨᱟᱣ ᱠᱮᱫᱟ ᱵᱟᱵᱩᱱᱟᱛᱷ ᱴᱩᱰᱩ ᱥᱟᱞᱟᱜ, ᱡᱟᱦᱟᱸᱭᱟᱜ ᱡᱤᱭᱚᱱ ᱱᱟᱦᱟᱜ ᱫᱚ ᱚᱠᱟ ᱞᱮᱠᱟ ᱠᱟᱛᱮᱫ ᱯᱟᱹᱴᱷᱩᱣᱟᱹ ᱠᱚ ᱥᱮᱪᱮᱫ ᱠᱚ ᱦᱩᱭᱩᱜᱼᱟ᱾ ᱢᱮᱱᱫᱚ ᱩᱱᱠᱩ ᱥᱮᱪᱮᱫ ᱠᱷᱟᱹᱞᱤ ᱯᱩᱛᱷᱤ ᱯᱚᱛᱚᱵ ᱛᱮᱫᱚ ᱵᱟᱝᱟ, ᱟᱯᱱᱟᱨᱟᱜ ᱥᱟᱶᱛᱟ ᱟᱹᱨᱤ ᱛᱮᱦᱚᱸ ᱥᱮᱪᱮᱫ ᱠᱚᱨᱮᱱᱟᱜ, ᱟᱯᱱᱟᱨᱟᱜ ᱞᱟᱠᱪᱟᱨ ᱛᱮᱦᱚᱸ ᱥᱮᱪᱮᱫ ᱠᱚᱨᱮᱱᱟᱜ, ᱟᱯᱱᱟᱨ ᱨᱮᱦᱮᱫ ᱥᱟᱞᱟᱜ ᱡᱚᱯᱲᱟᱣ ᱠᱟᱛᱮᱫ ᱩᱱᱠᱩ ᱞᱟᱯᱷᱟᱝ ᱥᱟᱹᱨ ᱨᱮᱠᱚ ᱞᱮᱠᱷᱟᱜ ᱢᱟ, ᱞᱟᱯᱷᱟᱝ ᱩᱛᱟᱹᱨ ᱨᱮᱠᱚ ᱪᱟᱞᱟᱜ ᱢᱟ, ᱱᱚᱝᱠᱟᱱᱟᱜ ᱢᱤᱫᱴᱟᱝ ᱠᱩᱨᱩᱢᱩᱴᱩ ᱢᱮᱱᱟᱜ ᱟᱠᱟᱫᱟ ᱵᱟᱵᱩᱱᱟᱛᱷ ᱴᱩᱰᱩ ᱜᱚᱢᱠᱮᱭᱟᱜ᱾ ᱟᱨ ᱱᱚᱣᱟ ᱫᱚ ᱟᱹᱰᱤ ᱥᱟᱨᱦᱟᱣ ᱟᱱᱟᱜ ᱠᱟᱹᱢᱤ ᱦᱚᱨᱟ ᱠᱟᱱᱟ᱾ ᱟᱨ ᱠᱷᱟᱹᱞᱤ ᱵᱟᱵᱩᱱᱟᱛᱷ ᱴᱩᱰᱩ ᱜᱚᱢᱠᱮ ᱫᱚ ᱵᱟᱝ, ᱩᱱᱤ ᱥᱟᱞᱟᱜ ᱢᱟᱪᱮᱫ ᱢᱟᱪᱮᱛᱟᱹᱱᱤ ᱦᱚᱸ ᱢᱮᱱᱟᱜ ᱟᱠᱟᱫ ᱠᱚᱣᱟ, ᱟᱨ ᱥᱟᱶᱛᱮ ᱡᱚᱛᱚ ᱠᱷᱚᱱ ᱢᱟᱨᱟᱝ ᱜᱚᱲᱚ ᱥᱚᱯᱚᱦᱚᱫ ᱨᱮ ᱚᱲᱟᱜ ᱮᱨᱟ, ᱞᱚᱠᱠᱷᱤ ᱴᱩᱰᱩ ᱜᱚᱭ ᱢᱮᱱᱟᱭ ᱠᱟᱫᱮᱭᱟ ᱥᱟᱶᱨᱮ, ᱟᱨ ᱩᱱᱠᱤᱱᱟᱜ ᱵᱟᱱᱟ ᱦᱚᱲᱟᱜ ᱠᱩᱨᱩᱢᱩᱴᱩ ᱛᱮ ᱱᱚᱣᱟ ᱟᱥᱨᱚᱢ ᱠᱤᱱ ᱪᱟᱞᱟᱣ ᱟᱠᱟᱫᱟ᱾ ᱟᱨ ᱱᱤᱛ ᱦᱟᱹᱵᱤᱡ ᱛᱮ ᱡᱟᱦᱟᱸᱭ ᱫᱚᱨᱚᱫᱤᱭᱟᱹ ᱫᱩᱞᱟᱹᱲᱤᱭᱟᱹ ᱠᱚ ᱢᱮᱱᱟᱜ ᱟᱠᱟᱫ ᱠᱚᱣᱟ, ᱟᱠᱚ ᱯᱷᱟᱱᱰ ᱦᱚᱸᱠᱚ ᱮᱢ ᱟᱠᱟᱫᱟ, ᱜᱚᱲᱚ ᱥᱚᱯᱚᱦᱚᱫ ᱠᱚ ᱮᱢ ᱟᱠᱟᱱᱟ, ᱟᱨ ᱜᱚᱲᱚ ᱥᱚᱯᱚᱦᱚᱫ ᱮᱢ ᱛᱟᱞᱟᱛᱮ ᱱᱚᱣᱟ ᱟᱥᱨᱚᱢ ᱪᱟᱞᱟᱜ ᱠᱟᱱᱟ᱾ ᱫᱟᱨᱟᱭ ᱠᱟᱱ ᱫᱤᱱ ᱨᱮ, ᱢᱮᱱᱫᱚ ᱥᱟᱶᱛᱟ ᱨᱮᱱ ᱫᱟᱨᱟᱭ ᱠᱟᱱ ᱫᱤᱱ ᱨᱮᱱ ᱯᱤᱲᱦᱤ ᱠᱚᱣᱟᱜ ᱟᱜᱟᱢ ᱢᱟᱨᱥᱟᱞ ᱰᱟᱦᱟᱨ ᱛᱮ ᱪᱟᱪᱳ ᱟᱠᱟᱫᱟᱭ᱾ ᱮᱱᱛᱮᱠᱷᱟᱱ ᱟᱵᱚᱣᱟᱜ ᱜᱟᱯᱟᱞᱢᱟᱨᱟᱣ ᱛᱤᱦᱤᱧ ᱫᱚ ᱱᱚᱰᱮ ᱜᱮ ᱛᱷᱩᱠᱩᱢ ᱦᱩᱭᱩᱜ ᱠᱟᱱᱟ᱾ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱛᱟᱵᱚᱱ ᱯᱮ ᱴᱨᱟᱭᱤᱵᱽ ᱴᱤᱵᱷᱤ᱾ If the channel of Tribe TV is not available, please call your cable operator. Free to air satellite GSAT 30 degree 83 degree east, frequency 3756 megahertz, symbol rate 15,000, DVD S2 setup box, City Cable 84, GTPL cable 72, Scan cable 79. In case of any query and WhatsApp, call 8100102979.